ᱟᱵᱚ ᱵᱚ ᱧᱮᱞ ᱫᱟᱲᱮᱭᱟᱜ ᱠᱟᱱᱟ, ᱡᱮᱛᱮ ᱯᱟᱨᱴᱤ ᱜᱮ ᱟᱵᱚ ᱞᱟᱹᱜᱤᱫ ᱫᱚ ᱵᱟᱠᱚ ᱠᱟᱹᱢᱤ ᱠᱟᱱᱟ᱾ ᱩᱱᱠᱩ ᱴᱷᱮᱱ ᱟᱹᱫᱤᱵᱟᱹᱥᱤ ᱮᱡᱮᱱᱰᱟ ᱵᱟᱹᱱᱩᱜᱼᱟ᱾ ᱟᱫᱚ ᱵᱷᱳᱴᱮᱢ ᱮᱢᱟᱭ ᱨᱮᱦᱚᱸ ᱵᱟᱢ ᱮᱢᱟᱭ ᱨᱮᱦᱚᱸ ᱪᱮᱫ ᱦᱚᱸ ᱯᱷᱚᱨᱚᱠ ᱫᱚ ᱵᱟᱭ ᱯᱟᱲᱟᱜᱼᱟ᱾ ᱱᱚᱣᱟ ᱯᱟᱹᱭᱞᱟᱹ ᱠᱟᱛᱷᱟ ᱠᱟᱱᱟ᱾ ᱫᱚᱥᱟᱨ ᱠᱟᱛᱷᱟ ᱫᱚ, ᱟᱵᱚ ᱵᱚ ᱢᱮᱱᱮᱜᱼᱟ ᱡᱮ ᱡᱟᱦᱟᱸᱭ ᱟᱹᱫᱤᱵᱟᱹᱥᱤ ᱥᱚᱢᱟᱡᱟᱜ ᱮᱡᱮᱱᱰᱟ ᱥᱟᱨᱱᱟ ᱫᱷᱚᱨᱚᱢ ᱠᱳᱰ ᱮ ᱮᱢᱚᱜᱼᱟ, ᱩᱱᱤ ᱫᱚ ᱟᱞᱮ ᱵᱷᱳᱴ ᱞᱮ ᱮᱢᱟᱭᱟ᱾ ᱛᱚ ᱱᱚᱣᱟ ᱢᱤᱫᱴᱟᱝ ᱥᱤᱫᱷᱟᱱᱛ ᱨᱮᱭᱟᱜ ᱠᱟᱛᱷᱟ ᱦᱩᱭᱱᱟ᱾ ᱛᱮᱥᱟᱨ ᱫᱚ ᱱᱤᱛ ᱯᱚᱨᱤᱥᱛᱷᱤᱛᱤ ᱨᱮᱭᱟᱜ ᱠᱟᱛᱷᱟ᱾ ᱡᱩᱫᱤ ᱟᱵᱚ ᱦᱚᱸ ᱵᱷᱳᱴ ᱨᱮᱵᱚ ᱛᱤᱸᱜᱩᱱᱟ, ᱵᱟᱠᱷᱟᱱ ᱟᱵᱚᱣᱟᱜ ᱮᱡᱮᱱᱰᱟ ᱵᱟᱝ ᱥᱟᱢᱟᱝ ᱠᱟᱛᱮ ᱦᱚᱸ ᱡᱟᱦᱟᱸᱭ ᱯᱟᱨᱴᱤ ᱵᱷᱳᱴ ᱮᱢᱚᱜ ᱨᱮᱭᱟᱜ ᱵᱚ ᱯᱨᱚᱪᱟᱨᱟ, ᱮᱸᱰᱮᱠᱷᱟᱱ ᱢᱟ ᱵᱤᱱᱟᱹ ᱮᱡᱮᱱᱰᱟ ᱛᱮ ᱡᱟᱦᱟᱸᱭ ᱯᱟᱨᱴᱤ ᱵᱚ ᱜᱚᱲᱚᱣᱟᱭ ᱠᱟᱱᱟ, ᱢᱟᱱᱮ ᱥᱚᱢᱟᱡᱽ ᱵᱚ ᱫᱷᱳᱠᱟᱭ ᱠᱟᱱᱟ᱾ 4 ᱱᱚᱢᱵᱚᱨ ᱫᱚ ᱟᱵᱚ ᱦᱟᱱᱟ ᱱᱚᱣᱟ ᱯᱟᱨᱴᱤ ᱠᱷᱚᱡ ᱡᱟᱦᱟᱸᱭ ᱠᱚ ᱱᱮᱛᱟ ᱠᱚ ᱛᱤᱸᱜᱩ ᱥᱟᱱᱟ ᱯᱮᱭᱟ, ᱵᱟᱝᱠᱷᱟᱱ ᱟᱵᱚ ᱤᱱᱰᱤᱯᱮᱱᱰᱮᱱᱴ ᱦᱚᱸᱵᱚ ᱛᱤᱸᱜᱩᱱᱟ᱾ ᱤᱱᱟᱹᱠᱷᱟᱱ ᱟᱵᱚ ᱟᱨ ᱵᱟᱹᱠᱤ ᱯᱟᱨᱴᱤ ᱟᱨ ᱟᱵᱚᱣᱟᱜ ᱪᱟᱯᱚ ᱡᱩᱲᱩ, ᱱᱚᱣᱟ ᱠᱚᱨᱮ ᱰᱷᱮᱨ ᱯᱷᱚᱨᱚᱠ ᱫᱚ ᱵᱟᱭ ᱧᱮᱞᱚᱜᱼᱟ᱾ ᱢᱟᱱᱮ ᱮᱠ ᱛᱚ ᱟᱢ ᱵᱷᱳᱴ ᱨᱮ ᱵᱟᱢ ᱫᱟᱲᱮᱭᱟᱜᱼᱟ, ᱟᱨᱮᱢ ᱫᱟᱲᱮᱜ ᱨᱮᱦᱚᱸ ᱵᱷᱳᱴ ᱛᱮ ᱟᱢ ᱮᱠᱞᱟ ᱛᱮᱫᱚᱢ ᱪᱮᱠᱟᱭᱟ? ᱛᱚ ᱟᱵᱚ ᱱᱤᱛ ᱢᱤᱫᱴᱟᱝ ᱱᱟᱣᱟ ᱦᱚᱨ ᱵᱚ ᱥᱟᱵ ᱟᱠᱟᱫᱼᱟ᱾ ᱥᱟᱸᱜᱮ ᱦᱚᱲ ᱵᱚ ᱡᱟᱜᱣᱟᱨ ᱠᱚᱣᱟ, ᱡᱩᱢᱤᱫ ᱠᱚᱣᱟ ᱟᱨ ᱮᱡᱮᱱᱰᱟ ᱪᱮᱛᱟᱱ ᱨᱮᱵᱚ ᱟᱱᱫᱳᱞᱚᱱᱟ᱾ ᱟᱫᱚ ᱡᱩᱫᱤ ᱟᱵᱚ ᱦᱚᱸ ᱵᱟᱹᱠᱤ ᱯᱟᱨᱴᱤ ᱟᱨ ᱥᱚᱝᱜᱚᱴᱷᱚᱱ ᱠᱚ ᱞᱮᱠᱟ ᱦᱚᱲ ᱮᱲᱮ ᱨᱮᱭᱟᱜ ᱵᱷᱳᱴ ᱠᱟᱨᱵᱟᱨ ᱨᱮᱵᱚ ᱟᱬᱜᱚᱱᱟ, ᱤᱱᱟᱹᱠᱷᱟᱱ ᱩᱱᱠᱩ ᱟᱨ ᱟᱵᱚ ᱛᱟᱞᱟᱨᱮ ᱯᱷᱚᱨᱚᱠ ᱫᱚ ᱵᱟᱭ ᱛᱟᱦᱮᱱᱟ᱾ ᱟᱨ ᱡᱩᱫᱤ ᱱᱤᱛ ᱥᱮᱸᱜᱮᱞ ᱨᱤᱱ ᱟᱹᱭᱩᱨᱤᱭᱟᱹ ᱠᱚ ᱱᱚᱣᱟ ᱵᱚ ᱢᱮᱱᱟ, ᱟᱞᱮ ᱫᱚ ᱯᱟᱨᱴᱤ ᱟᱨ ᱵᱷᱳᱴ ᱥᱟᱞᱟᱜ ᱫᱚ ᱱᱤᱛ ᱫᱚ ᱢᱚᱛᱞᱚᱵ ᱵᱟᱹᱱᱩᱜᱼᱟ, ᱟᱞᱮ ᱫᱚ ᱥᱚᱢᱟᱡᱽ ᱥᱟᱞᱟᱜ ᱢᱚᱛᱞᱚᱵ ᱢᱮᱱᱟᱜᱼᱟ, ᱥᱟᱨᱱᱟ ᱫᱷᱚᱨᱚᱢ ᱠᱳᱰ ᱥᱟᱞᱟᱜ ᱢᱚᱛᱞᱚᱵ ᱢᱮᱱᱟᱜᱼᱟ᱾ ᱟᱨ ᱚᱠᱚᱭ ᱠᱚ ᱚᱠᱟᱨᱮ ᱵᱷᱳᱴ ᱮᱢ ᱥᱟᱱᱟ ᱯᱮᱭᱟ, ᱟᱞᱮ ᱢᱟᱱᱟ ᱯᱮᱭᱟ᱾ ᱞᱮᱠᱤᱱ ᱡᱩᱫᱤ ᱥᱟᱨᱱᱟ ᱫᱷᱚᱨᱚᱢ ᱠᱳᱰ ᱨᱮᱭᱟᱜ ᱵᱟᱭ ᱨᱚᱲᱮᱜᱼᱟ, ᱱᱩᱭ ᱯᱟᱨᱴᱤ ᱵᱟᱭ ᱠᱟᱹᱢᱤ ᱠᱟᱱᱟ ᱡᱮ ᱟᱵᱚᱣᱟᱜ ᱥᱟᱱᱛᱟᱞᱤ ᱨᱟᱡᱽ ᱵᱷᱟᱥᱟ ᱨᱮᱭᱟᱜ, ᱢᱟᱨᱟᱝ ᱵᱩᱨᱩ ᱨᱮᱭᱟᱜ, ᱤᱱᱟᱹᱠᱷᱟᱱ ᱪᱮᱫᱟᱜ ᱵᱷᱳᱴ ᱵᱚ ᱮᱢᱟᱭᱟ? ᱦᱟᱺᱰᱤ ᱞᱟᱹᱜᱤᱫ, ᱯᱩᱭᱥᱟᱹ ᱞᱟᱹᱜᱤᱫ, ᱡᱤᱞ ᱞᱟᱹᱜᱤᱫ, ᱯᱷᱩᱴᱵᱚᱞ ᱡᱟᱹᱨᱥᱤ, ᱪᱮᱫ ᱠᱚ ᱞᱟᱹᱜᱤᱫ? ᱟᱫᱚ ᱱᱚᱝᱠᱟ ᱵᱚ ᱨᱚᱲ ᱠᱷᱟᱱ ᱟᱵᱚ ᱫᱚ ᱥᱚᱢᱟᱡᱽ ᱨᱮ ᱠᱟᱹᱴᱤᱡ ᱵᱷᱮᱜᱟᱨ ᱠᱚ ᱧᱮᱞ ᱵᱚᱣᱟ᱾ ᱵᱟᱝᱟ, ᱱᱩᱠᱩ ᱫᱚ ᱥᱚᱢᱟᱡᱽ ᱞᱟᱹᱜᱤᱫ ᱠᱚ ᱪᱤᱱᱛᱟᱹᱭᱮᱫᱼᱟ, ᱯᱟᱨᱴᱤ ᱟᱨ ᱵᱷᱳᱴ ᱞᱟᱹᱜᱤᱫ ᱫᱚ ᱵᱟᱝᱜᱮ᱾ ᱟᱨ ᱥᱚᱢᱟᱡᱽ ᱡᱩᱫᱤ ᱱᱚᱣᱟᱭ ᱵᱩᱡᱷᱟᱹᱣᱟ, ᱱᱩᱠᱩ ᱯᱚᱧᱡᱟᱵᱤ ᱠᱤᱥᱟᱱ, ᱪᱟᱹᱥᱤ ᱠᱚ ᱞᱮᱠᱟ, ᱤᱱᱟᱹᱠᱷᱟᱱ ᱱᱩᱠᱩ ᱦᱚᱸ ᱚᱠᱟ ᱯᱟᱨᱴᱤ ᱥᱟᱞᱟᱜ ᱦᱚᱸ ᱵᱟᱹᱱᱩᱜ ᱠᱚᱣᱟ, ᱱᱩᱠᱩ ᱥᱟᱞᱟᱜ ᱚᱠᱚᱭ ᱦᱚᱸ MLA MP ᱵᱟᱹᱱᱩᱜ ᱠᱚᱣᱟ᱾ ᱞᱮᱠᱤᱱ ᱪᱟᱹᱥᱤ ᱠᱚ ᱢᱤᱫ ᱟᱠᱟᱱᱟ ᱟᱠᱚᱣᱟᱜ ᱪᱟᱹᱥᱤ ᱡᱩᱲᱩ ᱞᱟᱹᱜᱤᱫ, ᱮᱡᱮᱱᱰᱟ ᱞᱟᱹᱜᱤᱫ᱾ ᱛᱚ ᱟᱵᱚ 50ᱴᱤ ᱜᱟᱱ ᱡᱤᱞᱟᱹ ᱨᱮ 1 ᱞᱟᱠᱷ ᱠᱷᱚᱱ ᱰᱷᱮᱨ ᱟᱹᱫᱤᱵᱟᱹᱥᱤ ᱢᱮᱱᱟᱜ ᱵᱚᱣᱟ᱾ 1-1 ᱞᱟᱠᱷ ᱦᱚᱲ ᱢᱤᱫ ᱫᱤᱱ ᱠᱚ ᱡᱟᱣᱨᱟ ᱞᱮᱱᱠᱷᱟᱱ ᱢᱤᱫᱴᱟᱝ ᱛᱟᱹᱨᱤᱠᱷ ᱨᱮ ᱵᱤᱱᱟ ᱵᱷᱳᱴ, ᱵᱤᱱᱟ ᱱᱮᱛᱟ, ᱵᱤᱱᱟ ᱯᱟᱨᱴᱤ ᱛᱮᱦᱚᱸ ᱟᱵᱚ ᱡᱟᱦᱟᱸ ᱵᱚ ᱠᱷᱚᱡᱽ ᱠᱟᱱᱟ, ᱥᱚᱨᱠᱟᱨ ᱟᱵᱚ ᱥᱟᱞᱟᱜ ᱮ ᱜᱟᱞᱢᱟᱨᱟᱣᱟ᱾ ᱟᱫᱚ ᱱᱚᱜᱼᱚ ᱱᱚᱝᱠᱟᱱᱟᱜ ᱚᱫᱽᱵᱷᱩᱛ ᱠᱟᱹᱢᱤ ᱥᱟᱠᱥᱮᱥ ᱞᱟᱹᱜᱤᱫ ᱛᱮᱫᱚ ᱟᱵᱚ ᱦᱚᱸ ᱠᱟᱹᱴᱤᱡ ᱚᱫᱽᱵᱷᱩᱛ ᱩᱭᱦᱟᱹᱨ ᱵᱤᱪᱟᱹᱨ ᱫᱚᱦᱚ ᱦᱩᱭᱩᱜᱼᱟ᱾ ᱟᱨ ᱚᱱᱟ ᱢᱟᱨᱮ ᱰᱟᱦᱟᱨ, ᱤᱧ ᱫᱚ ᱱᱚᱣᱟ ᱵᱷᱳᱴ ᱟᱨ ᱯᱟᱨᱴᱤ ᱫᱚ ᱱᱤᱛ ᱫᱚ ᱢᱟᱨᱮ ᱰᱟᱦᱟᱨ ᱜᱤᱧ ᱢᱮᱛᱟᱜᱼᱟ, ᱡᱚᱵ ᱛᱚᱠ ᱟᱵᱚᱨᱤᱱ ᱦᱚᱲ, ᱦᱚᱲ ᱡᱩᱢᱤᱫ, ᱵᱷᱳᱴ ᱡᱩᱢᱤᱫ ᱠᱟᱛᱷᱟ ᱵᱟᱠᱚ ᱵᱩᱡᱷᱟᱹᱣᱟ᱾ ᱟᱵᱚᱨᱤᱱ ᱢᱟ ᱚᱠᱟ ᱟᱹᱛᱩ ᱨᱮᱦᱚᱸ ᱡᱩᱢᱤᱫ ᱵᱟᱹᱱᱩᱜ ᱠᱚᱣᱟ᱾ ᱢᱟᱹᱡᱷᱤ ᱵᱟᱵᱟ ᱡᱩᱢᱤᱫ ᱨᱮᱭᱟᱜ ᱠᱟᱛᱷᱟ ᱵᱟᱭ ᱵᱩᱡᱷᱟᱹᱣᱟ ᱟᱨ ᱵᱟᱭ ᱠᱟᱹᱢᱤᱭᱟ᱾ ᱟᱨ ᱵᱷᱳᱴ ᱪᱮᱫᱟᱜ ᱠᱚ ᱮᱢᱟ ᱦᱚᱲ, ᱚᱱᱟ ᱦᱚᱸ ᱵᱟᱠᱚ ᱵᱟᱰᱟᱭᱟ ᱟᱵᱚᱨᱮᱱ᱾ ᱟᱫᱚ ᱱᱚᱝᱠᱟᱱ ᱯᱚᱨᱤᱥᱛᱷᱤᱛᱤ ᱨᱮᱦᱚᱸ ᱟᱵᱚ ᱱᱤᱛ ᱮᱡᱮᱱᱰᱟ ᱵᱚ ᱥᱟᱢᱟᱝ ᱟᱠᱟᱫᱼᱟ, ᱡᱩᱢᱤᱫ ᱠᱟᱛᱷᱟ ᱦᱚᱸᱵᱚ ᱞᱟᱹᱭᱮᱜᱼᱟ, ᱥᱚᱢᱟᱡᱽ ᱥᱩᱫᱷᱟᱹᱨ ᱠᱟᱛᱷᱟ ᱦᱚᱸ᱾ ᱟᱫᱚ ᱱᱚᱣᱟ ᱵᱷᱳᱴ ᱨᱮᱱᱟᱜ ᱦᱤᱡᱩᱜ ᱠᱟᱱ ᱥᱚᱢᱚᱭ ᱟᱵᱚ ᱟᱵᱚᱣᱟᱜ ᱵᱤᱥᱤᱥᱴᱚᱛᱟ, ᱢᱟᱱᱮ we are different, ᱱᱚᱣᱟ ᱥᱛᱷᱟᱯᱤᱛ ᱫᱚᱦᱚ ᱥᱟᱱᱟ ᱵᱚᱣᱟ ᱪᱮ we are also like others? ᱤᱱᱟᱹᱠᱷᱟᱱ ᱟᱵᱚᱨᱤᱱ ᱦᱚᱲ ᱦᱚᱸ ᱟᱵᱚ ᱵᱟᱹᱠᱤ ᱞᱮᱠᱟ ᱜᱮᱠᱚ ᱧᱮᱞ ᱵᱚᱣᱟ᱾ ᱤᱧᱟᱹᱜ ᱩᱭᱦᱟᱹᱨ ᱛᱮ ᱡᱟᱦᱟᱱ ᱞᱟᱵᱷ ᱵᱟᱭ ᱧᱮᱞᱚᱜ᱾ ᱫᱚᱥᱟᱨ ᱱᱤᱛ 2 ᱪᱟᱸᱫᱚ ᱵᱷᱤᱛᱟᱹᱨ ᱨᱮ ᱵᱷᱳᱴ ᱦᱩᱭᱩᱜᱼᱟ, ᱦᱩᱭᱮᱱ ᱵᱟᱫ ᱢᱟ ᱱᱟᱦᱟᱜ ᱵᱷᱳᱴ ᱪᱟᱵᱟᱜᱼᱟ ᱥᱮ᱾ ᱤᱱᱟᱹ ᱛᱟᱭᱚᱢ ᱢᱟ ᱟᱹᱛᱩ ᱫᱤᱥᱚᱢ ᱨᱮᱱ ᱦᱚᱲ ᱦᱚᱸ ᱤᱱᱠᱟᱹ ᱜᱮᱠᱚ ᱛᱟᱦᱮᱱᱟ, ᱟᱵᱚ ᱦᱚᱸ ᱤᱱᱠᱟᱹ ᱜᱮᱵᱚ ᱛᱟᱦᱮᱱᱟ᱾ ᱡᱟᱦᱟᱸᱭ ᱯᱟᱨᱴᱤ ᱜᱮᱠᱚ ᱫᱟᱲᱮᱜ, ᱟᱵᱚ ᱞᱟᱹᱜᱤᱫ ᱫᱚ ᱱᱟᱦᱟᱜ ᱵᱟᱠᱚ ᱠᱟᱹᱢᱤ ᱜᱮᱭᱟ᱾ ᱠᱟᱨᱚᱱ ᱱᱤᱛ ᱦᱚᱸ ᱟᱵᱚᱨᱤᱱ ᱦᱚᱲ ᱢᱟ ᱥᱟᱨᱱᱟ ᱫᱷᱚᱨᱚᱢ ᱠᱳᱰ ᱟᱱᱫᱳᱞᱚᱱ ᱨᱮᱦᱚᱸ ᱵᱟᱠᱚ ᱜᱚᱲᱚᱜ ᱠᱟᱱᱟ, ᱵᱷᱟᱥᱟ ᱨᱟᱡᱽᱵᱷᱟᱥᱟ ᱟᱱᱫᱳᱞᱚᱱ ᱨᱮ, ᱠᱩᱬᱵᱤ ᱵᱤᱨᱳᱫᱷ ᱟᱱᱫᱳᱞᱚᱱ ᱨᱮ᱾ ᱟᱨ ᱚᱱᱟᱛᱮ ᱥᱚᱨᱠᱟᱨ ᱟᱨ ᱥᱚᱢᱟᱡᱽ ᱵᱟᱱᱟᱨ ᱜᱮ ᱟᱞᱴᱤᱢᱮᱴᱟᱢ ᱵᱚ ᱮᱢ ᱟᱠᱟᱫ ᱠᱤᱱᱟ᱾ ᱞᱮᱠᱤᱱ ᱥᱚᱨᱠᱟᱨ ᱠᱷᱚᱡ ᱫᱚ ᱰᱷᱮᱨ ᱫᱚᱥ ᱱᱤᱛ ᱫᱚ ᱥᱚᱢᱟᱡᱟᱜ ᱧᱮᱞᱚᱜ ᱠᱟᱱᱟ᱾ ᱥᱚᱢᱟᱡᱽ ᱱᱚᱣᱟ ᱵᱟᱭ ᱨᱟᱠᱟᱵᱟ ᱡᱩᱢᱤᱫ ᱠᱟᱛᱮ, ᱤᱱᱟᱹᱠᱷᱟᱱ ᱥᱚᱨᱠᱟᱨ ᱪᱮᱫ ᱞᱮᱠᱟᱨᱮ ᱵᱤᱪᱟᱹᱨᱟ? ᱥᱚᱨᱠᱟᱨ ᱫᱚ ᱚᱠᱟ ᱥᱮᱫ ᱵᱷᱳᱴ ᱰᱷᱮᱨ, ᱚᱠᱟ ᱥᱮᱫ ᱦᱚᱲ ᱡᱩᱢᱤᱫ ᱰᱷᱮᱨ, ᱚᱱᱛᱮ ᱛᱟᱲᱟᱢᱟᱭ᱾ ᱟᱫᱚ ᱮᱱ ᱨᱮᱦᱚᱸ ᱤᱧ ᱛᱷᱚᱲᱟᱧ ᱯᱩᱥᱴᱟᱹᱣᱟᱫ ᱯᱮᱭᱟ ᱡᱮ ᱵᱷᱳᱴ ᱦᱤᱡᱩᱜ ᱞᱟᱹᱜᱤᱫ, ᱯᱟᱨᱴᱤ ᱠᱚᱫᱚ ᱵᱷᱳᱴ ᱞᱟᱹᱜᱤᱫ ᱠᱚ ᱛᱤᱸᱜᱩᱱ ᱜᱮᱭᱟ, ᱟᱨ ᱟᱵᱚᱨᱤᱱ ᱦᱚᱲ ᱦᱚᱸ ᱵᱷᱳᱴ ᱮᱢᱚᱜ ᱥᱟᱱᱟ ᱠᱚᱜᱮᱭᱟ, ᱵᱟᱵᱚ ᱢᱟᱱᱟ ᱫᱟᱲᱮᱭᱟᱠᱚᱣᱟ, ᱞᱮᱠᱤᱱ ᱱᱚᱣᱟ ᱥᱟᱸᱫᱮᱥ ᱫᱚᱵᱚ ᱮᱢ ᱫᱟᱲᱮᱭᱟᱠᱚᱣᱟ ᱡᱮ ᱚᱠᱚᱭ ᱯᱟᱨᱴᱤ ᱦᱚᱸ ᱱᱤᱛ ᱦᱟᱹᱵᱤᱡ ᱟᱵᱚ ᱞᱟᱹᱜᱤᱫ ᱪᱮᱫ ᱦᱚᱸ ᱵᱟᱠᱚ ᱠᱟᱹᱢᱤ ᱠᱮᱜᱼᱟ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱞᱟᱹᱜᱤᱫ᱾ ᱛᱚ ᱤᱱᱟᱹ ᱠᱷᱟᱱ ᱟᱵᱚ ᱞᱟᱹᱜᱤᱫ ᱡᱟᱦᱟᱸᱭ ᱨᱚᱲᱟᱭ, ᱠᱟᱹᱢᱤᱭᱟᱭ, ᱚᱱᱟ ᱨᱮᱭᱟᱜ ᱮᱡᱮᱱᱰᱟᱭ ᱥᱟᱢᱟᱝᱟ, ᱡᱟᱹᱨᱩᱲ ᱵᱚ ᱵᱷᱳᱴᱟᱭᱟ᱾ ᱟᱨ ᱵᱟᱝᱠᱷᱟᱱ ᱟᱹᱰᱤ ᱫᱷᱟᱣ ᱵᱚ ᱵᱷᱳᱴ ᱠᱮᱜᱼᱟ, ᱪᱟᱯᱚ ᱡᱩᱲᱩ ᱜᱮ᱾ ᱛᱚ ᱱᱤᱭᱟᱹ ᱫᱷᱟᱣ ᱵᱚ ᱵᱷᱳᱴ ᱨᱮᱦᱚᱸ ᱪᱟᱯᱚ ᱡᱩᱲᱩ ᱜᱮ᱾ ᱛᱚ ᱟᱞᱮ ᱥᱮᱸᱜᱮᱞ ᱣᱟᱞᱟ ᱫᱚ ᱵᱷᱳᱴ ᱟᱨ ᱯᱟᱨᱴᱤ ᱥᱟᱞᱟᱜ, ᱵᱷᱳᱴ ᱟᱨ ᱯᱟᱨᱴᱤ ᱨᱮᱭᱟᱜ ᱪᱤᱱᱛᱟᱹ ᱵᱟᱝ ᱠᱟᱛᱮ ᱥᱚᱢᱟᱡᱽ ᱨᱮᱭᱟᱜ ᱪᱤᱱᱛᱟᱹ ᱨᱮ ᱢᱮᱱᱟᱜ ᱞᱮᱭᱟ᱾ ᱥᱟᱨᱱᱟ ᱫᱷᱚᱨᱚᱢ ᱠᱳᱰ ᱪᱮᱫ ᱞᱮᱠᱟ ᱨᱮᱵᱚᱱ ᱧᱟᱢᱟ, ᱟᱫᱚ ᱱᱚᱣᱟ ᱠᱟᱛᱷᱟ ᱯᱨᱚᱪᱟᱨ ᱞᱮᱱᱠᱷᱟᱱ ᱡᱮᱛᱮ ᱟᱹᱛᱩ ᱨᱤᱱ ᱦᱚᱲ, ᱡᱮᱛᱮ ᱥᱚᱝᱜᱚᱴᱷᱚᱱ ᱨᱤᱱ ᱦᱚᱲ, ᱡᱮᱛᱮ ᱯᱟᱨᱴᱤ ᱨᱤᱱ ᱦᱚᱲ ᱦᱚᱸ ᱟᱵᱚᱣᱟᱜ ᱢᱤᱫᱴᱟᱝ ᱟᱭᱰᱤᱭᱳᱞᱚᱡᱤᱠᱟᱞ, ᱢᱟᱱᱮ ᱥᱤᱫᱽᱫᱷᱟᱱᱛᱤᱠ ᱥᱴᱮᱱᱰ ᱠᱚ ᱵᱩᱡᱷᱟᱹᱣ ᱧᱟᱢᱟ᱾ ᱞᱮᱠᱤᱱ ᱟᱵᱚ ᱨᱟᱡᱽᱱᱤᱛᱤ ᱵᱚ ᱵᱟᱹᱜᱤᱭᱟ, ᱚᱱᱟ ᱠᱟᱛᱷᱟ ᱫᱚ ᱵᱟᱝ᱾ ᱟᱵᱚ ᱫᱚ ᱨᱟᱡᱽᱱᱤᱛᱤ ᱪᱮᱛᱟᱱ ᱨᱮ ᱥᱚᱢᱟᱡᱽ ᱵᱚ ᱛᱤᱸᱜᱩ ᱠᱮᱴᱮᱡᱮᱜᱼᱟ, ᱢᱟᱱᱮ ᱨᱟᱡᱽᱱᱤᱛᱤ ᱫᱚ ᱥᱚᱢᱟᱡᱽ ᱮ ᱠᱚᱱᱴᱨᱳᱞ ᱢᱟ᱾ ᱱᱤᱛ ᱫᱚ ᱨᱟᱡᱽᱱᱤᱛᱤ ᱟᱵᱚᱣᱟᱜ ᱥᱚᱢᱟᱡᱽ ᱮ ᱠᱚᱱᱴᱨᱳᱞᱮᱜᱼᱟ, ᱦᱟᱺᱰᱤ ᱯᱟᱹᱨᱣᱟᱹ ᱪᱟᱠᱷᱱᱟ ᱴᱟᱠᱟ ᱯᱩᱭᱥᱟᱹ ᱛᱮ᱾ ᱢᱩᱥᱚᱞᱢᱟᱱ ᱠᱚᱫᱚ ᱨᱟᱡᱽᱱᱤᱛᱤ ᱠᱚ ᱠᱚᱱᱴᱨᱳᱞᱮᱜᱼᱟ ᱟᱠᱚᱣᱟᱜ ᱡᱩᱢᱤᱫ ᱛᱮ, ᱦᱚᱲ ᱡᱩᱢᱤᱫ ᱦᱚᱸ ᱵᱷᱳᱴ ᱡᱩᱢᱤᱫ ᱦᱚᱸ, ᱦᱤᱱᱫᱩ ᱠᱚᱦᱚᱸ ᱠᱷᱨᱤᱥᱴᱟᱱ ᱠᱚᱦᱚᱸ᱾ ᱟᱵᱚ ᱫᱚ ᱚᱱᱟ ᱱᱤᱛ ᱦᱟᱹᱵᱤᱡ ᱵᱟᱵᱚ ᱰᱮᱵᱷᱞᱚᱯ ᱟᱠᱟᱫᱼᱟ᱾ ᱟᱫᱚ ᱚᱠᱚᱭ ᱱᱚᱣᱟᱭ ᱰᱮᱵᱷᱞᱚᱯᱟᱭ? ᱦᱚᱲ ᱡᱩᱢᱤᱫ ᱟᱨ ᱵᱷᱳᱴ ᱡᱩᱢᱤᱫ, ᱟᱹᱫᱤᱵᱟᱹᱥᱤ ᱥᱮᱸᱜᱮᱞ ᱚᱵᱷᱤᱭᱟᱱ᱾ ᱟᱨ ᱡᱩᱫᱤ ᱱᱩᱭ ᱦᱚᱸ ᱵᱟᱹᱠᱤ ᱯᱟᱨᱴᱤ ᱠᱚ ᱞᱮᱠᱟ, ᱵᱟᱹᱠᱤ ᱦᱚᱲ ᱠᱚ ᱞᱮᱠᱟᱜᱮ ᱩᱭᱦᱟᱹᱨᱟᱭ, ᱨᱚᱲᱟᱭ, ᱠᱟᱹᱢᱤᱭᱟᱭ, ᱤᱱᱟᱹᱠᱷᱟᱱ ᱵᱟᱹᱠᱤ ᱟᱨ ᱟᱵᱚ ᱛᱟᱞᱟᱨᱮ ᱯᱷᱚᱨᱚᱠ ᱢᱟ ᱵᱟᱭ ᱛᱟᱦᱮᱱᱟ᱾ ᱛᱚ ᱟᱯᱮ ᱠᱚ ᱱᱚᱣᱟ ᱪᱮᱛᱟᱱ ᱨᱮ ᱛᱷᱚᱲᱟ ᱞᱟᱹᱭ ᱯᱮ ᱡᱮ ᱵᱤᱱᱟᱹ ᱮᱡᱮᱱᱰᱟ ᱛᱮ ᱟᱵᱚ ᱵᱷᱳᱴ ᱵᱚ ᱮᱢ ᱵᱟᱵᱚ ᱮᱢ, ᱡᱮ ᱯᱟᱨᱴᱤ ᱠᱚ ᱫᱟᱲᱮ, ᱚᱠᱚᱭ ᱯᱟᱨᱴᱤ ᱠᱚ ᱦᱟᱨᱟᱜ, ᱟᱵᱚᱣᱟᱜ ᱫᱚ ᱠᱳᱱᱳ ᱯᱷᱟᱭᱫᱟ ᱵᱟᱭ ᱦᱩᱭᱩᱜᱼᱟ᱾ ᱞᱮᱠᱤᱱ ᱱᱚᱣᱟ ᱤᱞᱮᱠᱥᱚᱱ ᱯᱤᱨᱤᱭᱚᱰ ᱨᱮᱦᱚᱸ ᱡᱩᱫᱤ ᱟᱵᱚ ᱟᱵᱚᱣᱟᱜ ᱮᱡᱮᱱᱰᱟ ᱟᱨ ᱦᱚᱲ ᱠᱚ ᱥᱚᱢᱟᱡᱽ ᱨᱮ ᱱᱚᱣᱟ ᱠᱟᱛᱷᱟ ᱵᱚ ᱞᱟᱹᱭ ᱫᱟᱲᱮᱭᱟᱠᱚᱣᱟ ᱡᱮ ᱵᱤᱱᱟᱹ ᱮᱡᱮᱱᱰᱟ ᱣᱟᱞᱟ ᱱᱩᱠᱩ ᱯᱟᱨᱴᱤ ᱠᱚ ᱵᱷᱳᱴ ᱮᱢ ᱠᱟᱛᱮ ᱪᱮᱫ ᱦᱚᱸ ᱞᱟᱵᱷ ᱵᱟᱭ ᱦᱩᱭᱩᱜᱼᱟ, ᱢᱮᱱᱠᱷᱟᱱ ᱡᱩᱫᱤ ᱱᱩᱠᱩ ᱟᱵᱚᱣᱟᱜ ᱮᱡᱮᱱᱰᱟ ᱠᱚ ᱥᱟᱢᱟᱝᱟ, ᱡᱟᱹᱨᱩᱲ ᱵᱚ ᱵᱷᱳᱴ ᱠᱚᱣᱟ᱾ ᱴᱷᱤᱠ ᱜᱮᱭᱟ᱾ ᱟᱪᱪᱷᱟ, ᱛᱟᱵᱚᱱ ᱱᱚᱜᱼᱚᱭ ᱜᱚᱢᱠᱮ, ᱱᱚᱜᱼᱚᱭ ᱵᱤᱪᱟᱹᱨ ᱨᱮᱭᱟᱜ ᱠᱟᱹᱴᱤᱡ ᱟᱵᱚ ᱯᱩᱥᱴᱟᱹᱣ ᱞᱟᱹᱜᱤᱫ ᱛᱮ ᱜᱚᱢᱠᱮ ᱞᱟᱹᱭᱟᱫ ᱵᱚᱱᱟᱭ᱾ ᱟᱨ ᱡᱟᱦᱟᱸᱭ ᱠᱚ ᱛᱟᱵᱚᱱ ᱱᱚᱣᱟ ᱪᱮᱛᱟᱱ ᱨᱮ ᱵᱤᱪᱟᱹᱨ ᱠᱚ ᱵᱚᱱ ᱮᱢ ᱠᱷᱟᱱ ᱫᱚ ᱢᱟ ᱵᱚᱱ ᱮᱢ ᱤᱫᱤᱭᱟ, ᱵᱟᱠᱷᱟᱱ ᱱᱚᱜᱼᱚᱭ ᱥᱚᱢᱚᱭ ᱫᱚ ᱛᱟᱵᱚᱱ ᱯᱟᱨᱚᱢ ᱤᱫᱤᱜᱼᱟ ᱱᱚᱝᱠᱟ ᱛᱮᱜᱮ᱾ ᱦᱮᱞᱳ, ᱱᱚᱨᱮᱱᱫᱨᱚ ᱵᱟᱹᱵᱩ, ᱟᱸᱡᱚᱢᱚᱜ ᱠᱟᱱᱟ? ᱦᱚᱸ, ᱦᱚᱸ, ᱟᱸᱡᱚᱢᱚᱜ ᱠᱟᱱᱟ ᱵᱮᱥ ᱜᱮ᱾ ᱟᱫᱚ ᱫᱚᱦᱲᱟ ᱛᱮ ᱥᱟᱱᱟᱢ ᱠᱚᱜᱮ ᱜᱚᱢᱠᱮ ᱛᱤᱠᱤᱱ ᱥᱟᱶᱛᱮ ᱟᱹᱞᱤᱧᱟᱜ ᱜᱩᱱᱢᱟᱱ ᱡᱚᱦᱟᱨ᱾ ᱟᱫᱚ ᱜᱚᱢᱠᱮ ᱛᱤᱠᱤᱱ ᱱᱤᱛᱚᱜ ᱡᱟᱦᱟᱸ ᱠᱤᱱ ᱫᱚᱦᱚ ᱠᱮᱜᱼᱟ, ᱠᱷᱟᱴᱚ ᱢᱚᱪᱟ ᱛᱤᱧ ᱢᱮᱱᱟ, ᱟᱵᱚ ᱡᱟᱦᱟᱸ ᱛᱤᱱᱟᱹᱜ ᱫᱚᱞ ᱜᱮ ᱢᱮᱱᱟᱜ ᱠᱚ, ᱟᱵᱚ ᱞᱟᱹᱜᱤᱫ ᱫᱚ ᱟᱡᱮᱱᱰᱟ ᱫᱚ ᱱᱟᱦᱟᱜ ᱵᱟᱠᱚ ᱫᱚᱦᱚ ᱟᱠᱟᱫᱟ᱾ ᱛᱮᱬᱩ ᱡᱟᱦᱟᱸᱭ ᱜᱮ ᱵᱷᱳᱴ ᱵᱚ ᱮᱢᱟᱭ, ᱟᱵᱚᱣᱟᱜ ᱠᱟᱛᱷᱟ ᱫᱚ ᱵᱟᱠᱚ ᱟᱸᱡᱚᱢᱟ᱾ ᱛᱟᱦᱞᱮ ᱜᱚᱢᱠᱮ ᱛᱤᱠᱤᱱ ᱡᱟᱦᱟᱸ ᱠᱤᱱ ᱢᱮᱱ ᱠᱮᱜᱼᱟ, ᱟᱵᱚ ᱡᱟᱦᱟᱸ ᱵᱚ ᱫᱚᱦᱚ ᱟᱠᱟᱫᱼᱟ, ᱟᱞᱮ ᱫᱚ ᱥᱟᱨᱱᱟ ᱫᱷᱚᱨᱚᱢ ᱟᱨ ᱥᱚᱢᱟᱡᱽ ᱩᱛᱱᱟᱹᱣ ᱞᱟᱹᱜᱤᱫ ᱡᱟᱦᱟᱸᱭ ᱥᱟᱨᱱᱟ ᱫᱷᱚᱨᱚᱢ ᱮ ᱮᱢᱟ ᱞᱮᱭᱟ, ᱩᱱᱤ ᱞᱮ ᱮᱢᱟᱭᱟ᱾ ᱟᱨ ᱟᱵᱚᱣᱟᱜ ᱥᱚᱢᱟᱡᱽ ᱪᱮᱛᱟᱱ ᱨᱮ ᱟᱵᱚ ᱢᱮᱱ ᱫᱚᱨᱠᱟᱨ ᱡᱮ ᱟᱞᱮ ᱫᱚ ᱵᱷᱳᱴ ᱞᱟᱹᱜᱤᱫ ᱦᱚᱸ ᱵᱟᱹᱱᱩᱜ ᱞᱮᱭᱟ, ᱪᱮ ᱚᱠᱚᱭ ᱯᱟᱨᱴᱤ ᱞᱟᱹᱜᱤᱫ ᱦᱚᱸ ᱵᱟᱹᱱᱩᱜ ᱞᱮᱭᱟ᱾ ᱟᱞᱮ ᱫᱚ ᱟᱞᱮ ᱥᱚᱢᱟᱡᱽ ᱫᱩᱞᱟᱹᱲᱤᱭᱟᱹ, ᱥᱚᱢᱟᱡᱽ ᱵᱟᱧᱪᱟᱣ ᱞᱟᱹᱜᱤᱫ ᱟᱨ ᱥᱟᱨᱱᱟ ᱫᱷᱚᱨᱚᱢ ᱪᱮᱫ ᱞᱮᱠᱟ ᱛᱮᱵᱚ ᱧᱟᱢᱟ, ᱱᱚᱣᱟ ᱞᱟᱹᱜᱤᱫ ᱟᱞᱮᱭᱟᱜ ᱫᱚ ᱯᱨᱚᱥᱟᱨ ᱯᱨᱚᱪᱟᱨ ᱪᱟᱹᱞᱩ ᱟᱠᱟᱱᱟ᱾ ᱟᱨ ᱱᱚᱣᱟ ᱟᱡᱮᱱᱰᱟ ᱪᱮᱛᱟᱱ ᱨᱮ ᱡᱟᱦᱟᱸᱭᱮ ᱢᱮᱱᱟᱭ, ᱦᱚᱸ ᱟᱯᱮ ᱥᱟᱨᱱᱟ ᱫᱷᱚᱨᱚᱢ ᱤᱧ ᱮᱢᱟ ᱯᱮᱭᱟ, ᱟᱯᱮ ᱥᱚᱢᱟᱡᱽ ᱨᱮ ᱡᱟᱦᱟᱸ ᱡᱟᱦᱟᱸ ᱫᱚᱨᱠᱟᱨ, ᱨᱟᱡᱽᱵᱷᱟᱥᱟ ᱵᱮᱱᱟᱣ ᱟᱨ ᱚᱱᱱᱟᱱᱚ ᱢᱟᱱᱮ ᱢᱟᱹᱡᱷᱤ ᱵᱮᱵᱚᱥᱛᱷᱟ ᱨᱮ ᱯᱚᱨᱤᱵᱚᱨᱛᱚᱱ, ᱡᱟᱦᱟᱸ ᱜᱮ ᱢᱮᱱᱟᱭ ᱡᱟᱦᱟᱸᱭ ᱯᱟᱨᱴᱤ ᱜᱮ, ᱩᱱᱤ ᱯᱟᱨᱴᱤ ᱫᱚᱞᱮ ᱮᱢᱟᱭ ᱜᱮᱭᱟ᱾ ᱛᱚ ᱪᱮᱫ ᱦᱚᱸ ᱡᱩᱫᱤ ᱵᱟᱠᱚ ᱢᱮᱱᱟ, ᱟᱠᱚᱣᱟᱜ ᱟᱡᱮᱱᱰᱟ ᱜᱮ ᱵᱟᱹᱱᱩᱜ ᱟᱱᱟ, ᱮᱱᱠᱷᱟᱱ ᱫᱚ ᱟᱵᱚᱣᱟᱜ ᱟᱡᱮᱱᱰᱟ ᱦᱤᱥᱟᱹᱵ ᱛᱮ ᱜᱚᱢᱠᱮ ᱛᱤᱠᱤᱱ ᱱᱤᱛ ᱡᱟᱦᱟᱸ ᱞᱮᱠᱟ ᱠᱤᱱ ᱥᱚᱢᱟᱡᱽ ᱪᱮᱛᱟᱱ ᱨᱮ ᱟᱵᱚ ᱱᱚᱣᱟ ᱵᱚ ᱞᱟᱫᱮᱭᱟ ᱡᱮ ᱟᱞᱮ ᱫᱚ ᱵᱷᱳᱴ ᱥᱟᱶ ᱫᱮᱱ ᱱᱮᱱ ᱛᱟᱞᱮ ᱵᱟᱹᱱᱩᱜ ᱟᱱᱟ, ᱪᱮ ᱚᱠᱚᱭ ᱯᱟᱨᱴᱤ ᱥᱟᱶ ᱦᱚᱸ ᱵᱟᱹᱱᱩᱜ ᱟᱱᱟ᱾ ᱟᱞᱮ ᱫᱚ ᱥᱟᱶᱛᱟ ᱠᱤᱝᱵᱟ ᱟᱵᱚ ᱟᱹᱫᱤᱵᱟᱹᱥᱤ ᱪᱮᱫ ᱞᱮᱠᱟᱛᱮ ᱩᱛᱱᱟᱹᱜᱼᱟ ᱟᱨ ᱥᱟᱨᱱᱟ ᱫᱷᱚᱨᱚᱢ ᱪᱮᱫ ᱞᱮᱠᱟᱛᱮ ᱧᱟᱢᱚᱜᱼᱟ, ᱚᱱᱟ ᱪᱮᱛᱟᱱ ᱜᱮ ᱟᱞᱮᱭᱟᱜ ᱫᱚ ᱠᱩᱨᱩᱢᱩᱴᱩ ᱢᱮᱱᱟᱜᱼᱟ᱾ ᱟᱫᱚ ᱱᱚᱣᱟ ᱢᱮᱱ ᱫᱚ ᱟᱹᱰᱤ ᱱᱟᱯᱟᱭ ᱜᱮᱭᱟ, ᱟᱹᱰᱤ ᱪᱮᱦᱨᱟ ᱠᱤᱱ ᱫᱚᱦᱚ ᱠᱮᱜᱼᱟ᱾ ᱟᱫᱚ ᱤᱧ ᱫᱚ ᱱᱚᱣᱟ ᱪᱮᱛᱟᱱ ᱨᱮᱫᱚ ᱟᱹᱰᱤ ᱱᱟᱯᱟᱭ ᱜᱮ ᱢᱚᱛᱟᱢᱚᱛ ᱛᱤᱧ᱾ ᱟᱨ ᱱᱚᱣᱟ ᱜᱮ ᱱᱚᱝᱠᱟ ᱵᱚ ᱢᱮᱱᱠᱷᱟᱱ ᱥᱚᱢᱟᱡᱽ ᱪᱮᱛᱟᱱ ᱨᱮ ᱟᱹᱰᱤᱜᱟᱱ ᱮᱯᱷᱮᱠᱴ ᱯᱟᱲᱟᱜᱼᱟ ᱢᱮᱱᱛᱮ ᱤᱧᱟᱹᱜ ᱩᱭᱦᱟᱹᱨ᱾ ᱢᱟ ᱛᱚᱵᱮ ᱜᱚᱢᱠᱮ, ᱱᱤᱱᱟᱹᱜ ᱢᱮᱱ ᱠᱟᱛᱮᱫ ᱜᱮ ᱱᱚᱰᱮᱧ ᱢᱩᱪᱟᱹᱫ ᱠᱮᱫᱼᱟ ᱛᱤᱧ ᱠᱷᱟᱴᱚ ᱢᱟᱪᱷᱟ᱾ ᱟᱫᱚ ᱚᱱᱟᱛᱮ ᱡᱚᱛᱚ ᱠᱚᱜᱮ ᱡᱚᱦᱟᱨ᱾ ᱟᱹᱰᱤ ᱟᱹᱰᱤ ᱥᱟᱨᱦᱟᱣ ᱨᱚᱵᱤᱱᱟᱨᱟᱭᱚᱱ ᱥᱚᱨᱮᱱ ᱟᱨ ᱫᱚᱦᱲᱟ ᱛᱮ ᱟᱡᱟᱜ ᱵᱤᱪᱟᱹᱨ ᱮ ᱞᱟᱹᱭ ᱟᱫ ᱵᱚᱱᱟ᱾ ᱟᱪᱪᱷᱟ, ᱠᱨᱤᱥᱱᱟ ᱯᱚᱫᱚ ᱢᱩᱨᱢᱩ ᱛᱟᱢ ᱢᱟᱭᱤᱠ ᱠᱷᱩᱞᱟᱹᱣ ᱠᱟᱱᱟ᱾ ᱟᱪᱪᱷᱟ, ᱴᱷᱤᱠ ᱜᱮᱭᱟ᱾ ᱟᱫᱚ ᱜᱚᱢᱠᱮᱭᱟᱜ ᱠᱟᱛᱷᱟ᱾ ᱦᱳᱭ, ᱟᱵᱚ ᱱᱚᱣᱟ ᱵᱤᱥᱚᱭ ᱨᱮ 5-10 ᱢᱤᱱᱤᱴ ᱰᱷᱮᱨ ᱵᱚ ᱜᱟᱞᱢᱟᱨᱟᱣ ᱮᱱᱟ᱾ ᱤᱧ ᱟᱨ ᱢᱤᱫ ᱫᱷᱟᱣ, ᱟᱨ ᱢᱤᱫᱴᱟᱝ ᱥᱟᱵᱡᱮᱠᱴ ᱱᱚᱣᱟ ᱥᱟᱞᱟᱜ ᱚᱱᱟ ᱟᱯᱮ ᱵᱟᱯᱮ ᱮᱰᱨᱮᱥ ᱞᱟᱜᱼᱟ, ᱚᱱᱟ ᱪᱮᱛᱟᱱ ᱨᱮ ᱛᱷᱚᱲᱟ ᱨᱚᱲ ᱯᱮ᱾ ᱛᱷᱚᱲᱟ ᱛᱷᱚᱲᱟ ᱯᱮ ᱨᱚᱲᱟ ᱥᱮ ᱟᱵᱚ ᱵᱚ ᱵᱟᱰᱟᱭ ᱧᱟᱢᱟ᱾ ᱵᱷᱳᱴ ᱤᱫᱤ ᱠᱟᱛᱮ ᱫᱚ ᱢᱤᱫᱴᱟᱝ ᱵᱤᱪᱟᱹᱨ ᱱᱚᱣᱟ ᱟᱵᱚ ᱵᱚ ᱥᱟᱢᱟᱝ ᱠᱮᱜᱼᱟ᱾ ᱦᱚᱲ ᱵᱚ ᱞᱟᱹᱭ ᱫᱟᱲᱮᱭᱟᱠᱚᱣᱟ, ᱵᱷᱳᱴ ᱫᱚᱵᱚ ᱮᱢᱟ, ᱢᱮᱱᱠᱷᱟᱱ ᱡᱟᱦᱟᱸᱭ ᱥᱟᱨᱱᱟ ᱫᱷᱚᱨᱚᱢ ᱠᱳᱰ ᱮ ᱮᱢᱚᱜᱼᱟ, ᱡᱮ ᱟᱹᱫᱤᱵᱟᱹᱥᱤ ᱮᱡᱮᱱᱰᱟᱭ ᱞᱟᱦᱟᱭᱟ, ᱩᱱᱤ ᱱᱮᱛᱟ, ᱩᱱᱤ ᱯᱟᱨᱴᱤ ᱵᱚ ᱮᱢᱟᱭᱟ, ᱵᱟᱠᱷᱟᱱ ᱪᱮᱫᱟᱜ ᱵᱚ ᱮᱢᱟᱭᱟ? ᱟᱫᱚ ᱱᱚᱣᱟ ᱵᱚ ᱯᱨᱚᱪᱟᱨ ᱞᱮᱠᱷᱟᱱ ᱦᱚᱲ ᱠᱚ ᱵᱤᱪᱟᱹᱨᱟ᱾ ᱫᱚᱥᱟᱨ ᱯᱚᱭᱮᱱᱴ, ᱡᱟᱦᱟᱸ ᱪᱮᱛᱟᱱ ᱨᱮ ᱱᱤᱛ ᱵᱟᱵᱚ ᱵᱤᱪᱟᱹᱨ ᱟᱠᱟᱫᱼᱟ, ᱟᱵᱚ ᱵᱷᱳᱴ ᱨᱮᱵᱚ ᱛᱤᱸᱜᱩᱱᱟ ᱪᱮ ᱵᱟᱝ? ᱚᱱᱟ ᱪᱮᱛᱟᱱ ᱨᱮ ᱛᱷᱚᱲᱟ ᱞᱟᱹᱭ ᱯᱮ᱾ ᱵᱟᱨᱭᱟ ᱠᱟᱛᱷᱟ ᱦᱩᱭᱱᱟ, ᱵᱷᱳᱴ ᱮᱢᱟ ᱪᱮ ᱵᱚ ᱵᱟᱝ ᱜᱮ, ᱚᱠᱚᱭ ᱵᱚ ᱮᱢᱟᱭᱟ, ᱚᱱᱠᱟᱱᱟᱜ ᱠᱟᱛᱷᱟ ᱨᱟᱠᱟᱵ ᱠᱟᱱᱟ ᱛᱚ᱾ ᱤᱧ ᱦᱳᱣᱟᱴᱥᱮᱯ ᱠᱚᱨᱮᱧ ᱧᱮᱞᱮᱜᱼᱟ, ᱢᱮᱱᱮᱫᱼᱟ ᱠᱚ JMM ᱦᱚᱸᱭ ᱵᱟᱹᱲᱤᱡ ᱜᱮᱭᱟ, BJP ᱦᱚᱸᱭ ᱵᱟᱹᱲᱤᱡ ᱜᱮᱭᱟ, ᱛᱚᱵᱮ ᱚᱠᱚᱭ ᱵᱚ ᱮᱢᱟᱭ? ᱟᱫᱚ ᱠᱚᱢᱚᱱ ᱢᱮᱱ ᱚᱱᱠᱟᱭ ᱩᱭᱦᱟᱹᱨ ᱫᱟᱲᱮᱭᱟᱜᱼᱟ ᱛᱚ᱾ ᱢᱟᱱᱮ ᱡᱮᱢᱚᱱ ᱵᱷᱳᱴ ᱫᱚ ᱤᱧ ᱜᱩᱡᱩᱜ ᱨᱮᱦᱚᱧ ᱮᱢᱚᱜ ᱜᱮᱭᱟ, ᱮᱢ ᱠᱟᱛᱮ ᱵᱚᱨᱚᱢᱤᱧ ᱜᱩᱡᱩᱜ ᱢᱟ, ᱢᱟᱱᱮ ᱚᱱᱠᱟᱱᱟᱜ ᱡᱤᱫ᱾ ᱞᱮᱠᱤᱱ ᱱᱟᱣᱟ ᱩᱭᱦᱟᱹᱨ ᱫᱚ ᱵᱟᱹᱱᱩᱜᱼᱟ ᱡᱮ ᱡᱮᱛᱮ ᱦᱚᱲ ᱡᱩᱫᱤ ᱡᱩᱢᱤᱫ ᱠᱟᱛᱮ ᱵᱷᱳᱴ, ᱡᱩᱢᱤᱫ ᱠᱟᱛᱮ ᱵᱚ ᱢᱮᱱᱟ, ᱡᱟᱦᱟᱸᱭ ᱥᱟᱨᱱᱟ ᱫᱷᱚᱨᱚᱢ ᱠᱳᱰ ᱯᱮ ᱮᱢᱚᱜᱼᱟ, ᱩᱱᱤ ᱞᱮ ᱵᱷᱳᱴ᱾ ᱚᱱᱟ ᱯᱟᱥᱴᱟ ᱫᱚ ᱵᱟᱭ ᱩᱭᱦᱟᱹᱨᱮᱜᱼᱟ᱾ ᱱᱚᱣᱟ ᱜᱮ ᱩᱭᱦᱟᱹᱨᱮᱜᱼᱟ, ᱟᱪᱪᱷᱟ, ᱱᱩᱭ ᱦᱚᱸ ᱵᱟᱵᱚ ᱮᱢᱟᱭᱟ, ᱱᱟᱹᱭ ᱦᱚᱸ ᱵᱟᱵᱚ ᱮᱢᱟᱭᱟ, ᱢᱟᱱᱮ ᱱᱩᱭ ᱦᱚᱸ ᱵᱟᱹᱲᱤᱡ ᱜᱮᱭᱟ, ᱱᱩᱭ ᱦᱚᱸ, ᱟᱫᱚ ᱚᱠᱚᱭᱤᱧ ᱮᱢᱟᱭᱟ? ᱞᱮᱠᱤᱱ ᱪᱮᱫᱟᱜ ᱤᱧ ᱮᱢᱟᱭᱟ, ᱚᱱᱟ ᱫᱚ ᱵᱟᱭ ᱵᱤᱪᱟᱹᱨᱮᱜᱼᱟ᱾ ᱟᱫᱚ ᱱᱤᱛ ᱟᱵᱚ ᱱᱚᱣᱟ ᱯᱚᱭᱮᱱᱴ ᱵᱚ ᱦᱟᱭᱞᱟᱭᱤᱴᱟ᱾ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱱᱚᱣᱟᱭ ᱢᱮᱱᱮᱫᱼᱟ ᱡᱮ ᱡᱟᱦᱟᱸᱭ ᱥᱟᱨᱱᱟ ᱫᱷᱚᱨᱚᱢ ᱠᱳᱰ ᱮ ᱮᱢᱚᱜᱼᱟ, ᱡᱟᱦᱟᱸᱭ ᱟᱹᱫᱤᱵᱟᱹᱥᱤ ᱮᱡᱮᱱᱰᱟᱭ ᱞᱟᱦᱟᱭᱟ, ᱩᱱᱤ ᱵᱷᱳᱴ ᱵᱚ ᱮᱢᱟᱭᱟ, ᱟᱨ ᱵᱟᱝᱠᱷᱟᱱ ᱪᱮᱫᱟᱜ ᱵᱚ ᱮᱢᱟᱭᱟ? ᱫᱚᱥᱟᱨ ᱯᱚᱭᱮᱱᱴ ᱱᱤᱛ ᱥᱟᱢᱟᱝ ᱠᱮᱜᱼᱟᱹᱧ ᱡᱮ ᱟᱵᱚ ᱦᱚᱸ ᱵᱷᱳᱴ ᱨᱮᱵᱚ ᱛᱤᱸᱜᱩᱱᱟ ᱪᱮ ᱵᱟᱝ, ᱟᱨ ᱵᱚ ᱛᱤᱸᱜᱩᱱ ᱠᱷᱟᱱ ᱵᱚ ᱫᱟᱲᱮᱭᱟᱜᱼᱟ ᱪᱮ ᱵᱟᱝ, ᱪᱮᱫᱟᱜ ᱵᱚ ᱛᱤᱸᱜᱩᱱᱟ, ᱛᱤᱸᱜᱩ ᱠᱟᱛᱮ ᱥᱟᱨᱱᱟ ᱫᱷᱚᱨᱚᱢ ᱠᱳᱰ ᱵᱚ ᱧᱟᱢ ᱫᱟᱲᱮᱭᱟᱜᱼᱟ ᱪᱮ ᱤᱛᱭᱟᱫᱤ᱾ ᱛᱚ ᱢᱟ ᱡᱩᱫᱤ ᱱᱚᱣᱟ ᱵᱟᱱᱟᱨ ᱪᱮᱛᱟᱱ ᱨᱮᱜᱮ ᱛᱷᱚᱲᱟ ᱛᱷᱚᱲᱟ ᱯᱮ ᱞᱟᱹᱭᱟ ᱥᱮ, ᱟᱵᱚ ᱠᱟᱛᱷᱟ ᱛᱷᱚᱲᱟ ᱵᱚ ᱵᱩᱡᱷᱟᱹᱣ ᱫᱟᱲᱮᱭᱟᱜᱼᱟ᱾ ᱟᱨ ᱜᱟᱯᱟ ᱱᱟᱜ ᱱᱚᱣᱟ ᱠᱚ ᱪᱮᱛᱟᱱ ᱨᱮ 9 ᱵᱟᱡᱮ ᱠᱷᱚᱱ 11 ᱵᱟᱡᱮ ᱥᱮᱛᱟᱜ ᱥᱯᱮᱥᱟᱞ ᱡᱩᱢ ᱢᱤᱴᱤᱝ ᱵᱚ ᱫᱚᱦᱚ ᱟᱠᱟᱫᱼᱟ᱾ ᱟᱯᱮ ᱥᱟᱸᱜᱮ ᱱᱮᱛᱟ ᱠᱚ ᱚᱸᱰᱮ ᱦᱤᱡᱩᱜ ᱫᱚᱨᱠᱟᱨ, ᱠᱟᱨᱚᱱ ᱟᱯᱮᱭᱟᱜ ᱵᱚᱦᱚᱜ ᱠᱚᱦᱚᱸ ᱱᱚᱣᱟ ᱢᱟᱢᱞᱟ ᱨᱮ ᱯᱩᱨᱪᱷᱟᱹ ᱵᱟᱭ ᱛᱟᱦᱮᱱᱟ᱾ ᱮᱱᱠᱷᱟᱱ ᱱᱚᱣᱟ ᱥᱟᱣᱟᱞ ᱠᱚᱨᱮᱱᱟᱜ ᱡᱟᱵᱟᱵ ᱵᱟᱯᱮ ᱨᱚᱲ ᱫᱟᱲᱮᱭᱟᱜᱼᱟ, ᱦᱚᱲ ᱵᱟᱯᱮ ᱵᱩᱡᱷᱟᱹᱣ ᱫᱟᱲᱮᱭᱟᱠᱚᱣᱟ, ᱤᱛᱭᱟᱫᱤ᱾ ᱛᱚ ᱟᱵᱚ ᱫᱚ ᱵᱤᱪᱟᱹᱨ ᱠᱟᱛᱮ ᱞᱚᱡᱤᱠᱟᱞ, ᱛᱚᱨᱠᱚᱯᱩᱨᱱ ᱵᱷᱟᱵᱛᱮ, ᱮᱦᱚᱵ ᱨᱤᱧ ᱢᱮᱱ ᱠᱮᱫ ᱞᱮᱠᱟ, ᱜᱩᱞᱟᱢᱜᱤᱨᱤ ᱠᱷᱚᱡ ᱵᱟᱧᱪᱟᱜ ᱦᱩᱭ ᱟᱵᱚ, ᱟᱡᱟᱫᱤ, ᱟᱨ ᱥᱟᱹᱨᱤᱭᱟᱜ ᱛᱚᱨᱠᱚᱯᱩᱨᱱ ᱡᱤᱱᱤᱥ ᱵᱟᱪᱷᱟᱣ ᱠᱟᱛᱮ ᱚᱰᱚᱠ ᱦᱩᱭᱩᱜᱼᱟ᱾ ᱵᱟᱠᱷᱟᱱ ᱡᱷᱟᱹᱞᱤ ᱛᱷᱟᱹᱞᱤ ᱜᱩᱡᱩᱜ ᱥᱮᱫ ᱜᱮᱵᱚᱱ ᱰᱟᱦᱟᱨᱟᱣ ᱠᱚᱜᱼᱟ᱾ ᱴᱷᱤᱠ ᱜᱮᱭᱟ, ᱢᱟ᱾ ᱟᱪᱪᱷᱟ, ᱠᱷᱮᱞᱟ ᱢᱩᱨᱢᱩ, ᱟᱢ ᱛᱟᱵᱚ ᱟᱨ ᱫᱚᱦᱲᱟ ᱪᱮᱫ ᱠᱚ ᱨᱚᱲ ᱥᱟᱱᱟᱭᱮᱫ ᱢᱮᱠᱷᱟᱱ ᱨᱚᱲ ᱫᱟᱲᱮᱭᱟᱜᱼᱟ᱾ ᱦᱚᱸ, ᱡᱚᱦᱟᱨ ᱜᱚᱢᱠᱮ, ᱫᱚᱦᱲᱟ ᱛᱮ ᱥᱟᱱᱟᱢ ᱠᱚ ᱡᱚᱦᱟᱨ᱾ ᱟᱫᱚ ᱱᱚᱜᱼᱚᱭ ᱟᱵᱚ ᱜᱚᱢᱠᱮ ᱱᱚᱣᱟ ᱟᱵᱚ ᱴᱚᱯᱤᱠ ᱨᱮ ᱟᱵᱚ ᱵᱤᱪᱟᱹᱨ ᱞᱟᱹᱜᱤᱫ ᱛᱮ ᱟᱵᱚ ᱟᱨᱦᱚᱸᱭ ᱥᱟᱢᱟᱝ ᱟᱠᱟᱫ ᱵᱚᱱᱟᱭ᱾ ᱟᱫᱚ ᱱᱚᱜᱼᱚᱭ ᱡᱟᱦᱟᱸᱭ ᱟᱵᱚ ᱵᱚ ᱢᱮᱱᱮᱜᱼᱟ, ᱢᱟᱱᱮ ᱵᱷᱳᱴ ᱥᱮᱴᱮᱨᱚᱜ ᱞᱟᱹᱜᱤᱫ ᱱᱤᱛᱚᱜ ᱱᱟᱦᱟᱜ, ᱟᱨ ᱚᱱᱟᱨᱮ ᱟᱵᱚ ᱡᱟᱦᱟᱸᱭ ᱟᱵᱚ ᱵᱚ ᱢᱮᱱᱮᱜᱼᱟ, ᱡᱟᱦᱟᱸᱭ ᱟᱵᱚ ᱢᱮᱱᱮᱜᱼᱟ ᱵᱚ, ᱟᱵᱚ ᱵᱷᱳᱴ ᱟᱵᱚᱣᱟᱜ ᱢᱟᱱᱮ ᱮᱡᱮᱱᱰᱟ ᱡᱮ ᱥᱟᱨᱱᱟ ᱫᱷᱚᱨᱚᱢ ᱠᱳᱰ ᱞᱟᱹᱜᱤᱫ ᱡᱟᱦᱟᱸᱭ ᱠᱟᱹᱢᱤᱭᱟᱭ, ᱨᱚᱲᱟᱭ, ᱟᱨ ᱮᱡᱮᱱᱰᱟ ᱛᱟᱦᱮᱱᱟ, ᱩᱱᱤ ᱵᱚ ᱵᱷᱳᱴ ᱮᱭᱟ᱾ ᱴᱷᱤᱠ ᱜᱮᱭᱟ᱾ ᱟᱨ ᱢᱤᱫᱴᱟᱝ ᱟᱵᱚ ᱡᱟᱦᱟᱸ ᱵᱷᱳᱴ ᱨᱮᱵᱚ ᱛᱤᱸᱜᱩᱱᱟ ᱪᱮ ᱵᱟᱝᱟ, ᱟᱫᱚ ᱱᱤᱛᱚᱜ ᱫᱷᱟᱹᱵᱤᱡ ᱡᱟᱦᱟᱸ ᱜᱮ ᱥᱚᱝᱜᱚᱴᱷᱚᱱ ᱯᱟᱨᱴᱤ, ᱨᱟᱡᱽᱱᱤᱛᱤ ᱯᱟᱨᱴᱤ, ᱱᱤᱛᱚᱜ ᱫᱷᱟᱹᱵᱤᱡ ᱛᱮ ᱟᱹᱫᱤᱵᱟᱹᱥᱤ ᱮᱡᱮᱱᱰᱟ ᱫᱚ ᱚᱠᱚᱭ ᱦᱚᱸ ᱵᱟᱠᱚ ᱥᱟᱢᱟᱝ ᱟᱠᱟᱫᱼᱟ, ᱵᱟᱠᱚ ᱠᱟᱹᱢᱤ ᱟᱠᱟᱫ ᱜᱮᱭᱟ᱾ ᱟᱫᱚ ᱡᱩᱫᱤ ᱟᱵᱚ ᱵᱷᱳᱴ ᱨᱮᱵᱚ ᱛᱤᱸᱜᱩᱱ ᱠᱷᱟᱱ, ᱮᱱᱠᱷᱟᱱ ᱟᱵᱚᱣᱟᱜ ᱮᱡᱮᱱᱰᱟ ᱛᱟᱦᱮᱱᱟ, ᱟᱨ ᱟᱵᱚᱣᱟᱜ ᱮᱡᱮᱱᱰᱟ ᱟᱫᱷᱟᱨᱤᱛ ᱛᱮ ᱟᱵᱚ ᱟᱹᱫᱤᱵᱟᱹᱥᱤ ᱥᱚᱢᱟᱡᱽ ᱠᱚᱵᱚ ᱢᱮᱛᱟ ᱠᱚᱣᱟ, ᱴᱷᱤᱠ ᱜᱮᱭᱟ, ᱟᱞᱮ ᱱᱩᱭ ᱠᱮᱱᱰᱤᱰᱮᱴ ᱞᱮ ᱛᱤᱸᱜᱩ ᱟᱠᱟᱫᱮᱭᱟ ᱱᱚᱜᱼᱚᱭ, ᱟᱨ ᱦᱟᱥᱟ ᱵᱷᱟᱥᱟ ᱡᱟᱹᱛᱤ ᱫᱷᱚᱨᱚᱢ ᱤᱡᱽᱡᱚᱛ ᱟᱵᱟᱫᱤ ᱨᱳᱡᱽᱜᱟᱨ ᱠᱚ ᱵᱟᱧᱪᱟᱣ ᱞᱟᱹᱜᱤᱫ ᱛᱮ ᱱᱩᱭ ᱵᱚ ᱵᱷᱳᱴ ᱮᱭᱟ᱾ ᱴᱷᱤᱠ ᱜᱮᱭᱟ᱾ ᱟᱫᱚ ᱦᱟᱨ ᱡᱤᱛ ᱨᱮᱭᱟᱜ ᱢᱟ ᱢᱟᱢᱞᱟ ᱢᱟ ᱱᱟᱦᱟᱜ ᱢᱮᱱᱟᱜ ᱜᱮ᱾ ᱟᱵᱚᱨᱮᱱ ᱦᱚᱲ ᱡᱩᱫᱤ ᱥᱟᱹᱦᱤ ᱠᱚ ᱵᱩᱡᱷᱟᱹᱣ ᱧᱟᱢᱟ ᱡᱮ ᱫᱤᱠᱩ ᱯᱟᱨᱴᱤ ᱡᱟᱦᱟᱸ ᱞᱮᱠᱟ ᱥᱚᱢᱟᱡᱽ ᱟᱠᱚ ᱫᱚᱠᱚ ᱢᱟᱱᱮ ᱨᱟᱡᱽᱱᱤᱛᱤ ᱥᱚᱝᱜᱚᱴᱷᱚᱱ ᱪᱮ ᱯᱟᱨᱴᱤ ᱠᱚ ᱠᱚᱱᱴᱨᱳᱞᱮᱜᱼᱟ, ᱟᱫᱚ ᱟᱵᱚᱨᱤᱱ ᱥᱚᱢᱟᱡᱽ ᱩᱱᱟᱹᱜ ᱵᱟᱝ ᱪᱮᱸᱜᱷᱟ ᱪᱮᱴᱠᱟᱨ ᱛᱮ ᱟᱵᱚ ᱫᱚ ᱥᱚᱢᱟᱡᱽ ᱨᱮᱭᱟᱜ ᱜᱩᱞᱟᱢ ᱪᱮ ᱨᱟᱡᱽᱱᱤᱛᱤᱭᱟᱜ ᱜᱩᱞᱟᱢ ᱨᱮ ᱢᱮᱱᱟᱜ ᱵᱚᱱᱟ᱾ ᱟᱫᱚ ᱱᱚᱣᱟ ᱞᱟᱹᱜᱤᱫ ᱛᱮ ᱟᱵᱚ, ᱢᱟᱱᱮ ᱟᱵᱚ ᱵᱷᱳᱴ ᱨᱮ, ᱡᱩᱫᱤ ᱱᱚᱜᱼᱚᱭ ᱟᱵᱚᱣᱟᱜ ᱢᱟ ᱯᱟᱨᱴᱤ ᱨᱮᱢᱟ ᱵᱟᱠᱚ ᱤᱭᱟᱹᱭᱮᱫ ᱜᱮᱭᱟ, ᱟᱫᱚ ᱟᱵᱚ ᱡᱩᱫᱤ ᱵᱚ ᱛᱤᱸᱜᱩᱱᱟ, ᱮᱱᱠᱷᱟᱱ ᱫᱚ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱤᱡᱽᱡᱚᱛ ᱟᱵᱟᱫᱤ ᱮᱡᱮᱱᱰᱟ ᱛᱟᱦᱮᱱᱟ, ᱟᱨ ᱚᱱᱟ ᱟᱫᱷᱟᱨ ᱛᱮ ᱟᱵᱚ ᱠᱮᱱᱰᱤᱰᱮᱴ ᱵᱚ ᱞᱟᱹᱲᱦᱟᱹᱭ ᱠᱟᱛᱮ ᱟᱵᱚ ᱵᱚ ᱤᱭᱟᱹᱭᱟ᱾ ᱞᱮᱠᱤᱱ ᱟᱵᱚ ᱡᱟᱦᱟᱸ ᱵᱚ ᱢᱮᱱᱮᱜᱼᱟ, ᱟᱵᱚ ᱡᱮ ᱥᱚᱢᱟᱡᱽ ᱟᱞᱮ ᱵᱟᱧᱪᱟᱣ ᱨᱮ ᱱᱚᱜᱼᱚᱭ ᱢᱮᱱᱟᱜ ᱞᱮᱭᱟ, ᱟᱞᱮ ᱫᱚ ᱠᱳᱭ ᱨᱟᱡᱽᱱᱤᱛᱤ ᱯᱟᱨᱴᱤ ᱨᱮ ᱪᱮ ᱥᱚᱝᱜᱚᱴᱷᱚᱱ ᱨᱮᱭᱟᱜ ᱤᱭᱟᱹ ᱯᱟᱨᱴᱤ ᱨᱮ, ᱮᱴᱟᱜ ᱯᱟᱨᱴᱤ ᱚᱱᱠᱟᱱᱟᱜ ᱠᱚᱫᱚ ᱵᱟᱞᱮ ᱠᱟᱹᱢᱤ ᱠᱟᱱᱟ᱾ ᱟᱞᱮ ᱥᱚᱢᱟᱡᱽ ᱱᱤᱛᱚᱜ ᱡᱮ ᱞᱮ ᱡᱟᱜᱽᱣᱟᱨ ᱠᱟᱛᱮ, ᱡᱩᱢᱤᱫ ᱠᱟᱛᱮ ᱞᱮ ᱱᱚᱣᱟ ᱟᱞᱮᱭᱟᱜ ᱮᱡᱮᱱᱰᱟ ᱞᱮ ᱥᱟᱢᱟᱝ ᱮᱜᱼᱟ, ᱱᱚᱣᱟ ᱞᱟᱹᱲᱦᱟᱹᱭ ᱨᱮ ᱢᱮᱱᱟᱜ ᱞᱮᱭᱟ᱾ ᱚᱱᱟ ᱠᱟᱨᱚᱱ ᱛᱮᱜᱮ ᱯᱩᱨᱟᱹ ᱛᱮᱦᱮᱧ ᱟᱹᱫᱤᱵᱟᱹᱥᱤ ᱥᱮᱸᱜᱮᱞ ᱚᱵᱷᱤᱭᱟᱱ ᱪᱮ ᱥᱮᱸᱜᱮᱞ ᱥᱟᱞᱠᱷᱟᱱ ᱢᱩᱨᱢᱩ, ᱢᱟᱱᱮ ᱡᱚᱛᱚ ᱯᱟᱨᱴᱤ, ᱨᱟᱡᱽᱱᱤᱛᱤ ᱯᱟᱨᱴᱤ ᱡᱟᱦᱟᱸ ᱜᱮ ᱢᱮᱱᱟᱜ ᱠᱚᱣᱟ ᱤᱱᱰᱤᱭᱟ ᱨᱮ, ᱚᱱᱟ ᱠᱷᱚᱱ ᱵᱷᱮᱜᱟᱨ ᱜᱮᱭᱟ ᱟᱨ ᱫᱤᱱᱟᱹᱢ ᱜᱮ ᱵᱷᱮᱜᱟᱨ ᱜᱮ ᱠᱟᱹᱢᱤ ᱦᱩᱭᱩᱜ ᱠᱟᱱᱟ᱾ ᱱᱚᱣᱟ ᱫᱚ ᱯᱩᱨᱟᱹ ᱡᱚᱛᱚ ᱥᱚᱝᱜᱚᱴᱷᱚᱱ ᱟᱨ ᱡᱚᱛᱚ ᱯᱟᱨᱴᱤ ᱨᱤᱱ ᱦᱚᱲ ᱱᱮᱛᱟ ᱠᱚᱫᱚ ᱠᱚ ᱵᱟᱲᱟᱭᱟ ᱡᱮ ᱟᱹᱫᱤᱵᱟᱹᱥᱤ ᱠᱚᱭᱤᱡ ᱢᱤᱫᱴᱟᱝ ᱢᱟᱱᱮ ᱥᱟᱞᱠᱷᱟᱱ ᱢᱩᱨᱢᱩ ᱢᱮᱱᱟᱭᱟ ᱡᱮ ᱟᱹᱫᱤᱵᱟᱹᱥᱤ ᱠᱚᱣᱟᱜ ᱮᱡᱮᱱᱰᱟ ᱯᱩᱨᱟᱹ ᱫᱤᱥᱚᱢ ᱨᱮ ᱯᱨᱚᱪᱟᱨ ᱯᱨᱚᱥᱟᱨ ᱟᱠᱟᱫ-ᱟᱭ, ᱢᱟᱱᱮ ᱨᱮᱞ ᱨᱳᱰ ᱪᱟᱠᱠᱟ ᱡᱟᱢ ᱨᱮ᱾ ᱟᱫᱚ ᱚᱱᱟ ᱞᱟᱹᱜᱤᱫ ᱛᱮ ᱡᱩᱫᱤ ᱟᱵᱚ ᱵᱚ ᱥᱚᱢᱟᱡᱽ ᱩᱛᱷᱟᱹᱱ ᱞᱟᱹᱜᱤᱫ ᱟᱵᱚ ᱵᱚ ᱤᱭᱟᱹᱭᱟ, ᱮᱱᱠᱷᱟᱱ ᱫᱚ ᱟᱵᱚᱣᱟᱜ ᱵᱷᱳᱴ ᱨᱮᱫᱚ ᱵᱟᱝ ᱛᱤᱸᱜᱩ ᱫᱚᱨᱠᱟᱨ ᱠᱟᱱᱟ᱾ ᱢᱟ ᱠᱷᱟᱴᱚ ᱢᱚᱪᱟ ᱵᱤᱪᱟᱹᱨᱤᱧ ᱱᱚᱰᱮ ᱜᱤᱧ ᱢᱩᱪᱟᱹᱫ ᱠᱮᱫᱟ᱾ ᱢᱟ ᱫᱚᱦᱲᱟ ᱛᱮ ᱥᱟᱱᱟᱢ ᱠᱚ ᱡᱚᱦᱟᱨ᱾ ᱟᱪᱪᱷᱟ, ᱴᱷᱤᱠ ᱜᱮᱭᱟ᱾ ᱠᱷᱮᱞᱟ ᱢᱩᱨᱢᱩᱣᱟᱜ ᱠᱟᱛᱷᱟ ᱥᱟᱞᱟᱜ ᱛᱮᱜᱮ ᱢᱤᱫᱴᱟᱝ ᱠᱟᱛᱷᱟᱧ ᱱᱚᱰᱮᱧ ᱨᱚᱲ ᱥᱮᱴᱮᱨ ᱠᱟᱜ ᱠᱟᱱᱟ ᱡᱮ ᱢᱟᱱ ᱞᱤᱭᱟ ᱟᱵᱚ ᱥᱮᱸᱜᱮᱞ ᱥᱮᱫ ᱠᱷᱚᱱ ᱠᱮᱱᱰᱤᱰᱮᱴ ᱵᱚ ᱛᱤᱸᱜᱩ ᱠᱮᱫ ᱠᱚᱣᱟ ᱢᱤᱫ ᱵᱟᱨᱭᱟ ᱨᱮᱦᱚᱸ, ᱟᱫᱚ ᱱᱩᱠᱩ ᱫᱚ ᱜᱚᱴᱟ ᱠᱚ ᱦᱟᱨᱟᱜ ᱜᱮᱭᱟ᱾ ᱠᱟᱨᱚᱱ ᱢᱟᱨᱟᱝ ᱢᱟᱨᱟᱝ party BJP, TMC, BJD, Congress, JMM, ᱱᱩᱠᱩ ᱢᱟ ᱠᱳᱴᱤ ᱠᱳᱴᱤ ᱴᱟᱠᱟ ᱠᱚ ᱠᱷᱚᱨᱪᱟᱭᱟ, ᱦᱮᱞᱤᱠᱚᱯᱴᱟᱨ ᱠᱚ ᱟᱹᱪᱩᱨᱟ, ᱟᱨᱦᱚᱸ ᱩᱱᱠᱩ ᱥᱟᱢᱟᱝ ᱨᱮ ᱴᱤᱠᱟᱹᱜ ᱫᱚ ᱢᱩᱥᱠᱤᱞ ᱜᱮᱭᱟ᱾ ᱟᱨ ᱟᱹᱫᱤᱵᱟᱹᱥᱤ ᱢᱟ ᱟᱵᱚ ᱵᱷᱳᱴ ᱜᱮ ᱵᱟᱠᱚ ᱮᱢᱟ ᱵᱚᱣᱟ, ᱦᱟᱺᱰᱤ ᱠᱚ ᱠᱷᱚᱡᱟ, ᱪᱮᱫ ᱠᱚᱪᱚ ᱠᱚ ᱠᱷᱚᱡᱟ, ᱟᱨ ᱠᱚ ᱢᱮᱱᱟ ᱱᱩᱠᱩ ᱫᱚ ᱱᱟᱦᱟᱜ ᱵᱟᱠᱚ ᱫᱟᱲᱮᱭᱟᱜᱼᱟ, ᱱᱩᱠᱩ ᱢᱟ ᱪᱮᱫ ᱦᱚᱸ ᱵᱟᱠᱚ ᱦᱟᱹᱴᱤᱧ ᱫᱟᱲᱮᱭᱟᱜ ᱠᱟᱱᱟ, ᱵᱷᱳᱴ ᱪᱮᱫᱟᱜ ᱵᱚ ᱜᱮᱡᱮᱨ ᱜᱤᱰᱤ ᱠᱟᱜᱼᱟ? ᱢᱮᱱᱟ ᱠᱚ ᱟᱵᱚ ᱫᱚ BJP ᱵᱟᱠᱷᱟᱱ JMM ᱜᱮᱵᱚ ᱵᱷᱳᱴᱮᱭᱟ᱾ ᱮᱠ ᱛᱚ ᱱᱚᱣᱟ ᱥᱚᱢᱚᱥᱭᱟ, ᱫᱚᱥᱟᱨ ᱡᱮᱛᱮ ᱠᱷᱚᱡ ᱢᱟᱨᱟᱝ ᱥᱚᱢᱚᱥᱭᱟ ᱪᱮᱫ ᱦᱤᱡᱩᱜᱼᱟ? JMM ᱟᱨ ᱮᱴᱟᱜ ᱯᱟᱨᱴᱤ ᱟᱨ ᱟᱹᱰᱤ ᱪᱟᱞᱟᱠ ᱜᱟᱶᱛᱟ ᱨᱤᱱ ᱟᱹᱭᱩᱨᱤᱭᱟᱹ ᱪᱮᱫ ᱠᱚ ᱢᱮᱱᱟ? ᱱᱩᱠᱩ ᱫᱚ ᱥᱟᱨᱱᱟ ᱫᱷᱚᱨᱚᱢ ᱠᱳᱰ ᱟᱱᱫᱳᱞᱚᱱ ᱠᱚᱫᱚ ᱵᱟᱝ ᱠᱟᱱᱟ, ᱱᱩᱠᱩ ᱫᱚ ᱵᱷᱳᱴ ᱞᱟᱹᱜᱤᱫ ᱱᱚᱣᱟ ᱠᱚᱫᱚ ᱠᱚ ᱠᱟᱹᱢᱤ ᱠᱟᱱᱟ, ᱥᱚᱢᱟᱡᱽ ᱥᱩᱫᱷᱟᱹᱨ ᱠᱚᱫᱚ ᱵᱟᱝ ᱠᱟᱱᱟ᱾ ᱱᱩᱠᱩ ᱫᱚ ᱵᱷᱳᱴ ᱞᱟᱹᱜᱤᱫ ᱱᱚᱜᱼᱚᱭ ᱦᱟᱱᱮ ᱵᱷᱳᱴ ᱨᱮᱠᱚ ᱛᱤᱸᱜᱩᱭᱮᱱᱟ᱾ ᱚᱱᱟ ᱨᱮᱭᱟᱜ ᱪᱮᱫ ᱩᱛᱛᱚᱨ ᱵᱚ ᱮᱢ? ᱢᱟᱱᱮ ᱤᱧᱟᱹᱜ ᱯᱚᱭᱮᱱᱴ ᱫᱚ ᱛᱤᱸᱜᱩ ᱠᱟᱛᱮ ᱜᱚᱴᱟ ᱵᱚ ᱯᱟᱹᱰᱩ ᱯᱩᱴᱩᱨ ᱦᱚᱪᱚᱜ ᱜᱮᱭᱟ, ᱞᱮᱠᱤᱱ ᱟᱹᱰᱤ ᱢᱟᱨᱟᱝ ᱱᱚᱠᱥᱟᱱ ᱫᱚ ᱱᱚᱣᱟ ᱦᱩᱭᱩᱜᱼᱟ, ᱥᱚᱢᱟᱡᱽ ᱨᱮᱠᱚ ᱯᱨᱚᱪᱟᱨ ᱵᱚᱣᱟ, ᱱᱩᱠᱩ ᱫᱚ ᱥᱚᱢᱟᱡᱽ ᱥᱩᱫᱷᱟᱹᱨ ᱠᱚᱫᱚ ᱱᱚᱣᱟ ᱠᱚᱫᱚ ᱮᱲᱮ ᱠᱟᱛᱷᱟ ᱠᱟᱱᱟ, ᱱᱩᱠᱩ ᱫᱚᱠᱚ ᱨᱟᱡᱽᱱᱤᱛᱤᱭᱮᱫᱼᱟ, ᱵᱷᱳᱴ ᱞᱟᱹᱜᱤᱫ ᱱᱚᱣᱟ ᱠᱚᱫᱚ ᱠᱚ ᱯᱨᱚᱪᱟᱨᱮᱫᱼᱟ᱾ ᱛᱚ ᱚᱱᱟ ᱨᱮᱭᱟᱜ ᱪᱮᱫ ᱩᱛᱛᱚᱨ? ᱟᱫᱚ ᱫᱚᱦᱲᱟ ᱛᱮ ᱟᱨᱚ ᱢᱟᱭᱤᱠ ᱤᱧ ᱡᱷᱤᱡ ᱠᱮᱫ ᱛᱟᱵᱚ᱾ ᱟᱫᱚ ᱱᱚᱣᱟ ᱞᱟᱹᱜᱤᱫ ᱫᱚ ᱟᱵᱚ ᱡᱟᱦᱟᱸ ᱥᱚᱢᱟᱡᱽ ᱥᱩᱫᱷᱟᱹᱨ ᱨᱮᱭᱟᱜ ᱡᱟᱦᱟᱸ ᱠᱟᱹᱢᱤ ᱦᱚᱨᱟ, ᱱᱚᱣᱟ ᱜᱮ ᱟᱵᱚ ᱵᱚ ᱤᱭᱟᱹᱭᱟ, ᱮᱱᱠᱷᱟᱱ ᱫᱚ ᱱᱚᱝᱠᱟᱱᱟᱜ ᱢᱟᱢᱞᱟ ᱵᱟᱭ ᱦᱤᱡᱩᱜᱼᱟ᱾ ᱵᱷᱳᱴ ᱨᱮᱫᱚ ᱟᱵᱚ ᱫᱚ ᱵᱟᱝ ᱛᱤᱸᱜᱩ ᱞᱟᱹᱠᱛᱤᱜ ᱠᱟᱱᱟ᱾ ᱮᱱᱠᱷᱟᱱ ᱟᱵᱚᱣᱟᱜ ᱡᱟᱦᱟᱸ ᱚᱥᱛᱤᱛᱣᱚ ᱯᱟᱦᱪᱟᱱ ᱨᱮᱭᱟᱜ ᱡᱟᱦᱟᱸ, ᱟᱨ ᱡᱚᱛᱚ ᱥᱚᱝᱜᱚᱴᱷᱚᱱ, ᱡᱚᱛᱚ ᱥᱟᱢᱟᱡᱤᱠ ᱥᱚᱝᱜᱚᱴᱷᱚᱱ ᱪᱮ ᱨᱟᱡᱽᱱᱤᱛᱤᱠ ᱯᱟᱨᱴᱤ ᱠᱷᱚᱱ ᱦᱚᱸ ᱟᱵᱚ ᱫᱚ ᱡᱚᱛᱚ ᱠᱷᱚᱱ ᱵᱷᱮᱜᱟᱨ ᱜᱮᱵᱚ ᱧᱮᱞ ᱧᱟᱢ ᱵᱚᱱᱟ ᱠᱚ, ᱧᱮᱞ ᱧᱟᱢᱮᱫ ᱵᱚᱱ ᱜᱮᱭᱟ ᱠᱚ᱾ ᱱᱚᱣᱟ ᱜᱮ ᱤᱧᱟᱹᱜ ᱵᱤᱪᱟᱹᱨ ᱫᱚ, ᱡᱮ ᱵᱷᱳᱴ ᱨᱮ ᱟᱵᱚ ᱵᱟᱝ ᱛᱤᱸᱜᱩ ᱠᱟᱛᱮ ᱥᱚᱢᱟᱡᱽ ᱥᱩᱫᱷᱟᱹᱨ ᱨᱮᱭᱟᱜ ᱡᱟᱦᱟᱸ ᱵᱚ ᱢᱮᱱᱮᱜᱼᱟ, ᱟᱵᱚ ᱚᱱᱟ ᱜᱮ ᱯᱩᱨᱟᱹ ᱥᱚᱢᱟᱡᱽ ᱨᱮ ᱯᱨᱚᱪᱟᱨ ᱦᱚᱸ ᱯᱨᱚᱪᱟᱨᱚᱜᱼᱟ᱾ ᱟᱨ ᱱᱩᱠᱩ ᱫᱚ ᱵᱷᱳᱴ ᱨᱮᱭᱟᱜ ᱡᱟᱦᱟᱸ ᱞᱮᱠᱟ ᱟᱵᱚ ᱵᱚ ᱢᱮᱱᱮᱜᱼᱟ, ᱵᱷᱳᱴ ᱨᱮᱫᱚ ᱟᱞᱮ ᱫᱚ ᱱᱤᱛᱚᱜ ᱫᱚ ᱵᱟᱞᱮ ᱤᱭᱟᱹᱭᱮᱜᱼᱟ, ᱡᱮ ᱥᱚᱢᱟᱡᱽ ᱥᱩᱫᱷᱟᱹᱨ ᱨᱮᱭᱟᱜ ᱠᱟᱹᱢᱤ ᱞᱮ ᱤᱭᱟᱹᱭᱮᱜᱼᱟ᱾ ᱟᱫᱚ ᱱᱚᱝᱠᱟᱱᱟᱜ ᱢᱟᱢᱞᱟ ᱫᱚ ᱮᱱᱠᱷᱟᱱ ᱵᱟᱭ ᱦᱤᱡᱩᱜᱼᱟ ᱟᱵᱚ ᱵᱷᱳᱴ ᱨᱮ ᱵᱟᱵᱚ ᱛᱤᱸᱜᱩᱱ ᱠᱷᱟᱱ᱾ ᱟᱫᱚ ᱢᱟ ᱫᱚᱦᱲᱟ ᱛᱮ ᱤᱧ ᱯᱟᱦᱴᱟ ᱥᱮᱱ ᱠᱷᱚᱱ ᱥᱟᱱᱟᱢ ᱠᱚ ᱡᱚᱦᱟᱨ᱾ ᱦᱮᱸ, ᱢᱟᱥᱮ ᱛᱟᱵᱚ ᱠᱷᱮᱞᱟ ᱦᱮᱢᱵᱨᱚᱢᱟᱜ ᱵᱚᱱ ᱟᱸᱡᱚᱢ ᱠᱮᱜᱼᱟ᱾ ᱟᱨ ᱡᱟᱦᱟᱸ ᱜᱮ ᱛᱟᱵᱚ ᱚᱱᱟ ᱪᱮᱛᱟᱱ ᱨᱮ ᱢᱤᱫ ᱵᱟᱨ ᱵᱚᱱ ᱞᱟᱹᱭ ᱫᱟᱲᱮᱭᱟᱜᱼᱟ᱾ ᱦᱮᱸ, ᱡᱚᱦᱟᱨ ᱜᱮ, ᱢᱟ ᱥᱩᱵᱷᱟᱥ ᱪᱚᱱᱫᱨᱚ ᱢᱟᱱᱰᱤ᱾ ᱤᱧᱟᱹᱜ ᱡᱩᱢ ᱨᱮ ᱟᱵᱚᱨᱮᱱ ᱵᱚᱸᱜᱟ ᱥᱟᱶᱛᱮ ᱡᱩᱢ ᱨᱮ ᱡᱚᱯᱲᱟᱣ ᱟᱠᱟᱱ ᱟᱵᱚᱨᱮᱱ ᱢᱮᱰᱟᱢ ᱡᱟᱦᱟᱸᱨᱮ ᱥᱩᱢᱤᱛᱨᱟ ᱢᱩᱨᱢᱩ ᱥᱟᱶᱛᱮ ᱥᱟᱱᱟᱢ ᱠᱚᱜᱮ ᱤᱧᱟᱹᱜ ᱥᱮᱸᱜᱮᱞ ᱡᱚᱦᱟᱨ᱾ ᱟᱫᱚ ᱤᱧ ᱱᱚᱣᱟ ᱵᱷᱳᱴ ᱨᱮᱱᱟᱜ ᱠᱟᱛᱷᱟ ᱞᱮᱠᱟᱛᱮ ᱡᱟᱦᱟᱸ ᱪᱟᱨᱪᱟ ᱨᱮ ᱟᱵᱚ ᱢᱮᱱᱟᱜ ᱵᱚᱱᱟ, ᱱᱚᱣᱟ ᱪᱮᱛᱟᱱ ᱨᱮ ᱱᱚᱣᱟᱧ ᱢᱮᱱ ᱛᱟᱵᱚᱱᱟ ᱤᱧᱟᱹᱜ ᱩᱭᱦᱟᱹᱨ ᱛᱮ, ᱡᱮ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱴᱷᱮᱱ ᱡᱟᱦᱟᱸ ᱵᱷᱳᱴ ᱢᱮᱱᱟᱜᱼᱟ, ᱱᱚᱣᱟ ᱵᱷᱳᱴ ᱞᱮᱠᱟᱛᱮ ᱟᱵᱚ ᱟᱵᱚᱱᱟᱜ ᱥᱟᱨᱱᱟ ᱫᱷᱚᱨᱚᱢ ᱠᱳᱰ ᱥᱮ ᱟᱵᱚ ᱡᱟᱦᱟᱸ ᱡᱷᱟᱲᱠᱷᱚᱸᱰ ᱨᱮ ᱥᱟᱱᱛᱟᱲᱤ ᱯᱟᱹᱨᱥᱤ ᱨᱟᱡᱽ ᱯᱟᱹᱨᱥᱤ ᱨᱮᱭᱟᱜ ᱠᱟᱛᱷᱟ ᱵᱚ ᱨᱚᱲᱮᱫᱼᱟ, ᱱᱚᱣᱟ ᱵᱷᱳᱴ ᱟᱛᱮ ᱫᱚ ᱱᱚᱣᱟ ᱟᱵᱚ ᱵᱟᱵᱚ ᱥᱟᱠᱥᱮᱥ ᱫᱟᱲᱮᱭᱟᱜᱼᱟ᱾ ᱢᱮᱱᱠᱷᱟᱱ ᱟᱵᱚ ᱡᱟᱦᱟᱸᱭ ᱠᱚ ᱱᱚᱣᱟ ᱥᱮᱸᱜᱮᱞ ᱚᱵᱷᱤᱡᱟᱱ ᱛᱟᱞᱟᱛᱮ ᱢᱤᱫᱴᱮᱱ ᱡᱟᱦᱟᱸ ᱛᱤᱱᱟᱹᱜ ᱜᱮᱵᱚ ᱡᱩᱢᱤᱫ ᱟᱠᱟᱱᱟ, ᱟᱵᱚ ᱡᱩᱫᱤ ᱵᱷᱳᱴ ᱨᱮ ᱵᱟᱵᱚ ᱛᱤᱸᱜᱩᱱᱟ, ᱛᱟᱦᱞᱮ ᱠᱷᱟᱱ ᱱᱩᱠᱩ ᱦᱚᱲ ᱠᱚᱦᱚᱸ ᱟᱵᱟᱨ ᱵᱤᱵᱷᱤᱱᱱᱚ ᱯᱚᱞᱤᱴᱤᱠᱮᱞ ᱯᱟᱨᱴᱤ ᱨᱮ ᱜᱟᱛᱮᱜ ᱟᱠᱚ᱾ ᱟᱨ ᱵᱤᱵᱷᱤᱱᱱᱚ ᱯᱚᱞᱤᱴᱤᱠᱮᱞ ᱯᱟᱨᱴᱤ ᱥᱟᱶᱛᱮ ᱜᱟᱛᱮ ᱞᱮᱱᱠᱷᱟᱱ ᱠᱚ, ᱱᱩᱠᱩ ᱟᱠᱚᱣᱟᱜ ᱱᱤᱡᱮᱨᱟᱜ ᱥᱟᱨᱛᱷᱚ ᱠᱚ ᱩᱭᱦᱟᱹᱨ ᱠᱟᱛᱮ ᱜᱮ ᱯᱚᱞᱤᱴᱤᱠᱮᱞ ᱯᱟᱨᱴᱤ ᱥᱟᱶ ᱠᱚ ᱜᱟᱛᱮᱜᱼᱟ᱾ ᱟᱨ ᱚᱱᱠᱟ ᱠᱚ ᱜᱟᱛᱮ ᱞᱮᱱᱠᱷᱟᱱ ᱩᱱᱠᱩ ᱟᱠᱚ ᱡᱟᱦᱟᱸ ᱥᱟᱨᱛᱷᱚ, ᱡᱟᱦᱟᱸ ᱞᱮᱠᱟᱱᱟᱜ ᱥᱩᱡᱳᱜᱽ ᱥᱩᱵᱤᱫᱷᱟ ᱞᱟᱹᱜᱤᱫ ᱛᱮ ᱯᱚᱞᱤᱴᱤᱠᱮᱞ ᱯᱟᱨᱴᱤ ᱥᱟᱶ ᱠᱚ ᱜᱟᱛᱮᱜ ᱠᱟᱱᱟ, ᱩᱱᱠᱩ ᱥᱟᱶᱛᱮ ᱢᱤᱫᱴᱮᱱ ᱥᱟᱹᱜᱟᱹᱭ ᱦᱚᱸ ᱢᱮᱱᱟᱜ ᱛᱟᱠᱚᱣᱟ᱾ ᱛᱚ ᱫᱚᱥᱟᱨ ᱫᱤᱱ ᱨᱮ ᱦᱟᱸᱜ ᱟᱵᱚ ᱱᱩᱠᱩ ᱦᱚᱲ ᱠᱚ ᱚᱱᱟ ᱯᱚᱞᱤᱴᱤᱠᱮᱞ ᱫᱚᱞᱟᱜ ᱠᱟᱛᱷᱟ ᱞᱮᱠᱟᱛᱮ ᱟᱵᱚ ᱡᱟᱦᱟᱸ ᱠᱟᱹᱢᱤ ᱠᱚᱵᱚ ᱥᱟᱵᱟ, ᱱᱚᱰᱮ ᱩᱱᱠᱩ ᱦᱤᱡᱩᱜ ᱛᱮ ᱦᱟᱸᱜ ᱟᱹᱰᱤ ᱥᱚᱝᱠᱳᱪ ᱥᱮ ᱱᱤᱡᱮᱨᱟᱜ ᱥᱟᱨᱛᱷᱚ ᱠᱷᱚᱱ ᱵᱚᱧᱪᱤᱛᱚᱜ ᱞᱮᱠᱟᱱᱟᱜ ᱩᱭᱦᱟᱹᱨ ᱨᱮᱠᱚ ᱯᱟᱲᱟᱜᱼᱟ, ᱤᱧᱟᱹᱜ ᱩᱭᱦᱟᱹᱨ ᱛᱮ᱾ ᱛᱚ ᱚᱱᱟ ᱞᱮᱠᱟᱛᱮ ᱤᱧᱟᱹᱜ ᱩᱭᱦᱟᱹᱨ ᱫᱚ ᱟᱵᱚ ᱡᱟᱦᱟᱸ ᱛᱤᱱᱟᱹᱜ ᱦᱚᱲ ᱟᱵᱚ ᱱᱤᱛᱚᱜ ᱡᱩᱢᱤᱫ ᱨᱮ ᱢᱮᱱᱟᱜ ᱵᱚᱱᱟ ᱥᱮᱸᱜᱮᱞ ᱚᱵᱷᱤᱡᱟᱱ ᱥᱚᱝᱜᱚᱴᱷᱚᱱ ᱛᱟᱞᱟᱛᱮ, ᱟᱵᱚ ᱞᱮᱠᱟᱛᱮ ᱟᱵᱚ ᱡᱩᱫᱤ ᱯᱚᱞᱤᱴᱤᱠᱟᱞ ᱯᱟᱨᱴᱤ ᱟᱠᱟᱨ ᱛᱮ ᱟᱵᱚ ᱠᱮᱱᱰᱤᱰᱮᱴ ᱟᱵᱚ ᱵᱚ ᱥᱟᱢᱟᱝ ᱠᱚᱛᱟ ᱵᱚᱱᱟ, ᱛᱟᱦᱞᱮ ᱱᱩᱠᱩ ᱦᱚᱲ ᱡᱟᱦᱟᱸᱭ ᱢᱮᱱᱟᱜ ᱠᱚᱛᱟ ᱵᱚᱱᱟ, ᱱᱩᱠᱩ ᱫᱚ ᱟᱵᱚᱱᱟᱜ ᱱᱚᱣᱟ ᱮᱡᱮᱱᱰᱟ ᱥᱟᱢᱟᱝ ᱠᱟᱛᱮ ᱟᱵᱚ ᱥᱟᱶ ᱛᱮᱠᱚ ᱛᱟᱦᱮᱱᱟ᱾ ᱟᱨ ᱮᱴᱟᱜ ᱦᱚᱲᱟᱜ ᱥᱮ ᱮᱴᱟᱜ ᱫᱚᱞᱟᱜ ᱯᱚᱞᱤᱴᱤᱠᱟᱞ ᱨᱮ ᱱᱤᱡᱮᱨᱟᱜ ᱥᱟᱨᱛᱷᱚ ᱞᱟᱹᱜᱤᱫ ᱛᱮ ᱱᱩᱠᱩ ᱵᱟᱠᱚ ᱟᱠᱷᱨᱤᱧᱚᱜᱼᱟ᱾ ᱛᱚ ᱤᱧᱟᱹᱜ ᱩᱭᱦᱟᱹᱨ ᱛᱮ ᱟᱫᱚ ᱟᱵᱚ ᱠᱚᱱᱴᱮᱥᱴ ᱞᱮᱠᱷᱟᱱ ᱜᱮᱵᱚ ᱵᱮᱥᱚᱜᱚᱜᱼᱟ, ᱱᱩᱠᱩ ᱦᱚᱲ ᱟᱵᱚ ᱴᱷᱮᱱ ᱠᱚ ᱛᱟᱦᱮᱱᱟ᱾ ᱡᱚᱦᱟᱨ᱾ ᱴᱷᱤᱠ ᱜᱮᱭᱟ, ᱥᱩᱵᱷᱟᱥ ᱪᱚᱱᱫᱨᱚ ᱢᱟᱱᱰᱤ ᱢᱤᱫᱴᱮᱱ ᱟᱡᱟᱜ ᱛᱚᱨᱠᱚᱭ ᱮᱢ ᱠᱮᱜᱼᱟ, ᱟᱵᱚ ᱠᱚᱱᱴᱮᱥᱴ ᱞᱮᱠᱷᱟᱱ ᱱᱩᱠᱩ ᱦᱚᱲ ᱟᱵᱚ ᱥᱟᱞᱟᱜ ᱠᱚ ᱛᱟᱦᱮᱱᱟ᱾ ᱞᱮᱠᱤᱱ ᱟᱵᱚ ᱡᱮᱰᱤᱯᱤ ᱥᱮᱫ ᱠᱷᱚᱱ ᱟᱹᱰᱤ ᱫᱷᱟᱣ ᱵᱷᱳᱴ ᱨᱮᱵᱚ ᱛᱤᱸᱜᱩ ᱠᱮᱫ ᱠᱚᱣᱟ, ᱟᱵᱚᱨᱤᱱ ᱦᱚᱲ ᱦᱚᱸ ᱟᱵᱚ ᱥᱟᱞᱟᱜ ᱵᱷᱳᱴ ᱨᱮᱫᱚ ᱵᱟᱠᱚ ᱛᱟᱦᱮᱱᱟ᱾ ᱠᱟᱨᱚᱱ ᱡᱟᱦᱟᱸ ᱥᱮᱫ ᱡᱚᱢ ᱚᱱᱛᱮ ᱜᱮ ᱦᱚᱲ ᱠᱚ ᱥᱮᱱᱚᱜ᱾ ᱟᱫᱚ ᱡᱟᱵ ᱛᱟᱠ ᱟᱵᱚᱨᱤᱱ ᱦᱚᱲ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱨᱮᱭᱟᱜ ᱫᱩᱞᱟᱹᱲ ᱜᱮ ᱵᱟᱭ ᱥᱟᱨᱥᱟᱣᱟ, ᱦᱟᱺᱰᱤ ᱠᱚ ᱯᱩᱭᱥᱟᱹ ᱠᱚᱜᱮ ᱠᱩᱥᱤᱭᱟᱜᱼᱟᱭ, ᱩᱱᱤ ᱫᱚ ᱟᱢ ᱛᱤᱸᱜᱩᱱ ᱨᱮᱦᱚᱸ ᱵᱷᱳᱴ ᱵᱟᱭ ᱮᱢᱟᱢᱟ, ᱟᱢᱤᱡ ᱦᱚᱲ ᱦᱚᱸ᱾ ᱠᱟᱨᱚᱱ ᱵᱷᱳᱴ ᱮᱢᱚᱜ ᱡᱚᱦᱚᱜ ᱦᱚᱲ ᱠᱚ ᱵᱤᱪᱟᱹᱨᱟ, ᱚᱠᱚᱭ ᱫᱟᱲᱮᱜ ᱞᱟᱹᱜᱤᱫ, ᱵᱟᱠᱷᱟᱱ ᱚᱠᱚᱭ ᱠᱤᱱ ᱛᱟᱞᱟᱨᱮ ᱯᱷᱟᱭᱤᱴ ᱦᱩᱭᱩᱜ ᱠᱟᱱᱟ᱾ ᱤᱱᱟᱹᱠᱷᱟᱱ ᱚᱠᱚᱭ ᱦᱟᱨᱟᱜ ᱟᱭ, ᱩᱱᱤ ᱫᱚ ᱛᱷᱚᱲᱤ ᱵᱷᱳᱴ ᱠᱚ ᱮᱢᱟᱭᱟ ᱦᱚᱲ᱾ ᱟᱹᱫᱤᱵᱟᱹᱥᱤ ᱦᱚᱸ ᱩᱱᱤ ᱵᱷᱳᱴ ᱵᱟᱠᱚ ᱮᱢᱟᱭᱟ, ᱢᱮᱱᱟᱠᱚ ᱱᱩᱭ ᱫᱚ ᱦᱟᱨᱟᱜ ᱜᱮᱭᱟ ᱱᱟ, ᱵᱷᱳᱴ ᱪᱮᱫᱟᱜ ᱤᱧ ᱜᱮᱡᱮᱨ ᱜᱤᱰᱤ ᱠᱟᱜ᱾ ᱟᱫᱚ ᱟᱵᱚ ᱫᱚ ᱥᱤᱫᱷᱟᱱᱛᱤᱠ ᱨᱩᱯ ᱛᱮ ᱱᱚᱣᱟ ᱵᱩᱡᱷᱟᱹᱣ ᱫᱚᱨᱠᱟᱨ, ᱵᱷᱳᱴ ᱪᱮᱫᱟᱜ ᱵᱚ ᱮᱢᱟ ᱟᱹᱫᱤᱵᱟᱹᱥᱤ, ᱚᱱᱟᱜᱮ ᱵᱤᱪᱟᱹᱨ ᱵᱟᱹᱱᱩᱜᱼᱟ ᱱᱤᱛ ᱦᱟᱹᱵᱤᱡ᱾ ᱚᱱᱟᱛᱮ ᱵᱚ ᱛᱤᱸᱜᱩᱱ ᱨᱮᱦᱚᱸ ᱦᱟᱨᱟᱜ ᱜᱮ ᱱᱤᱥᱪᱤᱛ ᱢᱮᱱᱟᱜᱼᱟ᱾ ᱠᱟᱨᱚᱱ ᱵᱟᱝᱜᱟᱞ ᱨᱮ ᱵᱷᱳᱴ ᱯᱮ ᱛᱤᱸᱜᱩᱱ ᱠᱷᱟᱱ ᱴᱤᱮᱢᱥᱤ, ᱵᱤᱡᱮᱯᱤ, ᱟᱨᱦᱚᱸ ᱠᱚᱢᱭᱩᱱᱤᱥᱴ ᱯᱟᱨᱴᱤ, ᱟᱨᱦᱚᱸ ᱠᱚᱝᱜᱨᱮᱥ ᱠᱚ, ᱩᱱᱠᱩ ᱥᱟᱢᱟᱝ ᱨᱮᱫᱚ ᱥᱮᱸᱜᱮᱞ ᱠᱷᱚᱡ ᱡᱟᱦᱟᱸᱭ ᱜᱮ ᱛᱤᱸᱜᱩᱱᱟᱭ, ᱟᱯᱮ ᱜᱮ ᱞᱟᱹᱭ ᱯᱮ, ᱩᱱᱤ ᱫᱟᱲᱮᱭᱟᱜᱼᱟᱭ ᱮᱢᱮᱞᱮ ᱪᱮ ᱮᱢᱯᱤ ᱨᱮ? ᱵᱤᱞᱠᱩᱞ ᱵᱟᱭ ᱫᱟᱲᱮᱭᱟᱜᱼᱟ᱾ ᱟᱨ ᱥᱮᱸᱜᱮᱞ ᱨᱤᱱ ᱥᱚᱢᱚᱨᱛᱷᱚᱠ ᱦᱚᱸ ᱵᱷᱳᱴ ᱵᱟᱠᱚ ᱮᱢᱟᱭᱟ᱾ ᱚᱱᱟ ᱫᱚ ᱵᱷᱳᱴ ᱠᱟᱱᱟ ᱛᱚ, ᱵᱷᱳᱴ ᱡᱚᱢ ᱧᱩ ᱨᱮᱭᱟᱜ ᱢᱤᱫᱴᱟᱝ ᱦᱟᱣᱟ ᱪᱟᱞᱟᱜ ᱟᱹᱛᱩ ᱟᱹᱛᱩ ᱨᱮ᱾ ᱤᱱᱟᱹᱠᱷᱟᱱ ᱡᱮᱛᱮ ᱢᱤᱫ ᱥᱮᱫ ᱠᱚ ᱛᱟᱲᱟᱢ᱾ ᱟᱫᱚ ᱱᱚᱣᱟ ᱵᱷᱳᱴ ᱨᱮ ᱛᱤᱸᱜᱩ ᱞᱮᱱᱠᱷᱟᱱ ᱟᱵᱚᱨᱤᱱ ᱦᱚᱲ ᱱᱟᱜ ᱵᱚ ᱡᱟᱣᱨᱟ ᱠᱚᱣᱟ, ᱤᱧᱟᱹᱜ ᱦᱤᱥᱟᱹᱵ ᱛᱮ ᱱᱚᱣᱟ ᱫᱚ ᱤᱢᱯᱚᱥᱤᱵᱚᱞ ᱜᱮᱭᱟ᱾ ᱫᱚᱥᱟᱨ, ᱟᱵᱚ ᱟᱨ ᱵᱟᱹᱠᱤ ᱯᱟᱨᱴᱤ ᱛᱟᱞᱟᱨᱮ ᱪᱮᱫ ᱯᱷᱚᱨᱚᱠ ᱛᱟᱦᱮᱸᱭᱮᱱᱟ? ᱟᱨ ᱛᱮᱥᱟᱨ, ᱟᱨᱦᱚᱸ ᱟᱵᱚ ᱱᱚᱣᱟ ᱥᱟᱣᱟᱞ ᱠᱚ ᱨᱟᱠᱟᱵ ᱵᱚᱣᱟ, ᱱᱩᱠᱩ ᱫᱚ ᱥᱚᱢᱟᱡᱽ ᱥᱩᱫᱷᱟᱹᱨ ᱠᱚᱫᱚ ᱵᱟᱝᱟ, ᱵᱷᱳᱴ ᱞᱟᱹᱜᱤᱫ ᱱᱚᱣᱟ ᱠᱚᱫᱚ ᱠᱚ ᱠᱟᱹᱢᱤ ᱠᱟᱱᱟ᱾ ᱚᱱᱟ ᱨᱮᱭᱟᱜ ᱪᱮᱫ ᱩᱛᱛᱚᱨ ᱵᱚ ᱮᱢᱟ? ᱢᱟᱱᱮ ᱵᱷᱳᱴ ᱨᱮᱦᱚᱸᱢ ᱦᱟᱨᱟᱣᱮᱱᱟ, ᱟᱨᱦᱚᱸ ᱟᱢ ᱪᱮᱛᱟᱱ ᱨᱮ ᱢᱤᱫᱴᱟᱝ ᱱᱩᱠᱩ ᱥᱚᱢᱟᱡᱽ ᱥᱩᱫᱷᱟᱹᱨ ᱧᱩᱛᱩᱢ ᱛᱮ ᱨᱟᱡᱽᱱᱤᱛᱤ ᱟᱠᱚ, ᱵᱷᱳᱴ ᱞᱟᱹᱜᱤᱫ ᱱᱚᱣᱟ ᱠᱚᱫᱚ ᱠᱚ ᱠᱟᱹᱢᱤ ᱠᱟᱱᱟ᱾ ᱟᱫᱚ ᱢᱟ ᱱᱚᱜᱼᱚᱭ ᱥᱩᱵᱷᱟᱥ ᱪᱚᱸᱫᱽᱨᱚ ᱢᱟᱱᱰᱤ ᱜᱚᱢᱠᱮ ᱵᱤᱪᱟᱹᱨ ᱠᱚᱭ ᱫᱚᱦᱚ ᱠᱮᱫ ᱛᱟᱵᱚ᱾ ᱟᱫᱚ ᱴᱷᱤᱠ ᱜᱮᱭᱟ, ᱱᱚᱣᱟ ᱥᱟᱹᱨᱤᱜᱮ ᱱᱚᱜᱼᱚᱭ ᱤᱧᱟᱹᱜ ᱡᱟᱦᱟᱸ ᱮᱠᱥᱯᱤᱨᱤᱭᱮᱱᱥ, ᱡᱟᱦᱟᱸ ᱱᱚᱣᱟ ᱯᱚᱧᱪᱟᱭᱮᱛ ᱪᱩᱱᱟᱹᱣ ᱨᱮᱦᱚᱸ ᱜᱚᱢᱠᱮᱭ ᱞᱟᱹᱭ ᱠᱮᱫ ᱞᱮᱠᱟᱛᱮ, ᱟᱞᱮᱨᱤᱱ ᱡᱟᱦᱟᱸ ᱢᱟᱱᱮ ᱥᱮᱸᱜᱮᱞ ᱨᱤᱱ ᱱᱮᱛᱟ ᱠᱚ, ᱥᱚᱢᱚᱨᱛᱷᱚᱠ ᱠᱚᱦᱚᱸ ᱟᱹᱰᱤ ᱴᱷᱤᱠ ᱜᱮ ᱛᱟᱦᱮᱸ ᱠᱟᱱᱟ ᱠᱚ᱾ ᱛᱚ ᱤᱞᱮᱠᱥᱚᱱ 3 ᱢᱟᱦᱟ ᱛᱮᱜᱮ ᱮᱠᱫᱚᱢ ᱠᱚ ᱦᱚᱲ ᱠᱚ ᱪᱷᱤᱱᱵᱤᱱ ᱮᱱᱟ, ᱟᱠᱷᱨᱤᱧ ᱮᱱᱟ ᱠᱚ ᱴᱟᱠᱟ ᱯᱩᱭᱥᱟᱹ ᱛᱮ ᱮᱢᱟᱱ ᱛᱮ᱾ ᱟᱨ ᱢᱟᱱᱮ ᱵᱷᱳᱴ ᱦᱚᱸ ᱵᱟᱠᱚ ᱵᱷᱳᱴ ᱠᱮᱫ ᱞᱮᱭᱟ᱾ ᱛᱟᱭᱚᱢ ᱫᱚ ᱯᱷᱳᱱ ᱠᱚ ᱛᱟᱠᱚ ᱜᱟᱭᱮᱵ ᱮᱱᱟ, ᱯᱷᱳᱱ ᱥᱚᱢᱯᱚᱨᱠ ᱠᱚ᱾ ᱟᱫᱚ ᱱᱚᱣᱟ ᱫᱚ ᱥᱟᱹᱨᱤ ᱠᱟᱛᱷᱟ ᱠᱟᱱ ᱜᱮᱭᱟ, ᱩᱱ ᱡᱚᱦᱚᱜ ᱵᱷᱳᱴ ᱨᱮᱭᱟᱜ ᱢᱟᱢᱞᱟ ᱟᱹᱰᱤ ᱜᱚᱨᱚᱢ ᱛᱟᱦᱮᱱᱟ᱾ ᱛᱚ ᱥᱤᱧ ᱧᱤᱫᱟᱹ ᱦᱚᱲ ᱛᱟᱬᱟᱜ ᱠᱚᱜᱼᱟ ᱠᱚ ᱟᱨ ᱧᱮᱞ ᱟᱠᱚ ᱚᱠᱚᱭ ᱫᱟᱲᱮᱜ ᱠᱟᱱᱟᱭ, ᱟᱨ ᱩᱱᱠᱩ ᱥᱮᱫ ᱜᱮ ᱱᱟᱦᱟᱜ ᱠᱚ ᱢᱚᱦᱰᱟᱜᱼᱟ᱾ ᱟᱨ ᱡᱚᱢ ᱦᱚᱸ ᱡᱟᱦᱟᱸᱭ ᱮᱢᱚᱜ ᱠᱟᱱᱟᱭ ᱰᱷᱮᱨ, ᱚᱱᱮ ᱚᱱᱠᱟᱱᱟᱜ ᱢᱟᱢᱞᱟ᱾ ᱛᱟᱭᱚᱢ ᱫᱚ ᱟᱢ ᱢᱟ ᱵᱟᱢ ᱦᱟᱺᱰᱤ ᱯᱟᱹᱨᱣᱟᱹ ᱡᱤᱞ ᱪᱟᱠᱷᱱᱟ ᱠᱚ ᱵᱟᱢ ᱮᱢ ᱫᱟᱲᱮᱭᱟᱭᱟ, ᱮᱱᱠᱷᱟᱱ ᱫᱚ ᱟᱢ ᱫᱚᱭ ᱦᱚᱭᱟᱢ ᱠᱟᱱᱟᱭ᱾ ᱥᱤᱧ ᱢᱟᱨᱥᱟᱞ ᱫᱚ ᱟᱞᱮ ᱥᱟᱜ ᱯᱨᱚᱪᱟᱨ ᱨᱮ ᱛᱟᱦᱮᱱᱟᱠᱚ ᱛᱟᱦᱮᱸᱫ, ᱟᱨ ᱧᱤᱫᱟᱹ ᱠᱷᱟᱱ ᱫᱚ ᱢᱟᱹᱨᱩᱵ ᱯᱨᱚᱪᱟᱨ ᱨᱮ ᱛᱟᱦᱮᱱᱟᱠᱚ ᱛᱟᱦᱮᱸᱫ᱾ ᱱᱚᱜᱼᱚ ᱱᱚᱝᱠᱟᱱᱟᱜ ᱢᱟᱱᱮ ᱤᱞᱮᱠᱥᱚᱱ ᱨᱮᱭᱟᱜ ᱢᱟᱱᱮ ᱥᱛᱷᱤᱛᱤ ᱫᱚ ᱩᱱ ᱡᱚᱦᱚᱜ ᱵᱮᱱᱟᱣ ᱨᱟᱠᱟᱵᱚᱜᱼᱟ᱾ ᱟᱫᱚ ᱢᱟ ᱫᱚᱦᱲᱟ ᱛᱮ ᱤᱧ ᱯᱟᱥᱴᱟ ᱥᱮᱱ ᱠᱷᱚᱱ ᱥᱟᱱᱟᱢ ᱠᱚ ᱡᱚᱦᱟᱨ᱾ ᱠᱷᱮᱞᱟ ᱢᱟᱥᱴᱚᱨ, ᱱᱚᱣᱟ ᱨᱮᱭᱟᱜ ᱦᱚᱸ ᱛᱷᱚᱲᱟ ᱩᱛᱛᱚᱨ ᱮᱢ ᱢᱮ᱾ ᱵᱷᱳᱴ ᱨᱮᱵᱚ ᱛᱤᱸᱜᱩᱱ ᱠᱷᱟᱱ ᱦᱚᱲ ᱠᱚ ᱢᱮᱱᱟ, ᱱᱩᱠᱩ ᱫᱚ ᱥᱚᱢᱟᱡᱽ ᱥᱩᱫᱷᱟᱹᱨ ᱫᱚ ᱵᱟᱝᱟ, ᱵᱷᱳᱴ ᱞᱟᱹᱜᱤᱫ, ᱨᱟᱡᱽᱱᱤᱛᱤ ᱞᱟᱹᱜᱤᱫ ᱱᱚᱣᱟ ᱠᱚᱫᱚ ᱠᱚ ᱢᱮᱱᱮᱫ᱾ ᱢᱟᱹᱡᱷᱤ ᱯᱟᱨᱜᱟᱱᱟ ᱵᱮᱵᱚᱥᱛᱷᱟ ᱵᱚ ᱵᱚᱫᱚᱞᱟ, ᱥᱩᱫᱷᱟᱹᱨᱟ, ᱦᱟᱺᱰᱤ ᱯᱟᱹᱨᱣᱟᱹ ᱪᱚᱰᱚᱨ ᱡᱟᱭᱜᱟ ᱨᱮ ᱵᱮᱨᱮᱞ ᱫᱟᱜ ᱛᱮᱵᱚᱱ ᱚᱠᱟᱭᱟ, ᱵᱷᱟᱥᱟ ᱵᱚᱱ ᱚᱠᱟᱭᱟ, ᱨᱟᱡᱽ ᱵᱷᱟᱥᱟ᱾ ᱱᱚᱣᱟ ᱠᱚᱫᱚ ᱵᱮᱠᱟᱨ ᱠᱟᱛᱷᱟ ᱠᱟᱱᱟ᱾ ᱱᱩᱠᱩ ᱫᱚ ᱵᱷᱳᱴ ᱞᱟᱹᱜᱤᱫ ᱱᱚᱣᱟ ᱠᱚᱫᱚ ᱠᱚ ᱠᱟᱹᱢᱤ ᱠᱟᱱᱟ᱾ ᱱᱚᱣᱟ ᱨᱮᱭᱟᱜ ᱪᱮᱫ ᱩᱛᱛᱚᱨ ᱵᱚ ᱮᱢᱟ? ᱤᱧ ᱚᱱᱟ ᱛᱷᱚᱲᱟ ᱞᱟᱹᱭᱟᱹᱧ ᱯᱮ᱾ ᱥᱩᱵᱷᱟᱥ ᱦᱚᱸ ᱚᱱᱟ ᱪᱮᱛᱟᱱ ᱨᱮ ᱛᱷᱚᱲᱟ ᱡᱟᱦᱟᱱᱟᱜ ᱮ ᱨᱚᱲ ᱫᱟᱲᱮᱭᱟᱜ ᱠᱷᱟᱱ ᱨᱚᱲ ᱫᱚᱨᱠᱟᱨ᱾ ᱢᱟᱱᱮ ᱯᱟᱹᱰᱩ ᱢᱟᱢ ᱯᱟᱹᱰᱩ ᱯᱩᱴᱩᱨ ᱦᱚᱪᱚᱜ ᱜᱮᱭᱟ, ᱯᱩᱨᱟᱹ ᱵᱚᱫᱱᱟᱢ ᱦᱚᱸᱢ ᱵᱚᱫᱱᱟᱢᱚᱜᱼᱟ᱾ ᱤᱱᱟᱹ ᱠᱷᱟᱱ ᱱᱚᱣᱟ ᱟᱹᱫᱤᱵᱟᱹᱥᱤ ᱥᱮᱸᱜᱮᱞ ᱚᱵᱷᱤᱭᱟᱱᱟᱜ ᱡᱟᱦᱟᱸ ᱟᱫᱚᱨᱥᱚ ᱱᱤᱛᱤ, ᱡᱮ ᱟᱞᱮ ᱫᱚ ᱯᱟᱨᱴᱤ ᱟᱨ ᱵᱷᱳᱴ ᱠᱷᱚᱡ ᱰᱷᱮᱨ ᱥᱚᱢᱟᱡᱽ ᱞᱮ ᱫᱩᱞᱟᱹᱲᱟ, ᱯᱟᱨᱴᱤ ᱟᱨ ᱵᱷᱳᱴ ᱠᱚᱞᱮ ᱵᱟᱹᱜᱤ ᱫᱟᱲᱮᱭᱟᱜᱼᱟ, ᱥᱚᱢᱟᱡᱽ ᱵᱟᱞᱮ ᱵᱟᱹᱜᱤ ᱫᱟᱲᱮᱭᱟᱜᱼᱟ᱾ ᱛᱚ ᱚᱱᱟ ᱟᱫᱚᱨᱥᱚ ᱢᱟ ᱟᱵᱚ ᱜᱮᱵᱚ ᱨᱟᱹᱯᱩᱫᱟ᱾ ᱟᱨ ᱦᱚᱲ ᱫᱚ ᱟᱵᱚ ᱥᱟᱞᱟᱜ ᱛᱚᱵ ᱛᱚᱠ ᱵᱟᱠᱚ ᱜᱟᱛᱮᱜᱼᱟ, ᱡᱚᱵ ᱛᱚᱠ ᱦᱚᱲᱟᱜ ᱢᱚᱱᱮ ᱡᱤᱣᱤ ᱨᱮ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱨᱮᱭᱟᱜ ᱫᱩᱞᱟᱹᱲ ᱵᱟᱭ ᱥᱟᱨᱥᱟᱜ᱾ ᱫᱩᱞᱟᱹᱲ ᱵᱟᱭ ᱥᱟᱨᱥᱟᱜ ᱵᱷᱳᱨ ᱫᱚ ᱮᱲᱮ ᱦᱚᱪᱚᱜ ᱜᱮᱭᱟᱭ᱾ ᱟᱫᱚ ᱫᱩᱞᱟᱹᱲ ᱥᱟᱨᱥᱟᱣ ᱞᱟᱹᱜᱤᱫ, ᱥᱚᱢᱟᱡᱽ ᱨᱮ ᱡᱩᱢᱤᱫ ᱟᱹᱜᱩᱭ ᱞᱟᱹᱜᱤᱫ, ᱥᱚᱢᱟᱡᱽ ᱥᱩᱫᱷᱟᱹᱨ ᱞᱟᱹᱜᱤᱫ ᱟᱵᱚ ᱢᱤᱫᱴᱟᱝ ᱱᱟᱣᱟ ᱞᱮᱠᱟᱱᱟᱜ ᱱᱮᱛᱟ ᱱᱤᱛᱤ ᱨᱚᱱᱱᱤᱛᱤ ᱠᱮ ᱥᱟᱛ ᱵᱚ ᱠᱟᱹᱢᱤ ᱠᱟᱱᱟ᱾ ᱟᱨ ᱱᱤᱛ ᱟᱵᱚᱣᱟᱜ ᱱᱚᱣᱟ ᱥᱚᱢᱟᱡᱽ ᱥᱩᱫᱷᱟᱹᱨ ᱨᱮᱭᱟᱜ ᱠᱟᱹᱢᱤ ᱨᱮ ᱟᱹᱰᱤ ᱰᱷᱮᱨ ᱯᱨᱚᱵᱷᱟᱵᱽ ᱯᱟᱲᱟᱣ ᱟᱠᱟᱱᱟ, ᱟᱹᱰᱤ ᱰᱷᱮᱨ ᱯᱨᱚᱵᱷᱟᱵᱽ ᱯᱟᱲᱟᱣ ᱟᱠᱟᱱᱟ᱾ ᱞᱮᱠᱤᱱ ᱟᱨᱦᱚᱸ ᱟᱵᱚ ᱮᱠ ᱛᱚ ᱯᱟᱹᱰᱩ ᱯᱩᱴᱩᱨᱚᱜ ᱦᱚᱸ ᱯᱟᱠᱟ ᱜᱮᱭᱟ, ᱟᱨ ᱟᱵᱚᱣᱟᱜ ᱟᱱᱫᱳᱞᱚᱱ ᱦᱚᱸᱵᱚ ᱵᱚᱫᱱᱟᱢᱟ᱾ ᱤᱧᱟᱹᱜ ᱩᱭᱦᱟᱹᱨ ᱛᱮ ᱛᱤᱱᱟᱹᱜ ᱴᱷᱤᱠᱚᱜᱼᱟ, ᱢᱟ ᱵᱤᱪᱟᱹᱨ ᱯᱮ᱾ ᱦᱮᱸ ᱥᱟᱨ, ᱤᱧ ᱥᱚᱨᱚᱥᱚᱛᱤ ᱢᱟᱱᱰᱤ ᱫᱚᱦᱲᱟ ᱛᱮ ᱱᱚᱣᱟ ᱪᱮᱛᱟᱱ ᱨᱤᱧ ᱨᱚᱲᱮᱫ ᱛᱟᱦᱮᱱᱟ᱾ ᱡᱮ ᱟᱵᱚᱨᱮᱱ ᱞᱤᱰᱟᱨ ᱠᱚ ᱡᱟᱦᱟᱸᱭ ᱢᱮᱱᱟᱜ ᱵᱚᱱᱟ, ᱟᱨ ᱱᱩᱠᱩ ᱟᱹᱛᱩ ᱫᱤᱥᱚᱢ ᱨᱮ ᱢᱚᱴᱟᱢᱩᱴᱤ ᱥᱟᱱᱟᱢ ᱜᱮ ᱩᱯᱨᱩᱢ ᱟᱠᱟᱫ ᱠᱚ ᱛᱟᱵᱚᱱᱟ ᱠᱚ᱾ ᱟᱫᱚ ᱱᱩᱠᱩ ᱟᱵᱚᱨᱮᱱ ᱞᱤᱰᱟᱨ ᱠᱚ ᱡᱟᱦᱟᱸᱭ ᱵᱟᱝ ᱡᱟᱦᱟᱸᱭ ᱯᱟᱨᱴᱤ ᱵᱷᱳᱴ ᱮᱢ ᱨᱮ ᱥᱮᱱᱚᱜ ᱟᱠᱚ, ᱛᱚ ᱚᱱᱟ ᱞᱮᱠᱟᱛᱮ ᱱᱩᱠᱩ ᱡᱟᱦᱟᱸ ᱛᱤᱱᱟᱹᱜ ᱯᱚᱞᱤᱴᱤᱠᱟᱞ ᱯᱟᱨᱴᱤ ᱠᱮᱱᱰᱤᱰᱮᱴ ᱞᱮᱠᱟᱛᱮ ᱠᱚ ᱛᱟᱦᱮᱱ ᱠᱟᱱᱟ, ᱱᱩᱠᱩ ᱠᱚ ᱥᱟᱞᱟᱜ ᱛᱮ ᱢᱤᱫᱴᱮᱱ ᱜᱟᱛᱮ ᱨᱮᱭᱟᱜ ᱢᱤᱫᱴᱮᱱ ᱥᱚᱢᱵᱷᱚᱵᱚᱱᱟ ᱢᱮᱱᱟᱜ ᱜᱮᱭᱟ ᱦᱟᱸᱜ, ᱟᱨ ᱵᱷᱳᱴ ᱠᱚ ᱮᱢ ᱜᱮᱭᱟ, ᱚᱱᱟ ᱞᱮᱠᱟᱛᱮ ᱡᱟᱦᱟᱸᱭ ᱵᱟᱝ ᱡᱟᱦᱟᱸᱭ ᱛᱮᱠᱚ ᱜᱟᱛᱮᱜ ᱛᱟᱵᱚᱱ ᱜᱮᱭᱟ᱾ ᱛᱚ ᱯᱚᱞᱤᱴᱤᱠᱟᱞ ᱞᱮᱠᱟᱛᱮ ᱡᱟᱦᱟᱸ ᱢᱤᱫᱴᱮᱱ ᱟᱵᱚ ᱱᱩᱠᱩ ᱞᱤᱰᱟᱨ ᱠᱚ ᱡᱟᱦᱟᱸᱭ ᱥᱟᱞᱟᱜ ᱜᱮᱠᱚ ᱧᱮᱞᱚᱜᱚᱜᱼᱟ, ᱛᱟᱦᱚᱞᱮ ᱠᱷᱟᱱ ᱦᱚᱲ ᱫᱚᱠᱚ ᱢᱮᱱᱟ, "ᱩᱱᱤ ᱢᱟ ᱚᱱᱟᱴᱟᱜ ᱯᱚᱞᱤᱴᱤᱠᱟᱞ ᱫᱚᱞ ᱥᱟᱞᱟᱜ ᱮ ᱜᱟᱛᱮᱭᱮᱱᱟ᱾" ᱛᱚ ᱚᱱᱟ ᱵᱚᱫᱱᱟᱢ ᱫᱚ ᱟᱵᱚ ᱴᱷᱮᱱ ᱞᱟᱜᱟᱜ ᱜᱮᱭᱟ᱾ ᱟᱨ ᱦᱚᱲ ᱥᱟᱶᱛᱮ ᱜᱟᱛᱮ ᱠᱟᱛᱮ ᱚᱱᱟ ᱵᱚᱫᱱᱟᱢ ᱵᱟᱝᱟ, ᱵᱟᱝᱟ, ᱥᱩᱵᱷᱟᱥ, ᱤᱧ ᱟᱢᱤᱧ ᱠᱩᱞᱤᱭᱮᱫ ᱢᱮᱭᱟ, ᱪᱮᱫᱟᱜ ᱟᱵᱚᱨᱮᱱ ᱞᱤᱰᱟᱨ ᱠᱚ ᱦᱟᱹᱱᱤ ᱱᱟᱹᱭ ᱯᱟᱨᱴᱤ ᱥᱟᱞᱟᱜ ᱠᱚ ᱜᱟᱛᱮᱜᱼᱟ? ᱟᱵᱚ ᱥᱮᱸᱜᱮᱞ ᱞᱤᱰᱟᱨ ᱠᱟᱱᱟᱭ, ᱤᱱᱟᱹᱠᱷᱟᱱ ᱱᱚᱣᱟ ᱯᱟᱨᱴᱤ ᱪᱮ ᱦᱟᱱᱟ ᱯᱟᱨᱴᱤ ᱥᱟᱞᱟᱜ ᱪᱮᱫᱟᱜ ᱮ ᱜᱟᱛᱮᱜᱼᱟ? ᱜᱟᱛᱮᱜ ᱫᱚᱨᱠᱟᱨ ᱟᱢᱟᱜ ᱦᱤᱥᱟᱹᱵ ᱛᱮ? ᱤᱧᱟᱹᱜ ᱩᱭᱦᱟᱹᱨ ᱛᱮ ᱥᱮ ᱜᱟᱛᱮ ᱫᱚ ᱫᱚᱨᱠᱟᱨ ᱵᱟᱝ ᱠᱟᱱᱟ᱾ ᱟᱫᱚ ᱪᱮᱫᱟᱜ ᱩᱱᱤ ᱜᱟᱛᱮ ᱦᱚᱪᱚᱭᱮᱭᱟ ᱵᱚ? ᱜᱟᱛᱮᱜ ᱠᱟᱱᱟᱭ ᱢᱟᱱᱮ ᱥᱚᱢᱟᱡᱽ ᱮ ᱫᱷᱳᱠᱟᱭᱮᱜᱼᱟ, ᱥᱮᱸᱜᱮᱞ ᱚᱵᱷᱤᱭᱟᱱ ᱦᱚᱸᱭ ᱫᱷᱳᱠᱟᱭᱮᱜᱼᱟ᱾ ᱟᱨᱮ, ᱡᱩᱫᱤ ᱟᱢ BJP, TMC, Congress, JMM ᱠᱚ ᱥᱟᱞᱟᱜ ᱮᱢ ᱜᱟᱛᱮᱭᱮᱱᱟ, ᱥᱮᱸᱜᱮᱞ ᱨᱤᱱ ᱦᱚᱲ, ᱱᱚᱛᱮ ᱞᱤᱰᱟᱨ ᱦᱚᱸ ᱠᱟᱱᱟᱢ ᱥᱮᱸᱜᱮᱞ ᱨᱤᱱᱤᱡ, ᱦᱟᱸᱰᱮ ᱜᱟᱛᱮ ᱦᱚᱸᱢ ᱜᱟᱛᱮᱜ ᱠᱟᱱᱟ, ᱚᱱᱟ ᱢᱟᱱᱮ ᱟᱢᱮᱢ ᱫᱟᱞᱟᱞ ᱠᱟᱱᱟ, ᱟᱢ ᱥᱚᱢᱟᱡᱽ ᱮᱢ ᱮᱲᱮ ᱠᱟᱱᱟ᱾ ᱱᱚᱛᱮᱢ ᱞᱟᱹᱭᱮᱜᱼᱟ ᱡᱮᱛᱮ ᱯᱟᱨᱴᱤ ᱜᱮ ᱵᱷᱳᱴ ᱠᱚ ᱦᱟᱛᱟᱣᱮᱜᱼᱟ, ᱟᱵᱚ ᱠᱚ ᱪᱟᱯᱚ ᱡᱩᱲᱩᱭᱮᱫ ᱠᱚᱣᱟ, ᱱᱚᱣᱟ ᱜᱮᱛᱚ ᱥᱟᱹᱨᱤ ᱠᱟᱛᱷᱟ᱾ ᱟᱫᱚ ᱨᱚᱲ ᱢᱤᱫᱴᱟᱝ, ᱠᱟᱹᱢᱤ ᱢᱤᱫᱴᱟᱝ᱾ ᱟᱫᱚ ᱥᱩᱵᱷᱟᱥ, ᱟᱢᱟᱜ ᱪᱤᱱᱛᱟᱹ ᱫᱚ ᱟᱵᱚᱨᱮᱱ ᱱᱮᱛᱟ ᱠᱷᱚᱱᱟᱜ ᱡᱟᱦᱟᱸ ᱵᱟᱝ ᱡᱟᱦᱟᱸ ᱯᱟᱨᱴᱤ ᱥᱮᱫ ᱠᱚ ᱥᱮᱱ ᱪᱟᱵᱟᱜᱼᱟ, ᱪᱮᱫ ᱵᱚ ᱪᱮᱠᱟᱭᱟ? ᱟᱫᱚ ᱱᱩᱠᱩ ᱫᱚ ᱱᱮᱛᱟ ᱫᱚᱠᱚ ᱵᱟᱝ ᱠᱟᱱᱟ ᱛᱚᱵᱮ᱾ ᱟᱨ ᱱᱚᱝᱠᱟᱱ ᱱᱮᱛᱟ ᱠᱚ ᱫᱟᱞᱟᱞ ᱱᱮᱛᱟ ᱠᱚ ᱥᱮᱸᱜᱮᱞ ᱨᱮᱠᱚ ᱛᱟᱦᱮᱱ ᱠᱷᱟᱱ ᱥᱚᱢᱟᱡᱟᱜ ᱵᱷᱟᱹᱞᱟᱹᱭ ᱫᱚ ᱵᱟᱭ ᱦᱩᱭ ᱫᱟᱲᱮᱭᱟᱜᱼᱟ ᱛᱚ᱾ ᱪᱮ ᱦᱩᱭᱩᱜᱼᱟ? ᱵᱟᱝ ᱜᱮ ᱥᱮ, ᱵᱟᱭ ᱥᱚᱢᱵᱷᱚᱵᱚᱜᱼᱟ᱾ ᱟᱫᱚ ᱟᱨ ᱱᱩᱠᱩ ᱪᱟᱞᱟᱣᱮᱱ ᱫᱚ ᱫᱤᱱ ᱠᱚᱨᱮᱱᱟᱜ ᱡᱟᱦᱟᱸ ᱪᱤᱛᱟᱹᱨ ᱠᱚ ᱵᱟᱝ, ᱧᱮᱞ ᱵᱟᱝ, ᱟᱠᱟᱱᱟ, ᱪᱟᱞᱟᱣᱮᱱ ᱫᱤᱱ ᱠᱚᱨᱮᱱᱟᱜ ᱠᱟᱛᱷᱟ ᱫᱚ ᱱᱤᱛᱚᱜ ᱟᱞᱚ ᱵᱚ ᱜᱟᱞᱢᱟᱨᱟᱣ ᱢᱟ᱾ ᱱᱤᱛ ᱪᱮᱫ ᱪᱮᱠᱟ ᱞᱮᱠᱷᱟᱱ ᱞᱚᱡᱤᱠᱟᱞᱤ ᱴᱷᱤᱠᱚᱜᱼᱟ, ᱚᱱᱟ ᱵᱚ ᱵᱤᱪᱟᱹᱨ ᱢᱟ᱾ ᱟᱨ ᱵᱤᱪᱟᱹᱨ ᱞᱟᱹᱜᱤᱫ ᱜᱮ ᱟᱯᱮ ᱥᱟᱢᱟᱝ ᱨᱮ ᱱᱚᱣᱟ ᱮᱡᱮᱱᱰᱟᱧ ᱫᱚᱦᱚ ᱟᱠᱟᱫ, ᱠᱟᱨᱚᱱ ᱟᱯᱮᱭᱟᱜ ᱵᱚᱦᱚᱜ ᱠᱚᱧ ᱧᱮᱞᱟ, ᱟᱹᱰᱤ ᱦᱚᱲᱟᱜ ᱫᱚ ᱵᱟᱭ ᱥᱟᱯᱷᱟ᱾ ᱟᱨ ᱵᱟᱯᱮ ᱥᱟᱯᱷᱟ ᱫᱟᱲᱮᱭᱟᱜᱼᱟ᱾ ᱫᱮᱠᱷᱚ, ᱥᱟᱪᱪᱟᱭ ᱱᱚᱝᱠᱟᱱ ᱡᱤᱱᱤᱥ ᱠᱟᱱᱟ, 2 ᱯᱞᱟᱥ 2 ᱫᱚ 4 ᱜᱮ ᱦᱩᱭᱩᱜᱼᱟ, 5 ᱵᱟᱭ ᱦᱩᱭᱩᱜᱼᱟ᱾ ᱟᱫᱚ ᱟᱵᱚ 5 ᱨᱮᱭᱟᱜ ᱦᱚᱸᱵᱚ ᱜᱟᱞᱢᱟᱨᱟᱣᱟ, 4 ᱨᱮᱭᱟᱜ ᱦᱚᱸ, ᱵᱟᱱᱟᱨ ᱫᱚ ᱵᱟᱭ ᱦᱩᱭ ᱫᱟᱲᱮᱭᱟᱜᱼᱟ, ᱥᱮ ᱢᱤᱫᱴᱮᱱ ᱜᱮ ᱦᱩᱭᱩᱜᱼᱟ᱾ ᱟᱵᱚ ᱡᱩᱫᱤ ᱵᱚ ᱢᱮᱱᱟ ᱥᱟᱹᱨᱤ ᱠᱟᱛᱷᱟ ᱠᱟᱱᱟ, ᱡᱮᱛᱮ ᱯᱟᱨᱴᱤ ᱜᱮ ᱟᱵᱚ ᱟᱹᱫᱤᱵᱟᱹᱥᱤ ᱮᱡᱮᱱᱰᱟ ᱫᱚ ᱵᱟᱠᱚ ᱥᱟᱢᱟᱝ ᱞᱟᱜᱼᱟ᱾ ᱚᱱᱟᱛᱮ ᱵᱷᱳᱴᱮᱢ ᱮᱢ ᱵᱟᱢ ᱮᱢ, ᱡᱟᱦᱟᱸᱭ ᱯᱟᱨᱴᱤ ᱫᱟᱲᱮ, ᱚᱠᱚᱭ ᱦᱟᱨᱟᱜ, ᱥᱚᱢᱟᱡᱽ ᱫᱚᱭ ᱦᱟᱨᱟᱜ ᱠᱟᱱᱟ᱾ ᱤᱱᱟᱹᱠᱷᱟᱱ ᱱᱤᱛ ᱫᱚ ᱟᱵᱚ ᱵᱚ ᱵᱤᱪᱟᱹᱨ ᱠᱮᱜᱼᱟ, ᱯᱟᱨᱴᱤ ᱟᱨ ᱵᱷᱳᱴ ᱠᱷᱚᱡ ᱰᱷᱮᱨ ᱥᱚᱢᱟᱡᱽ ᱵᱚ ᱫᱩᱞᱟᱹᱲᱟ, ᱥᱚᱢᱟᱡᱽ ᱵᱚ ᱡᱟᱜᱽᱣᱟᱨᱟ, ᱚᱸᱰᱮ ᱥᱚᱢᱟᱡᱽ ᱥᱩᱫᱷᱟᱹᱨ ᱵᱚ ᱟᱹᱜᱩᱭᱟ, ᱡᱩᱢᱤᱫ ᱵᱚ ᱟᱹᱜᱩᱭᱟ, ᱮᱡᱮᱱᱰᱟ ᱵᱚ ᱢᱤᱫ ᱞᱮᱠᱟ ᱵᱚ ᱪᱟᱞ ᱟᱠᱚᱣᱟ᱾ ᱟᱫᱚ ᱱᱚᱣᱟ ᱥᱟᱞᱟᱜ ᱛᱮ ᱟᱨᱦᱚᱸ ᱱᱚᱣᱟ ᱢᱟᱱᱮ ᱨᱟᱭᱤᱴ ᱠᱚ ᱛᱟᱲᱟᱢᱟ ᱢᱮᱱᱚᱜ ᱠᱟᱱᱟ, ᱟᱨᱦᱚᱸ ᱞᱮᱯᱷᱴ ᱦᱚᱸ ᱯᱟᱪᱮᱫ ᱟᱵᱚᱨᱮᱱ ᱱᱮᱛᱟ ᱠᱚ ᱱᱟᱦᱟᱜ ᱯᱟᱨᱴᱤ ᱠᱚ ᱥᱟᱞᱟᱜ ᱠᱚ ᱜᱟᱛᱮᱜᱼᱟ᱾ ᱟᱫᱚ ᱜᱟᱛᱮ ᱦᱚᱪᱚᱣᱟᱱᱮ, ᱩᱱᱤ ᱫᱚ ᱱᱮᱛᱟ ᱫᱚᱭ ᱵᱟᱝ ᱠᱟᱱᱟ, ᱩᱱᱤ ᱜᱮᱛᱚ ᱥᱚᱢᱟᱡᱽ ᱮ ᱫᱷᱳᱠᱟᱭᱮ ᱠᱟᱱᱟ᱾ ᱟᱫᱚ ᱟᱵᱚ ᱦᱚᱸ ᱫᱷᱳᱠᱟᱵᱟᱡᱽ ᱦᱚᱲ ᱠᱚᱣᱟᱜ ᱴᱤᱢ ᱜᱮᱵᱚ ᱵᱮᱱᱟᱣ ᱟᱠᱟᱫ ᱠᱷᱟᱱ ᱤᱧᱟᱹᱜ ᱩᱭᱦᱟᱹᱨ ᱛᱮ ᱪᱮᱫ ᱞᱮᱠᱟᱨᱮ ᱥᱚᱢᱟᱡᱽ ᱵᱚᱫᱚᱞᱚᱜᱼᱟ? ᱟᱪᱪᱷᱟ, ᱴᱷᱤᱠ ᱜᱮᱭᱟ, ᱢᱟ ᱟᱨᱦᱚᱸ ᱛᱟᱵᱚ ᱠᱤᱪᱷᱩ ᱜᱟᱱ ᱱᱚᱣᱟ ᱪᱮᱛᱟᱱ ᱨᱮ ᱵᱤᱪᱟᱹᱨ ᱫᱚᱨᱠᱟᱨ᱾ ᱟᱫᱚ ᱜᱚᱢᱠᱮ ᱡᱚᱦᱟᱨ᱾ ᱱᱚᱣᱟ ᱤᱫᱤ ᱠᱟᱛᱮ ᱟᱹᱞᱤᱧ ᱟᱹᱞᱤᱧ ᱥᱟᱢᱟᱝ ᱡᱮ ᱟᱹᱫᱤᱵᱟᱹᱥᱤ ᱥᱚᱢᱟᱡᱽ ᱡᱟᱭᱡᱩᱜᱽ ᱫᱷᱚᱨᱮ ᱱᱚᱝᱠᱟ ᱜᱮ ᱵᱤᱪᱟᱹᱨ ᱛᱟᱞᱟᱛᱮ, ᱢᱟᱱᱮ ᱩᱱᱤ ᱫᱚ ᱢᱤᱫᱴᱮᱱ ᱡᱟᱸᱜᱟ ᱫᱚ ᱵᱟᱭ ᱥᱟᱢᱟᱝᱟᱭ, ᱵᱟᱨᱭᱟ ᱡᱟᱸᱜᱟ ᱵᱟᱨ ᱫᱷᱟᱨᱮ ᱥᱟᱢᱟᱝᱟᱭ, ᱱᱚᱣᱟ ᱠᱚᱱᱥᱮᱯᱴ ᱛᱮᱜᱮ ᱟᱹᱫᱤᱵᱟᱹᱥᱤ ᱫᱚ ᱢᱮᱱᱟᱭᱟ᱾ ᱟᱨ ᱚᱱᱟ ᱠᱟᱨᱚᱱ ᱛᱮ ᱟᱵᱚᱣᱟᱜ ᱡᱟᱦᱟᱸ ᱢᱮᱱ ᱢᱩᱫᱽᱫᱟ, ᱚᱱᱟ ᱢᱩᱫᱽᱫᱟ ᱫᱚ ᱛᱤᱥ ᱦᱚᱸ ᱵᱟᱭ ᱥᱟᱢᱟᱝ᱾ ᱟᱵᱚᱨᱮᱱ ᱜᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱡᱟᱦᱟᱸᱭ ᱱᱮᱛᱟ ᱠᱚᱨᱢᱤ ᱠᱚ ᱡᱩᱫᱤ ᱱᱤᱛ ᱱᱚᱣᱟ ᱥᱚᱛᱚᱨᱠᱚᱛᱟ ᱵᱟᱠᱚ ᱟᱹᱜᱩᱭᱟ, ᱟᱜᱟᱢᱤ ᱫᱤᱱ ᱥᱟᱹᱨᱤ ᱜᱮ ᱟᱵᱚ ᱦᱚᱸ ᱩᱱᱠᱩ ᱢᱟᱹᱡᱷᱤ, ᱜᱚᱰᱮᱛ, ᱱᱟᱭᱠᱮ, ᱯᱟᱨᱟᱱᱤᱠ ᱥᱮ ᱱᱩᱠᱩ ᱢᱚᱦᱚᱞ ᱵᱟᱞᱟ ᱥᱮ ᱟᱥᱮᱠᱟ ᱵᱟᱞᱟ ᱞᱮᱠᱟ ᱜᱮᱠᱚ ᱢᱚᱱᱮ ᱵᱚᱱᱟ᱾ ᱟᱵᱚ ᱡᱮ ᱟᱞᱟᱜᱽ ᱜᱮᱭᱟ ᱵᱚ, ᱱᱚᱣᱟ ᱱᱤᱭᱟᱹ ᱤᱞᱮᱠᱥᱚᱱ ᱨᱮ ᱟᱵᱚ ᱥᱚᱪᱮᱛ ᱦᱩᱭᱩᱜ ᱛᱟᱵᱚᱱᱟ, ᱡᱮᱛᱮ ᱱᱮᱛᱟ ᱜᱮ, ᱡᱮ ᱟᱵᱚᱣᱟᱜ ᱮᱡᱮᱱᱰᱟ ᱦᱚᱸ ᱮᱠ, ᱟᱵᱚᱣᱟᱜ ᱱᱤᱛᱤ ᱦᱚᱸ ᱮᱠ, ᱱᱚᱣᱟ ᱩᱭᱦᱟᱹᱨ ᱠᱟᱛᱮ ᱟᱵᱚᱣᱟᱜ ᱰᱤᱢᱟᱱᱰ ᱡᱟᱦᱟᱸ, ᱡᱟᱦᱟᱸᱭ ᱜᱮ ᱨᱟᱡᱽᱱᱳᱭᱛᱤᱠ ᱫᱚᱞ ᱨᱮ ᱱᱮᱛᱟ ᱠᱚᱨᱢᱤ ᱠᱚ ᱟᱵᱚ ᱥᱟᱶ ᱠᱚ ᱢᱮᱥᱟ ᱞᱟᱹᱜᱤᱫᱚᱜᱼᱟ, ᱩᱱᱠᱩ ᱥᱟᱯᱷᱟ ᱥᱟᱹᱯᱷᱤ ᱢᱮᱛᱟ ᱠᱚ ᱦᱩᱭᱩᱜᱼᱟ ᱡᱮ ᱟᱞᱮ ᱫᱚ ᱱᱚᱣᱟ ᱞᱮ ᱠᱷᱚᱡᱚᱜ ᱠᱟᱱᱟ, ᱮᱨᱯᱚᱨ ᱟᱯᱮ ᱪᱮᱫ ᱯᱮ ᱪᱤᱠᱟᱹᱭᱟ ᱚᱱᱟ ᱞᱮ ᱨᱚᱲ᱾ ᱟᱞᱮ ᱱᱚᱣᱟ ᱰᱤᱢᱟᱱᱰ ᱫᱚ ᱟᱞᱮᱭᱟᱜ ᱯᱚᱨᱤᱥᱠᱟᱨ᱾ ᱡᱮᱢᱚᱱ RSS ᱵᱟᱞᱟ ᱢᱤᱫᱴᱮᱱ ᱮᱡᱮᱱᱰᱟ ᱠᱚ ᱫᱷᱟᱹᱨᱛᱤ ᱡᱟᱠᱟᱛ ᱠᱚ ᱥᱟᱢᱟᱝ ᱞᱮᱫᱟ ᱡᱮ ᱦᱤᱱᱫᱩ ᱨᱟᱡᱽᱡᱚ ᱵᱚ ᱵᱮᱱᱟᱣᱟ, ᱦᱤᱱᱫᱩᱣᱟᱜ ᱢᱤᱫᱴᱮᱱ ᱨᱟᱢ ᱢᱚᱱᱫᱤᱨ ᱵᱚ ᱵᱮᱱᱟᱣᱟ᱾ ᱚᱱᱟ ᱠᱚ ᱥᱛᱷᱟᱯᱤᱛ ᱠᱮᱫᱟ᱾ ᱚᱱᱠᱟ ᱟᱫᱷᱟᱨ ᱛᱮ ᱡᱮᱛᱮ ᱟᱠᱚᱨᱮᱱ ᱡᱟᱦᱟᱸ ᱯᱟᱹᱴᱤ ᱩᱱᱠᱩ ᱠᱚ ᱜᱚᱲᱚᱣᱟᱜ ᱠᱚᱣᱟ᱾ ᱟᱵᱚ ᱦᱚᱸ ᱡᱳᱨ ᱠᱮ ᱥᱟᱛ ᱡᱩᱫᱤ ᱢᱚᱱᱮ ᱡᱤᱣᱤ ᱠᱮᱴᱮᱡ ᱠᱟᱛᱮ ᱡᱩᱫᱤ ᱵᱚ ᱨᱚᱲᱟ ᱡᱮ ᱟᱞᱮ ᱥᱟᱨᱱᱟ ᱫᱷᱚᱨᱚᱢ ᱠᱳᱰ ᱟᱞᱮᱭᱟᱜ ᱰᱤᱢᱟᱱᱰ ᱠᱟᱱᱟ, ᱟᱞᱮᱭᱟᱜ ᱰᱤᱢᱟᱱᱰ ᱨᱟᱡᱽ ᱵᱷᱟᱥᱟ ᱠᱟᱱᱟ ᱡᱷᱟᱲᱠᱷᱚᱸᱰ ᱯᱚᱱᱚᱛ ᱨᱮ, ᱟᱞᱮᱭᱟᱜ ᱰᱤᱢᱟᱱᱰ ᱢᱟᱹᱡᱷᱤ ᱜᱚᱰᱮᱛ ᱱᱟᱭᱠᱮ ᱯᱟᱨᱟᱱᱤᱠ ᱢᱟᱨᱮ ᱵᱮᱵᱚᱥᱛᱷᱟ ᱱᱚᱣᱟ ᱥᱩᱫᱷᱟᱹᱨ ᱞᱟᱹᱠᱛᱤ ᱠᱟᱱᱟ᱾ ᱡᱟᱦᱟᱸᱭ ᱜᱮ, ᱡᱟᱦᱟᱸᱭ ᱱᱮᱛᱟ ᱜᱮ ᱱᱚᱣᱟ ᱤᱞᱮᱠᱥᱚᱱ ᱨᱮ ᱟᱵᱚ ᱴᱷᱮᱱᱮ ᱦᱤᱡᱩᱜᱼᱟ, ᱚᱱᱟ ᱜᱮᱵᱚ ᱥᱟᱢᱟᱝ ᱟᱵᱚᱣᱟᱜ ᱮᱡᱮᱱᱰᱟ ᱜᱮ᱾ ᱛᱚᱵᱮ ᱜᱮᱥᱮ ᱟᱵᱚᱣᱟᱜ ᱦᱚᱸ ᱥᱚᱢᱟᱡᱽ ᱨᱮ ᱥᱚᱴᱷᱤᱠᱚᱜᱼᱟ, ᱡᱮ ᱦᱚᱲ ᱦᱚᱸᱠᱚ ᱢᱚᱱᱮᱭᱟ ᱡᱮ ᱥᱟᱹᱨᱤᱜᱮ ᱱᱩᱠᱩᱣᱟᱜ ᱠᱟᱛᱷᱟ ᱡᱚᱛᱷᱟᱛ ᱜᱮᱭᱟ, ᱠᱟᱹᱢᱤ ᱦᱚᱸ ᱡᱚᱛᱷᱟᱛ ᱜᱮᱭᱟ, ᱱᱩᱠᱩ ᱵᱟᱠᱚ ᱟᱹᱠᱷᱨᱤᱧᱚᱜ ᱜᱮᱭᱟ᱾ ᱡᱮᱢᱚᱱ ᱱᱚᱜᱼᱚᱭ ᱠᱤᱪᱷᱩ ᱠᱷᱚᱱ ᱢᱟᱲᱟᱝ ᱤᱧ ᱧᱮᱞ ᱠᱮᱫᱟ ᱦᱳᱣᱟᱴᱥᱮᱯ ᱨᱮ ᱢᱤᱫᱴᱮᱱ ᱟᱱᱚᱱᱫᱚ ᱵᱟᱡᱟᱨ ᱯᱚᱛᱨᱤᱠᱟ ᱨᱮ ᱪᱷᱟᱯᱟ ᱟᱠᱟᱱᱟ, ᱵᱟᱝᱢᱟ ᱡᱮᱛᱮ ᱱᱩᱭ ᱵᱚᱨᱛᱚᱢᱟᱱ ᱳᱭᱮᱥᱴ ᱵᱮᱝᱜᱚᱞ ᱨᱤᱱᱤᱡ ᱨᱟᱡᱽᱡᱚ ᱥᱚᱨᱠᱟᱨ ᱩᱱᱤ ᱡᱮᱛᱮ ᱟᱹᱫᱤᱵᱟᱹᱥᱤ ᱥᱚᱝᱜᱚᱴᱷᱚᱱᱮ ᱦᱚᱦᱚ ᱟᱠᱟᱫ ᱠᱚᱣᱟᱭ ᱱᱚᱵᱟᱱᱱᱚ ᱨᱮ᱾ ᱚᱸᱰᱮ ᱟᱵᱚᱨᱮᱱ ᱫᱚ ᱵᱟᱠᱚ ᱦᱚᱦᱚ ᱟᱠᱟᱫ ᱠᱚᱣᱟ᱾ ᱢᱮᱱᱠᱷᱟᱱ ᱵᱟᱹᱠᱤ ᱡᱟᱦᱟᱸ ᱛᱤᱱᱟᱹᱜ ᱥᱚᱝᱜᱚᱴᱷᱚᱱ ᱢᱮᱱᱟᱜᱼᱟ, ᱢᱟᱹᱡᱷᱤ ᱜᱚᱰᱮᱛ, ᱢᱟᱹᱡᱷᱤ ᱯᱟᱨᱜᱟᱱᱟ ᱢᱚᱦᱚᱞ, ᱟᱥᱮᱠᱟ ᱞᱮᱠᱟᱱ ᱥᱚᱝᱜᱚᱴᱷᱚᱱ ᱡᱚᱛᱚ ᱜᱮᱠᱚ ᱦᱚᱦᱚ ᱟᱠᱟᱫ ᱠᱚᱣᱟ᱾ ᱚᱱᱟ ᱥᱟᱶ ᱥᱟᱶᱛᱮ ᱠᱩᱲᱢᱤ ᱠᱚᱦᱚᱸ ᱠᱚ ᱦᱚᱦᱚ ᱟᱠᱟᱫ ᱠᱚᱣᱟ᱾ ᱟᱫᱚ ᱱᱚᱰᱮ ᱛᱮ ᱢᱟᱱᱮ ᱯᱩᱨᱟᱹ ᱟᱵᱚ ᱵᱚᱱ ᱧᱮᱞᱮᱫ ᱜᱮᱭᱟ, ᱱᱩᱠᱩ ᱫᱚ ᱥᱟᱹᱨᱤ ᱜᱮ ᱱᱚᱛᱮ ᱠᱚ ᱞᱟᱹᱭᱟ ᱨᱟᱡᱽᱱᱳᱭᱛᱤᱠ, ᱟᱵᱚ ᱜᱮᱵᱚ ᱞᱟᱹᱭᱫᱟ ᱡᱮ ᱱᱚᱰᱮ ᱨᱟᱡᱽᱱᱤᱛᱤ ᱥᱟᱶ ᱵᱟᱠᱚ ᱡᱩᱲᱟᱹᱜᱼᱟ, ᱨᱟᱡᱽᱱᱤᱛᱤ ᱟᱵᱚ ᱥᱚᱢᱟᱡᱽ ᱨᱮ ᱵᱟᱵᱚ ᱟᱹᱜᱩᱭᱟ᱾ ᱢᱮᱱᱠᱷᱟᱱ ᱟᱠᱚᱨᱮᱱ ᱱᱮᱛᱟ ᱠᱚᱨᱢᱤ ᱜᱮ ᱩᱱᱠᱩ ᱢᱟᱹᱡᱷᱤ ᱯᱟᱨᱜᱟᱱᱟ ᱢᱚᱦᱚᱞ ᱨᱮᱱ ᱩᱱᱠᱩ ᱠᱚ ᱪᱟᱞᱟᱜᱼᱟ ᱢᱮᱱᱛᱮ ᱱᱚᱣᱟ ᱯᱮᱯᱟᱨ ᱨᱮ ᱠᱚ ᱥᱴᱮᱴᱢᱮᱱᱴ ᱠᱚ ᱮᱢ ᱟᱠᱟᱫᱟ᱾ ᱛᱟᱦᱞᱮ ᱟᱵᱚ ᱦᱚᱸ ᱡᱩᱫᱤ ᱱᱚᱝᱠᱟ ᱜᱮᱵᱚ ᱠᱟᱛᱷᱟ ᱵᱚ ᱵᱤᱪᱟᱹᱨ ᱵᱚ ᱥᱟᱢᱟᱝᱟ, ᱟᱵᱚ ᱪᱮᱛᱟᱱ ᱦᱚᱸ ᱦᱚᱲᱟᱜ ᱯᱟᱹᱛᱭᱟᱹᱣ ᱱᱤᱛ ᱡᱟᱦᱟᱸ ᱛᱤᱸᱜᱩ ᱟᱠᱟᱱᱟ ᱚᱱᱟ ᱵᱟᱭ ᱛᱟᱦᱮᱱᱟ᱾ ᱟᱫᱚ ᱤᱧᱟᱹᱜ ᱢᱮᱱᱛᱮ ᱱᱤᱛᱚᱜ ᱟᱵᱚᱣᱟᱜ ᱡᱟᱦᱟᱸ ᱢᱮᱱ ᱞᱚᱠᱠᱷᱚ, ᱡᱟᱦᱟᱸ ᱜᱚᱢᱠᱮ ᱵᱟᱨ ᱵᱟᱨ ᱟᱵᱚ ᱥᱮᱸᱜᱮᱞ ᱚᱵᱷᱤᱡᱟᱱᱟᱜ ᱠᱚᱨᱢᱚᱥᱩᱪᱤ ᱛᱟᱞᱟᱛᱮ ᱞᱟᱹᱭ ᱞᱟᱹᱜᱤᱫᱚᱜ ᱠᱟᱱᱟᱭ ᱡᱮ ᱟᱵᱚ ᱠᱚ ᱢᱤᱫᱴᱮᱱ ᱞᱚᱠᱠᱷᱚ ᱡᱟᱦᱟᱸ ᱴᱟᱨᱜᱮᱴ ᱵᱚ ᱥᱟᱵ ᱠᱟᱫᱟ, ᱱᱚᱣᱟ ᱴᱟᱨᱜᱮᱴ ᱨᱮ ᱟᱵᱚ ᱛᱟᱦᱮᱸ ᱦᱩᱭᱩᱜᱼᱟ᱾ ᱛᱟᱛᱮ ᱡᱟᱦᱟᱸ ᱤᱞᱮᱠᱥᱚᱱ ᱦᱤᱡᱩᱜ ᱟᱨ ᱡᱟᱦᱟᱸ ᱜᱮ ᱦᱤᱡᱩᱜ, ᱠᱟᱨᱚᱱ ᱤᱞᱮᱠᱥᱚᱱ ᱦᱮᱡ ᱨᱮᱦᱚᱸ ᱟᱵᱚᱣᱟᱜ ᱛᱚ ᱠᱳᱱᱳ ᱞᱟᱵᱷ ᱵᱟᱭ ᱦᱩᱭᱩᱜ ᱠᱟᱱᱟ, ᱱᱤᱱᱟᱹᱜ ᱫᱤᱱ ᱵᱟᱭ ᱦᱩᱭ ᱠᱟᱱᱟ, ᱟᱨ ᱪᱮᱫ ᱞᱮᱠᱟᱛᱮ ᱦᱩᱭᱩᱜᱼᱟ? ᱟᱫᱚ ᱚᱱᱟ ᱞᱮᱠᱟᱛᱮ ᱱᱤᱛᱚᱜ ᱥᱚᱝᱠᱚᱞᱯᱚ ᱟᱵᱚ ᱦᱟᱛᱟᱣ ᱦᱩᱭᱩᱜᱼᱟ, ᱮᱵᱚᱝ ᱠᱮᱴᱮᱡ ᱥᱚᱝᱠᱚᱞᱯᱚ ᱡᱮ ᱟᱵᱚ ᱨᱟᱡᱽᱱᱤᱛᱤ ᱜᱩᱞᱟᱢ ᱨᱮᱫᱚ ᱵᱟᱵᱚ ᱪᱟᱞᱟᱜᱼᱟ᱾ ᱥᱚᱢᱟᱡᱽ ᱜᱩᱞᱟᱢ ᱨᱮ ᱥᱮᱱ ᱠᱟᱱᱟ, ᱱᱩᱭ ᱥᱚᱢᱟᱡᱽ ᱟᱵᱚ ᱨᱩᱣᱟᱹᱲ ᱟᱹᱜᱩ ᱞᱟᱹᱜᱤᱫ ᱟᱵᱚ ᱱᱚᱣᱟ ᱥᱮᱠᱨᱤᱯᱷᱟᱭᱤᱥ ᱮᱢ ᱞᱟᱹᱠᱛᱤᱭᱟ, ᱱᱚᱣᱟ ᱟᱛᱢᱚᱛᱭᱟᱜᱽ ᱞᱟᱹᱠᱛᱤᱭᱟ ᱡᱮ ᱟᱵᱚ ᱡᱟᱦᱟᱸ ᱜᱚᱢᱠᱮ, ᱵᱟᱠᱷᱟᱡ ᱜᱚᱢᱠᱮ ᱢᱟ ᱱᱤᱛ ᱡᱟᱦᱟᱸ ᱨᱮᱜᱮ ᱛᱤᱸᱜᱩᱱᱟᱭ ᱚᱸᱰᱮ ᱠᱷᱚᱱ ᱜᱮ ᱡᱤᱛᱟᱹᱜᱼᱟᱭ ᱡᱟᱦᱟᱱᱟᱜ ᱴᱤᱠᱤᱴ ᱛᱮᱜᱮ᱾ ᱜᱚᱢᱠᱮᱭᱟᱜ ᱦᱚᱸᱛᱚ ᱢᱟᱱᱮ ᱞᱟᱵᱷ ᱛᱚ ᱟᱹᱰᱤ ᱜᱟᱱ ᱢᱮᱱᱟᱜᱼᱟ, ᱡᱟ ᱨᱚᱠᱚᱢ ᱞᱤᱰᱟᱨ ᱜᱚᱢᱠᱮ ᱢᱮᱱᱟᱭᱟ, ᱡᱟᱦᱟᱸ ᱞᱮᱠᱟᱱ ᱯᱟᱨᱴᱤ ᱜᱮ ᱛᱤᱸᱜᱩ ᱞᱮᱠᱷᱟᱡ ᱜᱮ ᱫᱟᱲᱮ᱾ ᱢᱮᱱᱠᱷᱟᱱ ᱜᱚᱢᱠᱮ ᱟᱭᱟᱜ ᱯᱩᱨᱟᱹ ᱨᱟᱡᱽᱱᱳᱭᱛᱤᱠ ᱠᱮᱨᱤᱭᱟᱨ ᱮ ᱛᱮᱠ ᱠᱮᱫᱟ᱾ ᱱᱚᱣᱟ ᱩᱭᱦᱟᱹᱨ ᱢᱟᱵᱚ ᱡᱮᱛᱮ ᱞᱤᱰᱟᱨ ᱠᱚ, ᱟᱭᱟᱜ ᱡᱮᱛᱮ ᱠᱮᱨᱤᱭᱟᱨ ᱛᱮᱠ ᱠᱟᱛᱮ ᱯᱩᱨᱟᱹ ᱥᱚᱢᱟᱡᱽ ᱨᱮᱭᱟᱜ ᱩᱭᱦᱟᱹᱨ ᱠᱟᱛᱮ ᱱᱚᱣᱟ ᱱᱤᱱ ᱢᱟᱨᱟᱝ ᱟᱛᱢᱚ ᱵᱚᱞᱤᱫᱟᱱ ᱮ ᱮᱢ ᱠᱟᱫᱟᱭ᱾ ᱛᱟᱦᱞᱮ ᱟᱵᱚ ᱦᱚᱸ ᱥᱚᱝᱠᱚᱞᱯᱚ ᱦᱟᱛᱟᱣ ᱦᱩᱭᱩᱜᱼᱟ ᱡᱮ ᱟᱵᱚ ᱦᱚᱸ ᱜᱚᱢᱠᱮ ᱨᱮᱱ ᱪᱮᱞᱟ ᱠᱟᱱᱟ ᱵᱚ, ᱜᱚᱢᱠᱮ ᱨᱮᱱ ᱟᱹᱭᱩᱨᱤᱭᱟᱹ ᱠᱟᱱᱟ ᱵᱚ, ᱜᱚᱢᱠᱮ ᱡᱟᱦᱟᱸᱭ ᱩᱭᱦᱟᱹᱨ ᱠᱟᱫᱟ ᱟᱵᱚ ᱚᱱᱟ ᱥᱚᱯᱱᱚ ᱯᱩᱨᱚᱱ ᱨᱮ ᱮᱠᱫᱚᱢ ᱠᱮᱴᱮᱡ ᱧᱚᱜ ᱟᱵᱚ ᱠᱚ ᱛᱟᱦᱮᱱ ᱢᱟ, ᱡᱟᱦᱟᱸ ᱞᱮᱠᱟᱱ ᱯᱨᱚᱞᱳᱵᱷᱚᱱ ᱛᱮ ᱵᱟᱵᱚ ᱯᱨᱚᱞᱳᱵᱷᱤᱛᱚᱜ ᱢᱟ᱾ ᱛᱟᱦᱚᱞᱮ ᱠᱤᱱᱛᱩ ᱱᱚᱣᱟ ᱥᱮᱸᱜᱮᱞ ᱨᱮ ᱛᱟᱦᱮᱸ ᱠᱟᱛᱮ ᱞᱟᱵᱷ ᱵᱟᱹᱱᱩᱜ᱾ ᱛᱟᱦᱚᱞᱮ ᱱᱚᱰᱮ ᱢᱟᱹᱡᱷᱤ ᱯᱟᱨᱜᱟᱱᱟᱭ ᱥᱮᱱᱚᱜ ᱢᱟᱭ ᱥᱮ ᱮᱴᱟᱜ ᱥᱚᱝᱜᱚᱴᱷᱚᱱ ᱨᱮ ᱥᱮᱱᱚᱜ ᱢᱟᱭ ᱩᱱᱤ ᱜᱚᱢᱠᱮ᱾ ᱠᱟᱨᱚᱱ ᱡᱟᱦᱟᱸ ᱞᱮᱠᱟᱛᱮ ᱵᱤᱥᱣᱟᱥ ᱟᱵᱚ ᱴᱷᱮᱱ ᱟᱹᱜᱩ ᱟᱠᱟᱫᱟ ᱜᱚᱢᱠᱮ, ᱚᱱᱟ ᱵᱤᱥᱣᱟᱥ ᱨᱮᱵᱚ ᱛᱟᱦᱮᱱ ᱢᱟ᱾ ᱱᱚᱣᱟ ᱤᱞᱮᱠᱥᱚᱱ ᱨᱮ ᱟᱵᱚᱨᱮᱱ ᱡᱟᱦᱟᱸ ᱛᱤᱱᱟᱹᱜ ᱞᱤᱰᱟᱨ, ᱡᱟᱦᱟᱸ ᱞᱮᱵᱮᱞ ᱨᱮᱱ ᱜᱮ, ᱱᱚᱣᱟ ᱩᱭᱦᱟᱹᱨ ᱠᱟᱛᱮ ᱵᱚ ᱠᱟᱹᱢᱤᱭ ᱢᱟ᱾ ᱢᱟ ᱱᱤᱱᱟᱹᱜ ᱜᱤᱧ ᱞᱟᱹᱭᱟ, ᱥᱟᱱᱟᱢ ᱠᱚ ᱫᱚᱦᱲᱟ ᱛᱮ ᱡᱚᱦᱟᱨ᱾ ᱴᱷᱤᱠ ᱜᱮᱭᱟ, ᱢᱟ ᱟᱨ 5 ᱢᱤᱱᱤᱴ ᱡᱩᱫᱤ ᱯᱮ ᱨᱚᱲᱟ, ᱵᱟᱠᱷᱟᱱ ᱦᱟᱸᱜ ᱵᱚ ᱡᱤᱨᱟᱹᱣᱟ᱾ ᱦᱮᱞᱳ, ᱦᱮᱞᱳ, ᱜᱚᱢᱠᱮ, ᱟᱸᱡᱚᱢᱚᱜ ᱠᱟᱱᱟ? ᱦᱳᱭ᱾ ᱟᱪᱪᱷᱟ, ᱟᱪᱪᱷᱟ, ᱟᱪᱪᱷᱟ᱾ ᱢᱟ ᱥᱟᱱᱟᱢ ᱠᱚᱜᱮ ᱡᱚᱦᱟᱨ, ᱮᱭᱟᱭ ᱨᱟᱡᱽ ᱨᱮᱱ ᱟᱨ ᱥᱟᱶᱛᱮ ᱟᱵᱚᱨᱮᱱ ᱟᱹᱭᱩᱨᱤᱭᱟᱹ, ᱯᱟᱹᱨᱥᱤ ᱡᱤᱛᱠᱟᱹᱨᱤᱭᱟᱹ ᱟᱨ ᱚᱲᱟᱜ ᱦᱚᱲ ᱠᱚ ᱥᱟᱱᱟᱢ ᱠᱚᱜᱮ ᱤᱧ ᱴᱷᱮᱱ ᱥᱟᱭ ᱥᱟᱭ ᱜᱩᱱ ᱢᱟᱱᱟᱣ ᱡᱚᱦᱟᱨ᱾ ᱟᱨ ᱟᱹᱰᱤ ᱜᱟᱱ ᱟᱹᱰᱤ ᱱᱟᱯᱟᱭ ᱠᱟᱛᱷᱟ ᱠᱚ ᱟᱹᱰᱤ ᱡᱩᱜᱽ ᱠᱷᱚᱱ ᱜᱮᱵᱚ ᱜᱟᱞᱢᱟᱨᱟᱣ ᱟᱹᱜᱩᱭᱮᱫ ᱜᱮᱭᱟ, ᱢᱮᱱᱠᱷᱟᱱ ᱥᱚᱢᱟᱫᱷᱟᱱ ᱨᱮᱜᱮ ᱵᱟᱵᱚ ᱦᱮᱡ ᱫᱟᱲᱮᱭᱟᱜ ᱠᱟᱱᱟ᱾ ᱟᱨ ᱦᱤᱡᱩᱜ ᱨᱮᱭᱟᱜ ᱫᱚ ᱟᱹᱰᱤ ᱟᱡᱷᱟᱴ ᱜᱮᱭᱟ, ᱱᱚᱣᱟ ᱫᱚ ᱵᱟᱲᱟᱭ ᱜᱮ ᱢᱮᱱᱟᱜ ᱟᱠᱟᱫᱟ᱾ ᱟᱵᱚ ᱟᱹᱫᱤᱵᱟᱹᱥᱤ ᱦᱚᱲ ᱫᱚ ᱵᱟᱠᱚ ᱵᱩᱡᱟ, ᱟᱫᱚ ᱵᱟᱠᱚ ᱵᱩᱡᱽ ᱨᱮᱦᱚᱸ ᱟᱵᱚ ᱵᱩᱡᱷᱟᱹᱣ ᱞᱟᱜᱟᱣ ᱵᱚᱱᱟ᱾ ᱟᱫᱚ ᱡᱚᱛᱚ ᱠᱟᱛᱷᱟ ᱨᱮᱭᱟᱜ ᱜᱮ ᱟᱵᱚ ᱩᱛᱛᱚᱨ ᱫᱚ ᱮᱢᱚᱜ ᱜᱮ ᱞᱟᱜᱟᱣ ᱵᱚᱱᱟ᱾ ᱱᱚᱜᱼᱚᱭ ᱮᱥᱴᱤ ᱠᱳᱴᱟ ᱨᱮᱦᱚᱸ ᱡᱩᱫᱤ ᱟᱵᱚ ᱵᱷᱟᱨᱚᱛ ᱵᱚᱨᱥᱚ ᱨᱮ ᱚᱠᱟ ᱨᱮᱦᱚᱸ ᱵᱟᱵᱚ ᱫᱟᱲᱮᱭᱟᱜᱼᱟ, ᱛᱟᱦᱚᱞᱮ ᱟᱫᱚ ᱪᱮᱫ ᱵᱚ ᱪᱤᱠᱟᱹᱭᱟ? ᱚᱱᱟ ᱫᱚ ᱟᱵᱚᱣᱟᱜ ᱠᱳᱴᱟ ᱠᱟᱱᱟ ᱛᱚ, ᱫᱟᱲᱮᱭᱟᱜ ᱜᱮᱭᱟ ᱵᱚᱱ, ᱚᱱᱠᱟᱱᱟᱜ ᱠᱟᱱᱟ, ᱠᱟᱛᱷᱟ ᱠᱟᱱᱟ ᱥᱮ᱾ ᱚᱱᱟ ᱞᱟᱹᱜᱤᱫ ᱛᱮᱜᱮ ᱡᱩᱫᱤ ᱮᱥᱴᱤ ᱠᱳᱴᱟ, ᱟᱫᱚ ᱢᱤᱫ ᱵᱟᱨ ᱚᱱᱟᱛᱮᱧ ᱢᱮᱱᱫᱟ, ᱢᱤᱫ ᱵᱟᱨ ᱥᱚᱢᱵᱷᱚᱵ ᱞᱮᱠᱟ ᱡᱟᱦᱟᱸ ᱠᱚᱨᱮ ᱟᱵᱚᱨᱮᱱ ᱚᱱᱠᱟᱱ ᱠᱤᱥᱟᱹᱬ ᱧᱚᱜ ᱦᱚᱲ ᱢᱮᱱᱟᱜ ᱵᱚᱱᱟ, ᱦᱚᱭᱛᱚ ᱚᱱᱟ ᱠᱚᱨᱮ ᱢᱤᱫ ᱵᱟᱨ ᱵᱚᱱ ᱛᱤᱸᱜᱩ ᱞᱮᱠᱚ ᱠᱷᱟᱱ ᱟᱨ ᱠᱟᱹᱣᱰᱤ ᱛᱮᱫᱚ ᱵᱚᱱ ᱜᱚᱲᱚ ᱟᱠᱚ ᱠᱮᱭᱟ᱾ ᱤᱧᱟᱹᱜ ᱫᱚ ᱱᱤᱜᱼᱤ ᱱᱤᱭᱟᱹ ᱜᱮ᱾ ᱟᱫᱚ ᱞᱟᱹᱭ ᱨᱮᱭᱟᱜ ᱫᱚ ᱟᱹᱰᱤ ᱠᱤᱪᱷᱩ ᱜᱮ ᱢᱮᱱᱟᱜ ᱟᱠᱟᱫᱟ᱾ ᱟᱫᱚ ᱢᱟ ᱡᱚᱛᱚ ᱠᱚᱛᱮ ᱜᱮ ᱩᱭᱦᱟᱹᱨ ᱢᱟ, ᱢᱤᱫ ᱵᱟᱨ ᱫᱚ, ᱵᱟᱠᱷᱟᱡ ᱟᱵᱚᱣᱟᱜ ᱫᱚ ᱮᱥᱴᱤ ᱠᱳᱴᱟ ᱛᱟᱦᱮᱱ ᱛᱩᱞᱩᱡ ᱦᱚᱸ ᱡᱩᱫᱤ ᱵᱟᱵᱚ ᱛᱤᱸᱜᱩᱱᱟ, ᱚᱠᱚᱭ ᱪᱮᱫ ᱮ ᱢᱮᱱᱟ ᱵᱟᱭ ᱢᱮᱱᱟ, ᱚᱱᱟ ᱫᱚ ᱡᱟᱹᱱᱤᱡ ᱤᱧ ᱫᱚ ᱢᱮᱱ ᱦᱚᱪᱚᱣᱟᱭ, ᱩᱱᱤ ᱫᱚ, ᱩᱱᱤ ᱵᱟᱭ ᱵᱟᱲᱟᱭᱟ ᱡᱮ ᱨᱟᱡᱽᱱᱤᱛᱤ ᱪᱷᱟᱲᱟ ᱛᱮᱦᱮᱧ ᱵᱟᱝ ᱵᱟᱧᱪᱟᱣᱟ᱾ ᱟᱫᱚ ᱡᱩᱫᱤ ᱱᱚᱝᱠᱟᱱ ᱡᱟᱭᱜᱟ ᱨᱮᱦᱚᱸ ᱡᱩᱫᱤ ᱵᱟᱵᱚ ᱛᱤᱸᱜᱩᱱᱟ, ᱚᱠᱟ ᱨᱮᱵᱚ ᱛᱤᱸᱜᱩᱱᱟ? ᱛᱟᱦᱞᱮ ᱟᱵᱚᱣᱟᱜ ᱫᱚ ᱢᱮᱱᱟᱜᱼᱟ ᱥᱮ? ᱡᱟᱦᱟᱸ ᱠᱚᱨᱮ ᱜᱮ, ᱤᱧ ᱵᱟᱹᱧ ᱢᱮᱱᱫᱟ ᱱᱚᱰᱮ ᱥᱮ ᱦᱟᱸᱰᱮ ᱫᱚ, ᱴᱷᱤᱠ ᱩᱭᱦᱟᱹᱨ ᱵᱷᱟᱵᱽᱱᱟ ᱠᱟᱛᱮ ᱡᱩᱫᱤ ᱵᱚᱱ ᱛᱤᱸᱜᱩᱱ ᱠᱷᱟᱱ ᱡᱟᱹᱱᱤᱡ ᱵᱷᱟᱹᱜᱤ ᱠᱚᱜ ᱜᱮᱭᱟ᱾ ᱟᱨ ᱚᱸᱰᱮ ᱫᱚ ᱥᱟᱯᱳᱨᱴ ᱵᱚ ᱮᱢᱟ, ᱠᱟᱹᱣᱰᱤ ᱛᱮ ᱥᱟᱯᱳᱨᱴ ᱵᱚ ᱮᱢᱟ᱾ ᱟᱨ ᱱᱚᱣᱟ ᱠᱚᱨᱮ ᱫᱚᱵᱚᱱ ᱪᱮᱫ ᱵᱚᱱ ᱢᱮᱛᱟ ᱠᱚᱣᱟ? ᱦᱮᱸ, ᱟᱯᱮ ᱡᱩᱫᱤ ᱟᱞᱮ ᱡᱟᱦᱟᱸ ᱠᱚᱨᱮ ᱵᱟᱞᱮ ᱛᱤᱸᱜᱩ ᱠᱷᱟᱱ, ᱚᱸᱰᱮ ᱟᱞᱮ ᱞᱮ ᱮᱢᱟ ᱯᱮᱭᱟ᱾ ᱟᱨ ᱟᱞᱮᱭᱟᱜ ᱠᱟᱛᱷᱟ ᱡᱩᱫᱤ ᱯᱮ ᱨᱚᱲ ᱠᱷᱟᱱ, ᱱᱤᱝᱠᱟᱹᱱᱟᱜ ᱩᱭᱦᱟᱹᱨ ᱵᱷᱟᱵᱽᱱᱟ᱾ ᱦᱳᱭ, ᱴᱷᱤᱠ ᱜᱮᱭᱟ, ᱴᱷᱤᱠ ᱜᱮᱭᱟ᱾ ᱞᱮᱠᱤᱱ ᱟᱢ ᱵᱟᱰᱟᱭ ᱫᱚᱨᱠᱟᱨ, ᱦᱮᱸ, ᱢᱟ ᱞᱟᱹᱭ ᱢᱮ᱾ ᱮᱥᱴᱤ ᱧᱩᱛᱩᱢ ᱛᱮ 47 ᱮᱢᱯᱤ ᱱᱤᱛ ᱦᱚᱸ ᱢᱮᱱᱟᱜ ᱠᱚᱣᱟ᱾ ᱮᱥᱴᱤ ᱧᱩᱛᱩᱢ ᱛᱮ 553 ᱮᱢᱮᱞᱮ ᱦᱚᱸ ᱟᱹᱫᱤᱵᱟᱹᱥᱤ ᱢᱮᱱᱟᱜ ᱠᱚᱣᱟ᱾ ᱮᱱ ᱨᱮᱦᱚᱸ ᱪᱮᱫᱟᱜ ᱵᱚ ᱪᱟᱯᱚ ᱡᱩᱲᱩᱭᱮᱱᱟ? ᱟᱨ ᱢᱤᱫ ᱦᱚᱲ ᱪᱮ ᱵᱟᱨ ᱦᱚᱲ ᱠᱤᱱ ᱫᱟᱲᱮᱜᱼᱟ ᱢᱟᱱ ᱞᱤᱭᱟ, ᱚᱱᱟᱛᱮ ᱜᱟᱱᱚᱜᱼᱟ ᱠᱟᱹᱢᱤ? ᱵᱟᱭ ᱜᱟᱱᱚᱜᱼᱟ᱾ ᱫᱮᱠᱷᱚ, ᱟᱯᱮ ᱟᱹᱰᱤᱜᱟᱱ ᱵᱮᱥᱤᱠ ᱯᱨᱤᱱᱥᱤᱯᱟᱞ ᱵᱟᱯᱮ ᱵᱩᱡᱷᱟᱹᱣᱟ᱾ ᱡᱟᱭᱦᱳᱠ᱾ ᱢᱤᱫ ᱵᱟᱨ ᱦᱚᱲ ᱪᱮ 10 ᱦᱚᱲ ᱵᱚ ᱫᱟᱲᱮ ᱠᱤᱱ ᱨᱮᱦᱚᱸ ᱵᱟᱠᱚ ᱫᱟᱲᱮᱜᱼᱟ᱾ ᱡᱚᱵ ᱛᱚᱠ ᱥᱚᱢᱟᱡᱽ ᱠᱷᱚᱡ ᱞᱟᱠᱷ ᱞᱟᱠᱷ ᱦᱚᱲ ᱱᱤᱛ ᱢᱮᱱᱟᱜ ᱠᱚᱣᱟ ᱵᱷᱟᱨᱚᱛ ᱨᱮ, 15 ᱠᱳᱴᱤ ᱜᱟᱱ ᱟᱹᱫᱤᱵᱟᱹᱥᱤ, ᱩᱱᱠᱩ ᱡᱩᱫᱤ ᱫᱷᱚᱨᱚᱢ ᱞᱟᱹᱜᱤᱫ ᱥᱚᱲᱚᱠ ᱨᱮ ᱵᱟᱠᱚ ᱟᱬᱜᱚᱱᱟ, ᱵᱷᱟᱥᱟ ᱞᱟᱹᱜᱤᱫ, ᱢᱟᱨᱟᱝ ᱵᱩᱨᱩ ᱞᱟᱹᱜᱤᱫ, ᱛᱚ ᱮᱢᱮᱞᱮ ᱮᱢᱯᱤ ᱠᱟᱛᱮ ᱦᱚᱸ ᱱᱚᱜᱼᱚᱭ ᱱᱤᱛ ᱵᱟᱵᱚ ᱫᱟᱲᱮᱭᱟᱜ ᱠᱟᱱᱟ᱾ ᱡᱷᱟᱲᱠᱷᱚᱸᱰ ᱨᱮᱢᱟ ᱢᱩᱠᱷᱭᱚᱢᱚᱱᱛᱨᱤ ᱟᱹᱫᱤᱵᱟᱹᱥᱤ ᱜᱮᱛᱚ᱾ ᱛᱚ ᱪᱮᱫᱟᱜ ᱛᱚᱵᱮ ᱵᱟᱭ ᱜᱟᱱᱚᱜ ᱠᱟᱱᱟ? ᱵᱟᱝ ᱜᱟᱱᱚᱜ ᱨᱮᱭᱟᱜ ᱠᱟᱨᱚᱱ ᱫᱚ ᱥᱚᱢᱟᱡᱽ ᱡᱩᱫᱤ ᱫᱷᱚᱨᱚᱢ ᱵᱟᱭ ᱠᱚᱭᱟ, ᱥᱟᱨᱱᱟ ᱫᱷᱚᱨᱚᱢ ᱠᱳᱰ, ᱢᱟᱨᱟᱝ ᱵᱩᱨᱩ ᱵᱟᱧᱪᱟᱣ ᱞᱟᱹᱜᱤᱫ ᱵᱟᱭ ᱨᱟᱜᱟ, ᱥᱟᱱᱛᱟᱞᱤ ᱨᱟᱡᱽ ᱵᱷᱟᱥᱟ ᱞᱟᱹᱜᱤᱫ, ᱛᱚ ᱵᱟᱨᱭᱟ ᱯᱮᱭᱟ ᱮᱢᱮᱞᱮ ᱫᱚᱠᱚ ᱪᱮᱠᱟᱭᱟ? ᱟᱨ ᱱᱚᱣᱟ ᱢᱮᱛᱷᱟᱰ ᱛᱮ ᱦᱩᱭᱩᱜ ᱞᱮᱠᱟ ᱱᱤᱛ ᱫᱚ ᱵᱟᱭ ᱧᱮᱞᱚᱜ ᱠᱟᱱᱟ᱾ ᱚᱱᱟᱛᱮ ᱟᱵᱚ ᱢᱤᱫᱴᱟᱝ ᱯᱟᱠᱠᱟ ᱢᱮᱛᱷᱚᱰ ᱵᱚ ᱥᱟᱵᱮᱜᱼᱟ᱾ ᱟᱨ ᱱᱚᱣᱟ ᱤᱞᱮᱠᱥᱚᱱ ᱫᱚ ᱱᱤᱛ ᱦᱮᱡ ᱮᱱᱟ, 2 ᱪᱟᱸᱫᱚ ᱪᱟᱵᱟᱜᱼᱟ᱾ ᱤᱱᱟᱹ ᱛᱟᱭᱚᱢ ᱱᱟᱜ ᱤᱱᱠᱟᱹ ᱜᱮᱵᱚ ᱛᱟᱦᱮᱱᱟ᱾ ᱞᱮᱠᱤᱱ ᱤᱱᱟᱹ ᱛᱟᱭᱚᱢ ᱦᱚᱸ ᱟᱹᱛᱩ ᱟᱹᱛᱩ ᱨᱮ ᱦᱚᱲ ᱫᱚᱠᱚ ᱛᱟᱦᱮᱱ ᱜᱮᱭᱟ ᱱᱟᱜ᱾ ᱩᱱᱠᱩ ᱦᱚᱲ ᱡᱩᱫᱤ ᱵᱚ ᱵᱩᱡᱷᱟᱹᱣ ᱠᱚᱣᱟ, ᱱᱚᱜᱼᱚᱭ ᱤᱞᱮᱠᱥᱚᱱ ᱦᱮᱡ ᱮᱱᱟ, ᱪᱟᱞᱟᱣ ᱮᱱᱟ, ᱟᱞᱮ ᱫᱚ ᱱᱚᱣᱟ ᱨᱮ ᱱᱟᱞᱮ ᱜᱚᱲᱚ ᱠᱮᱜᱼᱟ, ᱟᱨ ᱱᱚᱣᱟ ᱤᱫᱤ ᱠᱟᱛᱮ ᱡᱟᱦᱟᱱᱟᱜ ᱟᱥᱟ ᱞᱮ ᱫᱚᱦᱚ ᱞᱟᱜᱼᱟ, ᱞᱮᱠᱤᱱ ᱫᱮᱞᱟ ᱵᱚ, ᱡᱟᱦᱟᱸᱭ ᱜᱮᱠᱚ ᱫᱟᱲᱮᱜ ᱱᱚᱣᱟ ᱤᱞᱮᱠᱥᱚᱱ ᱨᱮ, ᱟᱵᱚ ᱫᱚ ᱱᱟᱦᱟᱜ ᱪᱟᱯᱚ ᱡᱩᱲᱩ ᱫᱚ ᱜᱮᱨᱮᱱᱴᱤ ᱜᱮᱭᱟ᱾ ᱛᱚ ᱱᱚᱣᱟ ᱪᱟᱯᱚ ᱡᱩᱲᱩ ᱠᱷᱚᱡ ᱩᱸᱰᱟᱹ ᱡᱩᱲᱩ ᱟᱹᱜᱩᱭ ᱞᱟᱹᱜᱤᱫ ᱟᱹᱛᱩ ᱟᱹᱛᱩ ᱨᱮ ᱦᱚᱲ ᱵᱚ ᱡᱩᱢᱤᱫ ᱞᱮᱱᱠᱷᱟᱱ, 50ᱴᱤ ᱜᱟᱱ ᱡᱤᱞᱟᱹ ᱨᱮ 1-1 ᱞᱟᱠᱷ ᱦᱚᱲ ᱵᱚ ᱥᱟᱢᱟᱝ ᱞᱮᱱᱠᱷᱟᱱ, ᱤᱱᱟᱹ ᱦᱤᱞᱳᱜ ᱜᱮ ᱵᱷᱟᱨᱚᱛ ᱥᱚᱨᱠᱟᱨ ᱱᱚᱣᱟ ᱟᱵᱚ ᱥᱟᱞᱟᱜ ᱜᱟᱞᱢᱟᱨᱟᱣ ᱠᱟᱛᱮ ᱯᱷᱮᱥᱞᱟᱭᱟ᱾ ᱱᱚᱜᱼᱚᱭ ᱫᱤᱞᱞᱤ ᱨᱮ ᱪᱟᱹᱥᱤ ᱠᱚᱣᱟᱜ ᱢᱟᱢᱞᱟ ᱱᱚᱜᱼᱚᱭ ᱪᱟᱞᱟᱜ ᱠᱟᱱᱟ᱾ ᱱᱩᱠᱩ ᱥᱟᱞᱟᱜ ᱢᱟ ᱪᱤᱞᱤ ᱮᱢᱮᱞᱮ ᱮᱢᱯᱤ ᱦᱚᱸ ᱵᱟᱹᱱᱩᱜ ᱠᱚᱣᱟ, ᱚᱠᱚᱭ ᱯᱟᱨᱴᱤ ᱦᱚᱸ ᱵᱟᱹᱱᱩᱜ ᱠᱚᱣᱟ᱾ ᱞᱮᱠᱤᱱ ᱱᱩᱠᱩᱣᱟᱜ ᱟᱱᱫᱳᱞᱚᱱ ᱠᱟᱨᱚᱱ ᱛᱮ ᱵᱷᱟᱨᱚᱛ ᱥᱚᱨᱠᱟᱨ ᱱᱤᱛ ᱵᱟᱞᱵᱟᱞᱟᱣ ᱟᱠᱟᱱᱟ, ᱜᱟᱞᱢᱟᱨᱟᱣ ᱨᱮ ᱱᱩᱠᱩᱭ ᱦᱚᱦᱚ ᱟᱠᱚ ᱠᱟᱱᱟ᱾ ᱟᱫᱚ ᱟᱯᱮ ᱛᱷᱚᱲᱟ ᱟᱹᱰᱤ ᱜᱟᱱ ᱦᱚᱲ ᱫᱚ ᱩᱱᱟᱹᱜ ᱡᱷᱟᱹᱞ ᱵᱟᱯᱮ ᱵᱩᱡᱷᱟᱹᱣ ᱫᱟᱲᱮᱭᱟᱜ ᱛᱟᱵᱚ᱾ ᱤᱧᱟᱹᱜ ᱦᱤᱥᱟᱹᱵ ᱛᱮ ᱟᱫᱚ ᱚᱱᱟᱜᱮ ᱟᱹᱰᱤ ᱢᱩᱥᱠᱤᱞ ᱛᱮ ᱢᱤᱫᱴᱟᱝ ᱱᱟᱣᱟ ᱯᱟᱹᱛᱭᱟᱹᱣ ᱵᱚ ᱥᱚᱢᱟᱡᱽ ᱨᱮᱵᱚ ᱥᱟᱨᱥᱟᱣ ᱟᱠᱟᱫ᱾ ᱟᱹᱰᱤ ᱵᱤᱨᱳᱫᱷ ᱦᱩᱭ ᱞᱮᱱᱟ ᱦᱟᱺᱰᱤ ᱯᱟᱹᱨᱣᱟᱹ ᱨᱮᱭᱟᱜ, ᱱᱤᱛ ᱵᱤᱨᱳᱫᱷ ᱠᱚᱢ ᱮᱱᱟ᱾ ᱟᱹᱰᱤ ᱜᱟᱱ ᱡᱤᱱᱤᱥ ᱱᱤᱛ ᱠᱟᱹᱡ ᱠᱟᱹᱡ ᱛᱮ ᱵᱤᱪᱟᱹᱨ ᱨᱮ ᱵᱚᱫᱚᱞᱚᱜ ᱠᱟᱱᱟ᱾ ᱟᱫᱚ ᱚᱱᱟ ᱡᱤᱱᱤᱥ ᱟᱵᱚ ᱵᱟᱲᱦᱟᱣ ᱨᱟᱠᱟᱵ ᱥᱟᱱᱟᱭᱮᱫ ᱵᱚᱱᱟ ᱪᱮ ᱚᱱᱟ ᱪᱮᱛᱟᱱ ᱨᱮ ᱟᱨᱦᱚᱸ ᱟᱵᱚ ᱪᱮᱛᱟᱱ ᱨᱮ ᱱᱟᱦᱟᱜ ᱱᱚᱣᱟ ᱠᱟᱛᱷᱟ, ᱚᱱᱟ ᱨᱮᱭᱟᱜ ᱡᱚᱵᱟᱵ ᱢᱟ ᱵᱟᱯᱮ ᱮᱢᱮᱫ ᱫᱚ, ᱡᱮ ᱦᱚᱲ ᱠᱚ ᱢᱮᱛᱟ ᱵᱚᱣᱟ ᱡᱮ ᱱᱚᱣᱟ ᱥᱚᱢᱟᱡᱽ ᱥᱩᱫᱷᱟᱹᱨ ᱠᱚᱫᱚ, ᱱᱚᱣᱟ ᱠᱚᱫᱚ ᱯᱷᱟᱞᱛᱩ ᱠᱟᱛᱷᱟ ᱠᱟᱱᱟ, ᱥᱟᱨᱱᱟ ᱫᱷᱚᱨᱚᱢ ᱠᱳᱰ ᱠᱚᱫᱚ ᱟᱥᱞᱤ ᱫᱚ ᱱᱩᱠᱩ ᱦᱚᱸ ᱵᱷᱳᱴ ᱞᱟᱹᱜᱤᱫ ᱟᱨ ᱱᱮᱛᱟ ᱵᱮᱱᱟᱜ ᱞᱟᱹᱜᱤᱫ ᱠᱚ ᱠᱩᱨᱩᱢᱩᱴᱩᱭᱮᱫᱼᱟ᱾ ᱤᱱᱟᱹᱠᱷᱟᱱ ᱪᱮᱫ ᱩᱛᱛᱚᱨ ᱵᱚ ᱮᱢᱟ? ᱱᱩᱠᱩ ᱦᱚᱸ ᱮᱴᱟᱜ ᱯᱟᱨᱴᱤ ᱥᱟᱞᱟᱜ, ᱮᱴᱟᱜ ᱯᱟᱨᱴᱤ ᱞᱮᱠᱟᱱ ᱠᱚ ᱠᱟᱱ ᱜᱮᱭᱟ ᱠᱚ᱾ ᱱᱩᱠᱩ ᱠᱚᱭ ᱟᱞᱟᱜᱽ ᱱᱮᱛᱟ ᱱᱤᱛᱤ ᱨᱚᱱᱱᱤᱛᱤ ᱫᱚᱠᱚ ᱵᱟᱝ ᱠᱟᱱᱟ᱾ ᱤᱱᱟᱹᱠᱷᱟᱱ ᱮᱴᱟᱜ ᱯᱟᱨᱴᱤ ᱞᱮᱠᱟ ᱜᱮ ᱠᱟᱱ ᱜᱮᱭᱟ ᱠᱚ᱾ ᱤᱱᱟᱹᱠᱷᱟᱱ ᱮᱴᱟᱜ ᱯᱟᱨᱴᱤ ᱢᱟ ᱟᱹᱰᱤ ᱰᱷᱮᱨ ᱡᱚᱢᱮ ᱮᱢᱚᱜ ᱠᱟᱱᱟ, ᱴᱟᱠᱟᱭ ᱮᱢᱚᱜ ᱠᱟᱱᱟ, ᱪᱮᱫᱟᱜ ᱩᱱᱤ ᱵᱟᱵᱚ ᱜᱚᱲᱚᱣᱟᱭᱟ? ᱟᱨ ᱱᱩᱠᱩ ᱴᱷᱮᱱ ᱫᱚ ᱩᱱᱟᱹᱜ ᱴᱟᱠᱟ ᱦᱚᱸ ᱵᱟᱹᱱᱩᱜ, ᱡᱚᱢ ᱦᱚᱸ ᱵᱟᱠᱚ ᱮᱢᱚᱜ ᱠᱟᱱᱟ, ᱥᱚᱝᱜᱚᱴᱷᱚᱱ ᱦᱚᱸ ᱵᱟᱹᱱᱩᱜ, ᱟᱨ ᱱᱩᱠᱩ ᱫᱚ ᱫᱟᱲᱮ ᱦᱚᱸ ᱱᱟᱜ ᱵᱟᱠᱚ ᱫᱟᱲᱮᱭᱟᱜᱼᱟ᱾ ᱠᱟᱨᱚᱱ ᱱᱩᱠᱩ ᱢᱟ ᱫᱤᱠᱩ ᱢᱟ ᱵᱷᱳᱴ ᱜᱮ ᱵᱟᱠᱚ ᱮᱢᱟ ᱠᱚᱣᱟ, ᱱᱩᱠᱩ ᱢᱟ ᱠᱷᱟᱹᱞᱤ ᱟᱹᱫᱤᱵᱟᱹᱥᱤᱭᱟᱜ ᱵᱷᱳᱴ ᱧᱟᱢ ᱫᱚᱨᱠᱟᱨ, ᱟᱹᱫᱤᱵᱟᱹᱥᱤ ᱦᱚᱸ ᱵᱟᱠᱚ ᱮᱢᱟ ᱠᱚᱣᱟ ᱵᱷᱳᱴ᱾ ᱪᱤᱠᱟᱹᱛᱮ? ᱟᱹᱫᱤᱵᱟᱹᱥᱤ ᱢᱟ ᱵᱷᱳᱴ ᱨᱮᱭᱟᱜ ᱵᱷᱮᱞᱩ ᱜᱮ ᱵᱟᱠᱚ ᱵᱟᱰᱟᱭᱟ᱾ ᱦᱳᱭ, ᱱᱚᱜᱼᱚ ᱱᱟ ᱜᱮ ᱢᱟᱨᱟᱝ ᱠᱟᱛᱷᱟ᱾ ᱟᱫᱚ ᱛᱤᱱᱟᱹᱜ ᱜᱟᱱ ᱡᱤᱱᱤᱥ ᱵᱟᱯᱮ ᱵᱩᱡᱷᱟᱹᱣᱟ ᱥᱮ, ᱤᱱᱟᱹᱠᱷᱟᱱ ᱚᱱᱟ ᱨᱮᱭᱟᱜ ᱛᱚᱨᱠᱚᱯᱩᱨᱱᱚ, ᱡᱟᱦᱟᱸ ᱠᱚ ᱢᱮᱛᱟᱜ ᱠᱚᱱᱠᱞᱩᱡᱚᱱ, ᱚᱱᱟᱨᱮ ᱵᱟᱯᱮ ᱥᱮᱴᱮᱨ ᱫᱟᱲᱮᱭᱟᱜᱼᱟ᱾ ᱟᱫᱚ ᱮᱱ ᱨᱮᱦᱚᱸ ᱴᱷᱤᱠ ᱜᱮᱭᱟ, ᱟᱯᱮᱭᱟᱜ ᱵᱤᱪᱟᱹᱨ ᱵᱚ ᱟᱸᱡᱚᱢ ᱜᱮᱭᱟ, ᱟᱨ ᱡᱟᱦᱟᱸ ᱢᱚᱱᱮᱨᱮ ᱢᱮᱱᱟᱜᱼᱟ ᱚᱱᱟ ᱯᱮ ᱨᱚᱲᱟ, ᱛᱚᱵᱮ ᱛᱚ ᱡᱮᱛᱮ ᱞᱮᱠᱟᱱ ᱯᱚᱭᱮᱱᱴ ᱪᱮᱛᱟᱱ ᱨᱮ ᱟᱵᱚ ᱠᱟᱹᱴᱤᱡ ᱛᱚᱨᱠᱚ ᱠᱟᱛᱮ ᱵᱚ ᱵᱩᱡᱷᱟᱹᱣᱟ᱾ ᱟᱵᱚ ᱵᱟᱨ ᱵᱟᱨ ᱵᱚ ᱢᱮᱱᱮᱜᱼᱟ, ᱮᱴᱟᱜ ᱱᱮᱛᱟ, ᱮᱴᱟᱜ ᱯᱟᱨᱴᱤ, ᱮᱴᱟᱜ ᱥᱚᱝᱜᱚᱴᱷᱚᱱ ᱠᱷᱚᱡ ᱟᱵᱚ ᱵᱚ ᱵᱷᱮᱜᱟᱨ ᱜᱮᱭᱟ᱾ ᱟᱵᱚ ᱫᱚ ᱮᱡᱮᱱᱰᱟ ᱞᱟᱹᱜᱤᱫ ᱵᱚ ᱠᱟᱹᱢᱤ ᱠᱟᱱᱟ, ᱡᱩᱢᱤᱫᱚᱜ ᱞᱟᱹᱜᱤᱫ ᱟᱨ ᱥᱚᱢᱟᱡᱽ ᱥᱩᱫᱷᱟᱹᱨ ᱞᱟᱹᱜᱤᱫ᱾ ᱟᱫᱚ ᱱᱚᱜᱼᱚᱭ ᱡᱮ ᱡᱟᱦᱟᱸ ᱵᱚ ᱢᱮᱱᱮᱜᱼᱟ ᱟᱵᱚ ᱵᱚ ᱵᱷᱮᱜᱟᱨ ᱜᱮᱭᱟ, ᱦᱚᱲ ᱱᱤᱛ ᱚᱱᱟ ᱠᱚ ᱯᱟᱹᱛᱭᱟᱹᱣᱟᱜ ᱠᱟᱱᱟ, ᱵᱟᱝᱜᱮ ᱥᱮᱸᱜᱮᱞ ᱫᱚᱠᱚ ᱵᱷᱮᱜᱟᱨ ᱜᱮᱭᱟ᱾ ᱱᱤᱛ ᱛᱚᱲᱚᱠ ᱥᱚᱨᱮᱱᱮ ᱢᱮᱱ ᱠᱮᱜᱼᱟ, ᱢᱚᱢᱚᱛᱟ ᱵᱮᱱᱟᱨᱡᱤ ᱠᱳᱞᱠᱟᱛᱟ ᱨᱮ ᱡᱮᱛᱮ ᱟᱹᱫᱤᱵᱟᱹᱥᱤ ᱥᱚᱝᱜᱚᱴᱷᱚᱱᱮ ᱦᱚᱦᱚ ᱟᱠᱟᱫ ᱠᱚᱣᱟ ᱟᱨ ᱡᱮᱛᱮ ᱠᱚ ᱥᱮᱱᱚᱜᱼᱟ ᱱᱟᱜ, ᱞᱮᱠᱤᱱ ᱥᱮᱸᱜᱮᱞ ᱫᱚ ᱵᱟᱭ ᱦᱚᱦᱚ ᱟᱵᱚᱣᱟ ᱟᱨ ᱵᱟᱵᱚ ᱥᱮᱱᱚᱜ᱾ ᱯᱷᱚᱨᱚᱠ ᱜᱮᱭᱟ ᱪᱮ ᱵᱟᱝ ᱜᱮ? ᱟᱫᱚ ᱱᱚᱣᱟ ᱫᱚ ᱥᱚᱢᱟᱡᱽ ᱨᱮᱠᱚ ᱵᱤᱪᱟᱹᱨ ᱜᱮᱭᱟ᱾ ᱟᱫᱚ ᱟᱵᱚ ᱦᱚᱸ ᱡᱩᱫᱤ ᱵᱷᱳᱴ ᱨᱮᱵᱚ ᱛᱤᱸᱜᱩᱱᱟ, ᱚᱱᱟ ᱨᱮᱭᱟᱜ ᱢᱟᱱᱮ ᱩᱱᱠᱩ ᱟᱨ ᱟᱵᱚ ᱨᱮ ᱡᱟᱦᱟᱱ ᱯᱷᱚᱨᱚᱠ ᱢᱟ ᱵᱟᱭ ᱛᱟᱦᱮᱱ ᱠᱟᱱᱟ᱾ ᱜᱚᱝᱠᱮ, ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ᱾ ᱦᱚᱸ, ᱛᱚᱵᱮ ᱨᱮ ᱢᱩᱨᱩ ᱟᱸᱡᱚᱢᱚᱜ ᱠᱟᱱᱟ, ᱢᱟ ᱨᱚᱲ ᱢᱮ᱾ ᱦᱮᱸ, ᱢᱟ ᱱᱚᱣᱟ ᱥᱤᱜᱟᱹᱲ ᱧᱩᱢ ᱨᱮ ᱥᱮᱞᱮᱫ ᱟᱠᱟᱱ ᱯᱟᱹᱨᱥᱤ ᱡᱤᱛᱠᱟᱹᱨ ᱫᱤᱥᱚᱢ ᱜᱚᱢᱠᱮ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ ᱥᱟᱞᱟᱜ ᱡᱮᱛᱮ ᱥᱮᱸᱜᱮᱞ ᱠᱟᱹᱢᱤᱭᱟᱹ ᱠᱚᱜᱮ ᱡᱚᱦᱟᱨ᱾ ᱤᱧ ᱫᱮᱣᱱᱟᱨᱟᱭᱚᱱ ᱢᱩᱨᱢᱩ, ᱯᱮᱴᱨᱳᱣᱟᱨ, ᱵᱳᱠᱟᱨᱳ, ᱡᱷᱟᱲᱠᱷᱚᱸᱰ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱡᱷᱟᱲᱠᱷᱚᱸᱰ ᱯᱨᱚᱫᱮᱥ ᱚᱫᱷᱭᱚᱠᱥ᱾ ᱟᱫᱚ ᱱᱚᱜᱼᱚᱭ ᱟᱵᱚ ᱥᱟᱨᱱᱟ ᱫᱷᱚᱨᱚᱢ ᱠᱳᱰ, ᱥᱟᱱᱛᱟᱞᱤ ᱨᱟᱡᱽ ᱵᱷᱟᱥᱟ, ᱢᱟᱨᱟᱝ ᱵᱩᱨᱩ ᱵᱟᱧᱪᱟᱣ ᱟᱨ ᱠᱩᱲᱢᱤ ᱠᱷᱚᱱ ST ᱡᱩᱲᱩ ᱵᱟᱧᱪᱟᱣ, ᱱᱚᱜᱼᱚᱭ ᱱᱚᱣᱟ ᱠᱚ ᱢᱩᱫᱽᱫᱟ ᱞᱟᱹᱭᱛᱮ ᱡᱟᱦᱟᱸ ᱱᱤᱛᱚᱜ ᱥᱚᱢᱟᱡᱽ ᱛᱟᱞᱟ ᱨᱮᱵᱚᱱ ᱟᱬᱜᱚ ᱟᱠᱟᱱᱟ, ᱟᱨ ᱱᱚᱜᱼᱚᱭ ᱢᱟᱹᱡᱷᱤ ᱠᱚ ᱥᱟᱞᱟᱜ ᱟᱹᱛᱩ ᱦᱚᱲ ᱠᱚᱦᱚᱸ ᱡᱟᱜᱽᱣᱟᱨ ᱠᱟᱹᱢᱤ, ᱱᱚᱜᱼᱚᱭ ᱱᱤᱛᱚᱜ ᱵᱚᱱ 2024 ᱨᱮᱫᱚ ᱵᱚᱱ ᱰᱷᱮᱨ ᱧᱚᱜ ᱟᱠᱟᱫᱟ ᱠᱟᱹᱢᱤ᱾ ᱟᱫᱚ ᱱᱚᱣᱟ ᱠᱚ ᱠᱟᱹᱢᱤ ᱨᱮᱭᱟᱜ ᱥᱚᱢᱟᱡᱽ ᱨᱮ ᱯᱨᱚᱵᱷᱟᱣ ᱱᱤᱛᱚᱜ ᱯᱟᱲᱟᱜ ᱠᱟᱱᱟ᱾ ᱟᱫᱚ ᱱᱚᱜᱼᱚᱭ ᱱᱟᱦᱟᱜ 2024 ᱨᱮᱜᱮ ᱤᱞᱮᱠᱥᱚᱱ ᱦᱤᱡᱩᱜᱼᱟ᱾ ᱟᱫᱚ ᱤᱞᱮᱠᱥᱚᱱ ᱨᱮ ᱟᱵᱚ ᱵᱟᱝᱵᱚᱱ ᱛᱤᱸᱜᱩᱱᱟ᱾ ᱟᱫᱚ ᱵᱟᱝᱵᱚᱱ ᱛᱤᱸᱜᱩᱱ ᱠᱟᱱᱟ, ᱟᱛᱳ ᱠᱚᱨᱮ ᱡᱮᱥᱮ ᱯᱨᱚᱪᱟᱨ ᱯᱨᱚᱥᱟᱨ ᱵᱚᱱ ᱫᱟᱬᱟᱱᱟ, ᱟᱵᱚ ᱫᱚ ᱱᱚᱣᱟ ᱥᱟᱨᱱᱟ ᱫᱷᱚᱨᱚᱢ ᱠᱳᱰ, ᱥᱟᱱᱛᱟᱞᱤ ᱨᱟᱡᱽ ᱵᱷᱟᱥᱟ, ᱢᱟᱱᱮ ᱟᱵᱚᱣᱟᱜ ᱟᱹᱫᱤᱵᱟᱹᱥᱤ ᱢᱩᱫᱽᱫᱟ ᱞᱟᱹᱭᱛᱮ᱾ ᱟᱨ ᱩᱱ ᱨᱮᱠᱚ ᱠᱩᱞᱤ ᱵᱚᱱᱟ ᱱᱟᱦᱟᱜ, ᱟᱯᱮ ᱫᱚ 2024 ᱨᱮᱭᱟᱜ ᱪᱩᱱᱟᱹᱣ ᱫᱚ ᱪᱩᱱᱟᱹᱣ ᱯᱮ ᱞᱟᱹᱲᱦᱟᱹᱭ ᱠᱟᱱᱟ ᱥᱮ ᱵᱟᱝ, ᱥᱮ ᱚᱠᱚᱭ ᱯᱟᱨᱴᱤ ᱯᱮ ᱥᱟᱯᱳᱨᱴ ᱮᱫ ᱠᱟᱱᱟ? ᱟᱫᱚ ᱱᱚᱜᱼᱚ ᱱᱚᱰᱮ ᱜᱮ ᱠᱟᱨᱡᱽᱠᱟᱨᱛᱟ ᱛᱷᱚᱲᱟ ᱜᱟᱱ ᱠᱚ ᱵᱩᱡᱷᱟᱹᱣ ᱮᱫᱟ ᱪᱮᱫ ᱡᱚᱵᱟᱵ ᱞᱮ ᱮᱢᱟ᱾ ᱟᱫᱚ ᱟᱵᱚ ᱥᱮᱫ ᱠᱷᱚᱱ ᱤᱧᱟᱹᱜ ᱦᱤᱥᱟᱹᱵ ᱛᱮ ᱡᱚᱵᱟᱵ ᱱᱚᱣᱟ ᱮᱢ ᱫᱚᱨᱠᱟᱨ ᱡᱮ ᱟᱹᱫᱤᱵᱟᱹᱥᱤ ᱥᱮᱸᱜᱮᱞ ᱚᱵᱷᱤᱭᱟᱱ ᱥᱟᱢᱟᱡᱤᱠ ᱥᱚᱝᱜᱚᱴᱷᱚᱱ ᱠᱟᱱᱟᱭ ᱟᱨ ᱱᱩᱭ ᱫᱚ ᱟᱹᱫᱤᱵᱟᱹᱥᱤ ᱠᱚ ᱵᱟᱧᱪᱟᱣ ᱠᱟᱹᱢᱤ ᱨᱮ ᱢᱮᱱᱟᱭᱟ᱾ ᱱᱚᱣᱟ ᱨᱮᱱ ᱟᱹᱭᱩᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ᱾ ᱟᱨ ᱟᱹᱫᱤᱵᱟᱹᱥᱤ ᱠᱚᱫᱚ ᱱᱤᱛ ᱦᱟᱹᱵᱤᱡ ᱵᱷᱳᱴ ᱨᱮᱭᱟᱜ ᱢᱟᱱᱮ ᱫᱚ ᱟᱹᱣᱨᱤ ᱵᱚᱱ ᱵᱩᱡᱷᱟ᱾ ᱵᱷᱳᱴ ᱫᱚ ᱟᱵᱚ ᱫᱚᱵᱚᱱ ᱟᱹᱠᱷᱨᱤᱧ ᱮᱫᱟ᱾ ᱟᱫᱚ ᱚᱱᱟ ᱠᱟᱨᱚᱱ ᱛᱮ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱵᱷᱳᱴ ᱨᱮᱫᱚ ᱵᱟᱭ ᱛᱤᱸᱜᱩᱱ ᱠᱟᱱᱟ᱾ ᱟᱫᱚ ᱡᱟᱵ ᱛᱟᱠ ᱟᱹᱫᱤᱵᱟᱹᱥᱤ ᱥᱚᱢᱟᱡᱽ ᱵᱷᱳᱴ ᱟᱹᱠᱷᱨᱤᱧ ᱵᱟᱭ ᱵᱚᱱᱫᱟ ᱟᱨ ᱦᱟᱥᱟ ᱵᱷᱟᱥᱟ, ᱟᱯᱱᱟᱨᱟᱜ ᱦᱟᱥᱟ ᱵᱷᱟᱥᱟ ᱡᱟᱹᱛᱤ ᱫᱷᱚᱨᱚᱢ ᱵᱟᱭ ᱩᱨᱩᱢᱟ, ᱩᱱ ᱦᱟᱹᱵᱤᱡ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱤᱞᱮᱠᱥᱚᱱ ᱨᱮᱫᱚ ᱵᱟᱭ ᱛᱟᱯᱟᱢᱟ᱾ ᱪᱮᱫᱟᱜ ᱥᱮ ᱤᱞᱮᱠᱥᱚᱱ ᱛᱟᱯᱟᱢ ᱠᱟᱛᱮ ᱪᱮᱫ ᱯᱷᱟᱭᱫᱟ ᱦᱩᱭᱩᱜᱚᱜᱼᱟ? ᱟᱯᱮ ᱢᱟ ᱵᱷᱳᱴ ᱛᱟᱵᱚᱱ ᱯᱮ ᱟᱹᱠᱷᱨᱤᱧ ᱜᱮᱭᱟ ᱡᱚᱛᱚ ᱠᱚ᱾ ᱡᱟᱦᱟᱸᱭ ᱰᱷᱮᱨ ᱴᱟᱠᱟ ᱯᱚᱭᱥᱟ ᱮ ᱠᱷᱚᱨᱪᱟ ᱫᱟᱲᱮᱭᱟᱜᱼᱟ, ᱠᱳᱢᱯᱟᱱᱤ ᱠᱚ ᱴᱷᱮᱱ ᱠᱷᱚᱱ ᱟᱹᱜᱩ ᱠᱟᱛᱮ ᱟᱨ ᱚᱠᱟ ᱠᱚᱨᱮ 2 ᱱᱚᱢᱵᱚᱨ ᱠᱟᱹᱢᱤ ᱠᱟᱛᱮ ᱟᱹᱜᱩᱭᱟᱭ, ᱩᱱᱠᱩ ᱠᱚ ᱦᱟᱹᱴᱤᱧ ᱟᱯᱮᱭᱟ ᱟᱨ ᱩᱱᱠᱩ ᱟᱯᱮ ᱫᱚ ᱵᱷᱳᱴ ᱯᱮ ᱮᱢᱟ ᱟᱠᱚᱣᱟ᱾ ᱟᱫᱚ ᱱᱚᱣᱟ ᱫᱚ ᱪᱮᱫ ᱞᱟᱵᱷ ᱟᱵᱚ ᱫᱚᱵᱚ ᱧᱟᱢᱟ? ᱡᱩᱢᱲᱤ ᱠᱩᱢᱵᱽᱲᱩ ᱜᱮᱠᱚ ᱡᱤᱛᱟᱹᱣ ᱪᱟᱞᱟᱜᱼᱟ, ᱟᱨ ᱡᱟᱦᱟᱸᱭ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱟᱹᱜᱤᱫ ᱮ ᱠᱟᱹᱢᱤᱭᱟ, ᱩᱱᱤ ᱫᱚᱯᱮ ᱦᱟᱨᱟᱣ ᱦᱚᱪᱚᱭᱮᱭᱟ᱾ ᱟᱫᱚ ᱱᱚᱣᱟ ᱠᱟᱨᱚᱱ ᱛᱮ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱪᱩᱱᱟᱹᱣ ᱨᱮᱫᱚ ᱵᱟᱭ ᱞᱟᱹᱲᱦᱟᱹᱭᱟ᱾ ᱢᱟ ᱡᱟᱦᱟᱸ ᱥᱮᱫ ᱜᱮ ᱰᱷᱮᱨ ᱡᱚᱢ ᱧᱩ ᱯᱮ ᱧᱟᱢᱟ, ᱚᱱᱛᱮ ᱜᱮ ᱵᱷᱳᱴ ᱛᱟᱵᱚᱱ ᱯᱮ, ᱞᱮᱠᱤᱱ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱠᱟᱹᱢᱤ ᱨᱮᱫᱚ ᱜᱚᱲᱚᱜ ᱛᱟᱵᱚᱱ ᱯᱮ᱾ ᱟᱫᱚ ᱱᱚᱣᱟ ᱥᱟᱸᱫᱮᱥ ᱩᱱᱠᱩ ᱫᱚᱵᱚ ᱮᱢᱟᱣᱟᱠᱚᱣᱟ᱾ ᱤᱱᱟᱹᱜ ᱜᱮ ᱠᱷᱟᱴᱚ ᱛᱮ ᱤᱧᱟᱹᱜ ᱵᱤᱪᱟᱹᱨ ᱫᱚ ᱜᱚᱢᱠᱮ᱾ ᱢᱟ ᱡᱚᱛᱚ ᱠᱚ ᱫᱚᱦᱲᱟ ᱛᱮ ᱡᱚᱦᱟᱨ᱾ ᱟᱪᱪᱷᱟ, ᱱᱟᱨᱟᱭᱚᱱ ᱢᱩᱨᱢᱩ ᱟᱡᱟᱜ ᱠᱟᱛᱷᱟᱭ ᱫᱚᱦᱚ ᱠᱮᱫᱟ, ᱟᱫᱚ ᱱᱚᱣᱟ ᱪᱮᱛᱟᱱ ᱨᱮᱦᱚᱸ ᱤᱧ ᱫᱚ ᱱᱚᱝᱠᱟᱧ ᱢᱮᱱᱟ, ᱱᱚᱣᱟ ᱢᱮᱱ ᱫᱚ ᱵᱟᱭ ᱴᱷᱤᱠᱟ, ᱟᱞᱮ ᱫᱚ ᱥᱟᱢᱟᱡᱤᱠ ᱥᱚᱝᱜᱚᱴᱷᱚᱱ ᱠᱟᱱᱟᱞᱮ, ᱚᱱᱟᱛᱮ ᱵᱷᱳᱴ ᱨᱮᱫᱚ ᱵᱟᱞᱮ ᱛᱤᱸᱜᱩᱱᱟ᱾ ᱱᱚᱣᱟ ᱫᱚ ᱜᱟᱞᱟᱛ ᱥᱴᱮᱴᱢᱮᱱᱴ ᱠᱟᱱᱟ᱾ ᱟᱵᱚ ᱫᱚ ᱥᱟᱢᱟᱡᱤᱠ ᱦᱚᱸ ᱠᱟᱱᱟ ᱵᱚ, ᱨᱟᱡᱽᱱᱤᱛᱤᱠ ᱦᱚᱸ ᱠᱟᱱᱟ ᱵᱚ, ᱛᱤᱸᱜᱩ ᱦᱚᱸᱵᱚ ᱫᱟᱲᱮᱭᱟᱜᱼᱟ᱾ ᱵᱷᱳᱴ ᱨᱮ ᱛᱤᱸᱜᱩᱱ ᱫᱚ ᱵᱟᱹᱲᱤᱡ ᱠᱟᱛᱷᱟ ᱫᱚ ᱵᱟᱝ ᱠᱟᱱᱟ᱾ ᱟᱫᱚ ᱚᱱᱟ ᱠᱟᱨᱚᱱ ᱛᱮ ᱵᱟᱵᱚ ᱛᱤᱸᱜᱩᱱ ᱠᱟᱱᱟ, ᱚᱱᱟ ᱫᱚ ᱵᱟᱝ ᱠᱟᱱᱟ᱾ ᱯᱨᱚᱛᱷᱚᱢ ᱩᱛᱛᱚᱨ, ᱚᱠᱚᱭ ᱞᱮ ᱵᱷᱳᱴᱮᱭᱟ, ᱦᱚᱲ ᱠᱚ ᱠᱩᱞᱤᱭᱟ ᱱᱟᱜ, ᱟᱫᱚ ᱱᱤᱱᱟᱹᱜ ᱢᱮᱱ ᱫᱚᱨᱠᱟᱨ, ᱡᱟᱦᱟᱸᱭ ᱯᱟᱨᱴᱤ ᱟᱵᱚᱣᱟᱜ ᱥᱟᱨᱱᱟ ᱫᱷᱚᱨᱚᱢ ᱠᱳᱰ ᱮ ᱮᱢᱚᱜᱼᱟ, ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱨᱮᱭᱟᱜ ᱠᱟᱛᱷᱟᱭ ᱠᱟᱹᱢᱤᱭᱟ, ᱩᱱᱤ ᱵᱷᱳᱴᱟᱭ ᱯᱮ᱾ ᱟᱨ ᱡᱩᱫᱤ ᱵᱟᱭ ᱮᱢᱚᱜ ᱠᱟᱱᱟ, ᱪᱮᱫᱟᱜ ᱯᱮ ᱵᱷᱳᱴᱟᱭᱟ, ᱚᱱᱟ ᱵᱤᱪᱟᱹᱨ ᱯᱮ᱾ ᱤᱱᱟᱹᱠᱷᱟᱱ ᱯᱩᱥᱴᱟᱹᱣ ᱮᱱᱟ᱾ ᱫᱚᱥᱟᱨ, ᱟᱞᱮ ᱫᱚ ᱱᱤᱛ ᱫᱚ ᱵᱷᱳᱴ ᱟᱨ ᱯᱟᱨᱴᱤ ᱞᱟᱹᱜᱤᱫ ᱛᱮᱫᱚ ᱩᱱᱟᱹᱜ ᱵᱟᱞᱮ ᱪᱤᱱᱛᱟᱹᱭᱮᱫᱼᱟ, ᱡᱟᱦᱟᱸ ᱛᱤᱱᱟᱹᱜ ᱥᱚᱢᱟᱡᱽ ᱞᱟᱹᱜᱤᱫ ᱞᱮ ᱪᱤᱱᱛᱟᱹᱭᱮᱫᱼᱟ᱾ ᱟᱨ ᱱᱚᱣᱟ ᱵᱷᱳᱴ ᱫᱚ ᱱᱟᱜ ᱦᱤᱡᱩᱜᱼᱟ ᱥᱮᱱᱚᱜᱼᱟ, ᱟᱹᱰᱤ ᱫᱷᱟᱣ ᱢᱟᱲᱟᱝ ᱦᱚᱸᱵᱚ ᱵᱷᱳᱴ ᱟᱠᱟᱫ, ᱠᱩᱪ ᱞᱟᱵᱷ ᱵᱟᱭ ᱦᱩᱭᱩᱜ ᱠᱟᱱᱟ᱾ ᱠᱟᱨᱚᱱ ᱟᱵᱚ ᱥᱚᱢᱟᱡᱽ ᱨᱮ ᱵᱷᱳᱴ ᱤᱫᱤ ᱠᱟᱛᱮ ᱵᱟᱵᱚ ᱵᱤᱪᱟᱹᱨᱮᱜᱼᱟ, ᱵᱷᱳᱴ ᱪᱮᱫᱟᱜ ᱵᱚ ᱮᱢᱟ? ᱟᱨ ᱛᱤᱸᱜᱩ ᱠᱟᱛᱮ ᱦᱚᱸ ᱪᱮᱫ ᱦᱩᱭᱩᱜᱼᱟ? ᱟᱯᱮ ᱦᱚᱸ ᱵᱷᱳᱴ ᱵᱟᱯᱮ ᱮᱢᱟ, ᱟᱯᱮ ᱢᱟ ᱵᱷᱳᱴ ᱦᱟᱺᱰᱤ ᱛᱮᱯᱮ ᱮᱢᱮᱜᱼᱟ᱾ ᱛᱚ ᱤᱱᱟᱹ ᱠᱷᱟᱱ ᱩᱱᱠᱩ ᱠᱚ ᱵᱩᱡᱷᱟᱹᱣᱟ᱾ ᱟᱨ ᱟᱵᱚ ᱱᱚᱣᱟ ᱢᱮᱱᱛᱮ ᱫᱚ ᱵᱟᱵᱚ ᱛᱤᱸᱜᱩᱱ ᱠᱟᱱᱟ ᱡᱮ ᱥᱟᱢᱟᱡᱤᱠ ᱥᱚᱝᱜᱚᱴᱷᱚᱱ ᱠᱟᱱᱟ᱾ RSS ᱫᱚᱭ ᱢᱮᱱᱮᱜᱼᱟ ᱤᱧ ᱫᱚ ᱥᱟᱢᱟᱡᱤᱠ ᱥᱚᱝᱜᱚᱴᱷᱚᱱ, ᱞᱮᱠᱤᱱ ᱟᱡ ᱜᱮ BJP ᱫᱚᱭ ᱡᱚᱱᱚᱢ ᱟᱠᱟᱫ ᱛᱟᱭᱟ᱾ ᱠᱟᱨᱚᱱ ᱩᱱᱤ ᱫᱚ ᱥᱟᱢᱟᱡᱤᱠ ᱦᱚᱸ ᱠᱟᱱᱟᱭ, ᱨᱟᱡᱽᱱᱤᱛᱤᱠ ᱦᱚᱸ ᱠᱟᱱᱟᱭ᱾ ᱴᱷᱤᱠ ᱚᱱᱠᱟ ᱜᱮ ᱟᱵᱚ ᱥᱟᱢᱟᱡᱤᱠ ᱦᱚᱸ ᱠᱟᱱᱟ ᱵᱚ, ᱨᱟᱡᱽᱱᱤᱛᱤᱠ ᱦᱚᱸ ᱠᱟᱱᱟ ᱵᱚ᱾ ᱞᱮᱠᱤᱱ ᱱᱤᱛ ᱫᱚ ᱟᱵᱚᱣᱟᱜ ᱯᱨᱟᱛᱷᱚᱢᱤᱠᱛᱟ ᱫᱚ ᱥᱚᱢᱟᱡᱽ ᱠᱟᱱᱟ᱾ ᱠᱟᱨᱚᱱ ᱟᱵᱚᱨᱤᱱ ᱦᱚᱲ ᱵᱷᱳᱴ ᱪᱮᱫᱟᱜ ᱵᱚ ᱮᱢᱟ, ᱚᱠᱚᱭ ᱵᱚ ᱮᱢᱟᱭᱟ, ᱚᱱᱟ ᱵᱟᱭ ᱵᱟᱰᱟᱭᱟ᱾ ᱟᱨ ᱚᱱᱟ ᱨᱮᱭᱟᱜ ᱯᱨᱚᱢᱟᱱ ᱫᱚ ᱟᱵᱚᱣᱟᱜ ᱱᱚᱜᱼᱚᱭ ᱥᱟᱨᱱᱟ ᱫᱷᱚᱨᱚᱢ ᱠᱳᱰ ᱟᱱᱫᱳᱞᱚᱱ ᱨᱮᱦᱚᱸ ᱥᱚᱢᱟᱡᱽ ᱢᱟ ᱵᱟᱭ ᱜᱚᱲᱚᱜ ᱠᱟᱱᱟ᱾ ᱛᱚ ᱱᱚᱝᱠᱟ ᱠᱟᱛᱮ ᱵᱩᱡᱷᱟᱹᱣ ᱠᱚ ᱫᱚᱨᱠᱟᱨ, ᱢᱟᱱᱮ ᱱᱮᱜᱮᱴᱤᱵᱷ ᱫᱚ ᱵᱟᱝ ᱵᱩᱡᱷᱟᱹᱣ ᱠᱚ ᱫᱚᱨᱠᱟᱨ, ᱯᱚᱡᱤᱴᱤᱵᱷ ᱜᱮ᱾ ᱟᱯᱮ ᱵᱷᱳᱴ ᱮᱢᱚᱜ ᱥᱟᱱᱟ ᱯᱮ ᱠᱟᱱᱟ ᱵᱷᱟᱹᱭ, ᱮᱢ ᱯᱮ, ᱞᱮᱠᱤᱱ ᱡᱟᱦᱟᱸᱭ ᱯᱟᱨᱴᱤ ᱠᱚ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱨᱚᱲ ᱦᱚᱸ ᱵᱟᱭ ᱨᱚᱲᱟ, ᱠᱟᱹᱢᱤ ᱦᱚᱸ ᱵᱟᱭ ᱠᱟᱹᱢᱤᱭᱟ, ᱩᱱᱤ ᱵᱷᱳᱴ ᱮᱢ ᱠᱟᱛᱮ ᱪᱮᱫ ᱞᱟᱵᱷ ᱦᱩᱭᱩᱜᱼᱟ? ᱟᱯᱮ ᱵᱤᱪᱟᱹᱨ ᱯᱮ᱾ ᱟᱨ ᱟᱞᱮ ᱫᱚ ᱱᱚᱣᱟ ᱵᱷᱳᱴ ᱨᱮ ᱛᱤᱸᱜᱩᱱ ᱵᱚᱫᱚᱞ ᱥᱚᱢᱟᱡᱽ ᱵᱟᱧᱪᱟᱣ ᱠᱟᱹᱢᱤ ᱨᱮ ᱢᱮᱱᱟᱜ ᱞᱮᱭᱟ᱾ ᱠᱟᱨᱚᱱ ᱛᱤᱸᱜᱩ ᱠᱟᱛᱮ ᱦᱚᱸ ᱟᱯᱮ ᱫᱚ ᱱᱟᱦᱟᱜ ᱵᱷᱳᱴ ᱟᱞᱮ ᱢᱟ ᱵᱟᱯᱮ ᱮᱢᱟ ᱞᱮᱭᱟ ᱛᱚ᱾ ᱟᱯᱮ ᱢᱟ, ᱟᱨ ᱟᱞᱮ ᱫᱚ ᱫᱷᱚᱨᱚᱢ ᱞᱟᱹᱜᱤᱫ, ᱵᱷᱟᱥᱟ ᱞᱟᱹᱜᱤᱫ ᱵᱷᱳᱴ ᱨᱮ ᱛᱤᱸᱜᱩᱱ ᱥᱟᱱᱟ ᱞᱮᱭᱟ, ᱞᱮᱠᱤᱱ ᱱᱤᱛᱚᱜ ᱵᱟᱞᱮ ᱛᱤᱸᱜᱩ ᱫᱟᱲᱮᱭᱟᱜ ᱠᱟᱱᱟ ᱟᱯᱮᱭᱟᱜ ᱜᱚᱲᱚ ᱵᱟᱹᱱᱩᱜ ᱛᱮ᱾ ᱤᱱᱟᱹᱠᱷᱟᱱ ᱩᱱᱠᱩ ᱴᱷᱤᱠ ᱠᱚ ᱵᱩᱡᱷᱟᱹᱣᱟ ᱟᱨ ᱱᱚᱣᱟ ᱦᱚᱸᱠᱚ ᱵᱩᱡᱷᱟᱹᱣ ᱧᱟᱢᱟ ᱡᱮ ᱵᱟᱝᱟ, ᱥᱮᱸᱜᱮᱞ ᱣᱟᱞᱟ ᱫᱚ ᱥᱚᱢᱟᱡᱽ ᱞᱟᱹᱜᱤᱫ ᱠᱚ ᱪᱤᱱᱛᱟᱹᱭᱮᱫᱼᱟ᱾ ᱟᱨ ᱢᱩᱪᱟᱹᱫ ᱠᱟᱛᱷᱟ ᱤᱧ ᱱᱚᱣᱟ ᱢᱮᱱ ᱥᱟᱱᱟᱧᱟ, ᱟᱯᱮ ᱠᱚᱦᱚᱸ ᱱᱚᱣᱟ ᱵᱷᱳᱴ ᱨᱮᱭᱟᱜ ᱩᱱᱟᱹᱜ ᱪᱤᱱᱛᱟᱹ ᱪᱮᱫᱟᱜ? ᱟᱨ ᱟᱵᱚᱣᱟᱜ ᱪᱤᱱᱛᱟᱹ ᱛᱮᱦᱚᱸ ᱱᱟᱜ ᱵᱷᱳᱴ ᱫᱚ ᱵᱟᱭ ᱚᱴᱠᱟᱜᱼᱟ᱾ ᱟᱨ ᱡᱟᱦᱟᱸᱭ ᱯᱟᱨᱴᱤ ᱠᱚ ᱫᱟᱲᱮᱜ, ᱩᱱᱠᱩ ᱜᱮᱠᱚ ᱫᱟᱲᱮᱜᱼᱟ᱾ ᱟᱨ ᱡᱮᱛᱮ ᱯᱟᱨᱴᱤ ᱜᱮ ᱟᱵᱚ ᱵᱤᱨᱳᱫᱷᱤ ᱯᱟᱨᱴᱤ ᱠᱟᱱᱟ ᱠᱚ᱾ ᱡᱮᱛᱮ ᱯᱟᱨᱴᱤ ᱜᱮᱠᱚ ᱢᱮᱱᱮᱫᱼᱟ ᱠᱩᱬᱵᱤ ᱵᱚ ᱟᱹᱫᱤᱵᱟᱹᱥᱤ ᱠᱚᱣᱟ᱾ ᱛᱚ ᱚᱠᱚᱭ ᱯᱟᱨᱴᱤᱢ ᱜᱚᱲᱚᱣᱟᱭᱟ? ᱟᱨ ᱱᱚᱣᱟ ᱨᱮᱭᱟᱜ ᱠᱟᱨᱚᱱ ᱫᱚ ᱟᱹᱫᱤᱵᱟᱹᱥᱤ ᱥᱚᱢᱟᱡᱽ ᱱᱚᱣᱟ ᱠᱚ ᱵᱟᱭ ᱵᱩᱡᱷᱟᱹᱣᱟ᱾ ᱟᱫᱚ ᱟᱵᱚ ᱡᱩᱫᱤ ᱥᱚᱨᱴᱠᱟᱴ ᱵᱚ ᱩᱭᱦᱟᱹᱨᱟ, ᱚᱱᱟ ᱛᱮᱫᱚ ᱯᱟᱞᱮᱫ ᱱᱤᱛ ᱫᱚ ᱵᱟᱭ ᱜᱟᱱᱚᱜᱼᱟ᱾ RSS ᱠᱚᱦᱚᱸ ᱵᱷᱟᱨᱚᱛ ᱨᱤᱱ ᱦᱚᱲ ᱜᱩᱞᱟᱢᱤ ᱠᱷᱚᱡ ᱟᱡᱟᱫᱤ ᱞᱟᱹᱜᱤᱫ 800 ᱥᱟᱞ ᱜᱟᱱ, 1000 ᱥᱟᱞ ᱨᱮᱭᱟᱜ ᱜᱩᱞᱟᱢᱤ ᱠᱷᱚᱡ ᱟᱡᱟᱫᱤ ᱞᱟᱹᱜᱤᱫ 100 ᱥᱟᱞ, 1925 ᱠᱷᱚᱡ ᱱᱤᱛ ᱦᱟᱹᱵᱤᱡ RSS ᱠᱟᱹᱢᱤ ᱦᱩᱭᱟᱫ ᱠᱚᱣᱟ᱾ ᱟᱵᱚ ᱫᱚ ᱤᱧᱤᱧ ᱩᱭᱦᱟᱹᱨᱟ ᱯᱟᱞᱮᱫ ᱪᱮᱫ ᱦᱚᱸ ᱟᱹᱣᱨᱤ ᱵᱚ ᱠᱟᱹᱢᱤᱭᱟ, ᱞᱮᱠᱤᱱ ᱟᱹᱰᱤ ᱪᱮᱨᱦᱟ ᱥᱮᱸᱜᱮᱞ ᱠᱟᱹᱢᱤ ᱨᱮᱭᱟᱜ ᱢᱤᱫᱴᱟᱝ ᱤᱛᱟᱹ ᱵᱚ ᱨᱚᱦᱚᱭ ᱟᱠᱟᱫᱼᱟ, ᱱᱚᱣᱟ ᱚᱢᱚᱱ ᱟᱠᱟᱱᱟ᱾ ᱟᱫᱚ ᱱᱚᱣᱟ ᱠᱟᱹᱴᱤᱡ ᱟᱵᱚ ᱵᱤᱥᱣᱟᱥ ᱟᱫᱷᱟᱨ ᱛᱮ, ᱫᱟᱜ ᱟᱨ ᱥᱟᱨ ᱫᱚ ᱵᱤᱥᱣᱟᱥ ᱠᱟᱱᱟ, ᱱᱚᱣᱟ ᱱᱟᱣᱟ ᱱᱮᱛᱟ ᱱᱤᱛᱤ ᱨᱚᱱᱱᱤᱛᱤ ᱨᱮᱭᱟᱜ ᱚᱱᱟ ᱵᱤᱥᱣᱟᱥ ᱵᱟᱧᱪᱟᱣ ᱫᱚᱦᱚ ᱦᱩᱭᱩᱜ᱾ ᱟᱨ ᱟᱯᱮ ᱱᱮᱛᱟ ᱠᱚ ᱛᱷᱚᱲᱟ ᱟᱨᱦᱚᱸ ᱞᱟᱥᱮᱨᱚᱜ ᱫᱚ ᱦᱩᱭᱩᱜ ᱜᱮᱭᱟ ᱱᱟᱜ᱾ ᱴᱷᱤᱠ ᱜᱮᱭᱟ, ᱡᱩᱫᱤ ᱱᱤᱛ ᱟᱨ ᱡᱟᱦᱟᱸᱭ ᱵᱟᱯᱮ ᱨᱚᱲ ᱠᱷᱟᱱ ᱫᱚ ᱵᱚ ᱡᱤᱨᱟᱹᱣᱟ, ᱟᱨ ᱜᱟᱯᱟ 9 ᱵᱟᱡᱮ ᱠᱷᱚᱱ 11 ᱵᱟᱡᱮ ᱟᱯᱮ ᱞᱤᱰᱟᱨ ᱠᱚᱫᱚ ᱡᱟᱹᱨᱩᱲ ᱡᱩᱢ ᱨᱮ ᱥᱮᱞᱮᱫᱚᱜ ᱯᱮ, ᱠᱟᱨᱚᱱ ᱟᱯᱮᱭᱟᱜ ᱵᱚᱦᱚᱜ ᱨᱮ ᱠᱞᱟᱨᱤᱴᱤ ᱵᱟᱹᱱᱩᱜᱼᱟ ᱟᱹᱰᱤ ᱜᱟᱱ ᱦᱚᱲᱟᱜ᱾ ᱟᱨ ᱠᱞᱟᱨᱤᱴᱤ ᱵᱟᱭ ᱛᱟᱦᱮᱱ ᱠᱷᱟᱱ ᱟᱡ ᱢᱟ ᱵᱟᱭ ᱵᱩᱡᱷᱟᱹᱣ ᱜᱮᱭᱟ, ᱦᱚᱲ ᱦᱚᱸᱭ ᱠᱚᱱᱯᱷᱤᱭᱩᱡᱽ ᱪᱟᱵᱟ ᱠᱚᱣᱟ᱾ ᱟᱨ ᱮᱠᱫᱚᱢ ᱱᱚᱣᱟ ᱫᱚ ᱱᱟᱦᱟᱜ ᱢᱮᱱᱟᱜᱼᱟ ᱟᱯᱮᱭᱟᱜ ᱟᱹᱰᱤ ᱜᱟᱱ ᱦᱚᱲᱟᱜ ᱵᱚᱦᱚᱜ ᱨᱮ, ᱪᱩᱸᱠᱤ ᱩᱱᱟᱹᱜ ᱚᱱᱩᱵᱷᱚᱵ ᱨᱮᱭᱟᱜ ᱠᱚᱢᱤ ᱢᱮᱱᱟᱜᱼᱟ, ᱜᱮᱭᱟᱱ ᱨᱮᱭᱟᱜ ᱠᱚᱢᱤ ᱢᱮᱱᱟᱜᱼᱟ᱾ ᱟᱨ ᱥᱚᱢᱟᱡᱽ ᱢᱟ ᱯᱩᱨᱟᱹ ᱧᱩᱛ ᱨᱮ ᱢᱮᱱᱟᱭ ᱜᱮᱭᱟ᱾ ᱤᱧᱤᱧ ᱪᱮᱥᱴᱟᱭᱮᱫᱼᱟ ᱟᱯᱮ ᱠᱚ ᱢᱟᱫᱽᱫᱷᱚᱢ ᱛᱮ ᱱᱚᱣᱟ ᱥᱚᱢᱟᱡᱽ ᱵᱚ ᱢᱟᱨᱥᱟᱞᱟ᱾ ᱟᱨ ᱡᱟᱦᱟᱸ ᱜᱮᱯᱮ ᱨᱚᱲᱮᱜᱼᱟ, ᱚᱱᱟ ᱛᱮᱫᱚ ᱟᱞᱚᱯᱮ ᱫᱩᱠᱚᱜᱼᱟ᱾ ᱡᱮ ᱟᱯᱮ ᱱᱚᱝᱠᱟ ᱯᱮ ᱢᱮᱱ ᱠᱮᱜᱼᱟ, ᱜᱚᱢᱠᱮ ᱱᱚᱝᱠᱟᱭ ᱢᱮᱱ ᱠᱮᱜᱼᱟ, ᱚᱱᱟ ᱵᱚ ᱛᱩᱞᱟᱹ ᱯᱟᱹᱭᱞᱟᱹᱭᱟ᱾ ᱛᱚᱨᱠᱚᱯᱩᱨᱱ ᱵᱷᱟᱵ ᱛᱮᱵᱚ ᱛᱩᱞᱟᱹ ᱯᱟᱹᱭᱞᱟᱹᱭᱟ᱾ ᱟᱨ ᱟᱵᱚ ᱫᱚ ᱥᱚᱢᱟᱡᱽ ᱵᱟᱧᱪᱟᱣ ᱨᱮᱱ ᱟᱹᱠᱷᱨᱤ ᱥᱮᱱᱟ ᱟᱨ ᱥᱮᱱᱟᱯᱚᱛᱤ ᱠᱟᱱᱟ ᱵᱚ᱾ ᱟᱨ ᱱᱚᱣᱟ 24 ᱨᱮᱭᱟᱜ ᱤᱞᱮᱠᱥᱚᱱ ᱛᱮ ᱱᱟᱦᱟᱜ ᱫᱷᱟᱹᱨᱛᱤ ᱪᱟᱵᱟᱜᱼᱟ, ᱥᱮ ᱟᱹᱫᱤᱵᱟᱹᱥᱤ ᱵᱚ ᱪᱟᱵᱟᱜᱼᱟ, ᱪᱮᱫ ᱦᱚᱸ ᱵᱟᱝ ᱠᱟᱱᱟ᱾ ᱵᱷᱳᱴ ᱦᱤᱡᱩᱜᱼᱟ ᱥᱮᱱᱚᱜᱼᱟ, ᱞᱮᱠᱤᱱ ᱤᱱᱟᱹ ᱵᱟᱫ ᱦᱚᱸ ᱱᱟᱦᱟᱜ ᱤᱱᱠᱟᱹ ᱜᱮᱵᱚ ᱛᱟᱦᱮᱱᱟ᱾ ᱤᱱᱟᱹ ᱠᱷᱟᱱ ᱤᱱᱟᱹ ᱵᱟᱫ ᱦᱚᱸ ᱟᱵᱚ ᱟᱨᱦᱚᱸ ᱱᱚᱣᱟ ᱥᱮᱸᱜᱮᱞ ᱵᱚ ᱯᱨᱚᱪᱟᱨ ᱯᱨᱚᱥᱟᱨ ᱞᱮᱠᱷᱟᱱ ᱦᱚᱲ ᱠᱚ ᱵᱤᱪᱟᱹᱨᱟ, ᱵᱚ ᱢᱮᱱ ᱫᱟᱲᱮᱭᱟᱠᱚᱣᱟ, "ᱟᱪᱪᱷᱟ, ᱡᱟᱦᱟᱸᱭ ᱜᱮᱯᱮ ᱵᱷᱳᱴ ᱠᱮᱫᱮ, ᱱᱚᱜᱼᱚᱭ ᱠᱚ ᱫᱟᱲᱮᱭᱮᱱᱟ, ᱢᱟᱥᱮ ᱥᱟᱨᱱᱟ ᱫᱷᱚᱨᱚᱢ ᱠᱳᱰ ᱠᱚ ᱮᱢᱟ ᱵᱚᱣᱟ, ᱥᱮ ᱥᱟᱱᱛᱟᱞᱤ ᱨᱟᱡᱽ ᱵᱷᱟᱥᱟᱭᱟᱠᱚ, ᱪᱮ ᱢᱟᱨᱟᱝ ᱵᱩᱨᱩ ᱠᱚ ᱣᱟᱯᱚᱥᱟᱵᱚᱣᱟ?" ᱪᱮᱫ ᱦᱚᱸ ᱵᱟᱝ᱾ ᱛᱚ ᱵᱷᱳᱴ ᱢᱟ ᱯᱟᱨᱚᱢᱮᱱᱟ, ᱱᱤᱛ ᱫᱚ ᱪᱮᱫ ᱯᱮ ᱡᱤᱨᱟᱹᱜᱼᱟ, ᱪᱮ ᱯᱮ ᱜᱩᱡᱩᱜᱼᱟ, ᱪᱮ ᱯᱮ ᱫᱩᱲᱩᱵ ᱠᱚᱜᱼᱟ? ᱫᱮᱞᱟ ᱵᱚᱱ ᱢᱟᱥᱮ ᱵᱚ ᱵᱤᱪᱟᱹᱨ ᱨᱩᱣᱟᱹᱲᱟ᱾ ᱯᱷᱤᱨ ᱠᱚ ᱵᱤᱪᱟᱹᱨ ᱜᱮᱭᱟ ᱥᱮ᱾ ᱵᱷᱳᱴ ᱫᱚ ᱢᱤᱫᱴᱟᱝ ᱵᱷᱟᱴᱠᱟᱣ ᱠᱟᱱᱟ, ᱰᱤᱥᱴᱨᱟᱠᱥᱚᱱ, ᱰᱟᱭᱵᱷᱟᱨᱥᱚᱱ ᱟᱵᱚ ᱞᱟᱹᱜᱤᱫ᱾ ᱞᱮᱠᱤᱱ ᱱᱚᱣᱟ ᱵᱷᱳᱴ ᱜᱮ ᱵᱟᱝᱜᱟᱞᱤ, ᱵᱤᱦᱟᱨᱤ, ᱩᱲᱤᱭᱟᱹ ᱠᱚ ᱞᱟᱹᱜᱤᱫ ᱫᱚ ᱞᱟᱦᱟ ᱥᱮᱫ ᱥᱮᱱᱚᱜ ᱨᱮᱭᱟᱜ ᱦᱚᱨ ᱠᱟᱱᱟ᱾ ᱠᱟᱨᱚᱱ ᱩᱱᱠᱩ ᱫᱚ ᱵᱷᱳᱴ ᱢᱟᱱᱮ ᱪᱮᱫ ᱠᱚ ᱵᱟᱰᱟᱭ ᱟᱠᱟᱫ, ᱟᱨ ᱟᱵᱚ ᱫᱚ ᱚᱱᱟ ᱵᱟᱰᱟᱭ ᱜᱮ ᱵᱟᱹᱱᱩᱜᱼᱟ᱾ ᱤᱱᱟᱹᱠᱷᱟᱱ ᱞᱟᱵᱷ ᱡᱟᱭᱜᱟ ᱨᱮ ᱦᱟᱹᱱᱤ ᱜᱮᱵᱚ ᱦᱩᱭᱮᱜᱼᱟ᱾ ᱟᱫᱚ ᱱᱤᱭᱟᱹ ᱫᱷᱟᱣ ᱦᱚᱸ ᱱᱚᱣᱟ ᱵᱷᱳᱴ ᱛᱮᱫᱚ ᱥᱚᱢᱟᱡᱟᱜ ᱞᱟᱵᱷ ᱫᱚ ᱵᱟᱭ ᱦᱩᱭᱩᱜ᱾ ᱟᱵᱚ ᱵᱷᱳᱴ ᱵᱚ ᱮᱢ ᱪᱮ ᱵᱟᱵᱚ ᱮᱢ, ᱞᱟᱵᱷ ᱪᱮᱫ ᱦᱚᱸ ᱵᱟᱭ ᱦᱩᱭᱩᱜᱼᱟ᱾ ᱵᱷᱳᱴ ᱨᱮᱵᱚ ᱛᱤᱸᱜᱩᱱ ᱪᱮ ᱵᱟᱵᱚ ᱛᱤᱸᱜᱩᱱ, ᱞᱟᱵᱷ ᱫᱚ ᱵᱟᱭ ᱦᱩᱭᱩᱜᱼᱟ᱾ ᱞᱮᱠᱤᱱ ᱟᱹᱫᱤᱵᱟᱹᱥᱤ ᱥᱮᱸᱜᱮᱞ ᱚᱵᱷᱤᱭᱟᱱᱟᱜ ᱢᱤᱫᱴᱟᱝ ᱯᱟᱹᱛᱭᱟᱹᱣ, ᱢᱤᱫᱴᱟᱝ ᱵᱤᱥᱣᱟᱥ ᱡᱮ ᱱᱟᱣᱟ ᱩᱭᱦᱟᱹᱨ, ᱱᱟᱣᱟ ᱰᱟᱦᱟᱨ ᱢᱮᱱᱟᱜᱼᱟ᱾ ᱡᱩᱢᱤᱫᱚᱜ ᱨᱮᱭᱟᱜ, ᱵᱟᱧᱪᱟᱜ ᱨᱮᱭᱟᱜ, ᱥᱚᱢᱟᱡᱽ ᱥᱩᱫᱷᱟᱹᱨ ᱨᱮᱭᱟᱜ ᱱᱟᱣᱟ ᱨᱟᱥᱛᱟ ᱢᱮᱱᱟᱜᱼᱟ᱾ ᱱᱚᱣᱟ ᱯᱟᱹᱛᱭᱟᱹᱣ ᱵᱚ ᱫᱚᱦᱚᱭ ᱢᱟ᱾ ᱱᱚᱣᱟ ᱯᱟᱹᱛᱭᱟᱹᱣ ᱵᱚ ᱫᱚᱦᱚ ᱞᱮᱠᱷᱟᱱ ᱦᱚᱲ ᱵᱤᱪᱟᱹᱨᱟᱠᱚ᱾ ᱟᱨ ᱡᱟᱦᱟᱸᱭ ᱯᱮ ᱨᱚᱲᱮᱫᱼᱟ ᱛᱟᱵᱚ,